ᱦᱮᱸ, ᱢᱟ ᱥᱟᱹᱨᱤ ᱫᱚ ᱥᱟᱹᱨᱤ, ᱢᱟ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱢᱮ ᱛᱟᱞᱟᱝᱟ? ᱳᱭ ᱢᱚᱴᱟᱢᱩᱴᱤ᱾ ᱟᱪᱪᱷᱟ, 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 ᱟᱪᱪᱷᱟ᱾ ᱨᱚᱵᱤᱱ ᱵᱟᱹᱵᱩ ᱫᱚ ᱵᱟᱭ ᱯᱷᱳᱱ ᱵᱟᱲᱟ ᱟᱠᱟᱫ ᱢᱮᱭᱟ? ᱵᱟᱝ, ᱩᱱᱤ ᱵᱟᱭ ᱯᱷᱳᱱ ᱵᱟᱲᱟ ᱟᱹᱧᱟ ᱱᱮᱛᱟᱨ ᱫᱚ᱾ ᱪᱮᱫᱟᱜ? ᱥᱟᱹᱨᱤ ᱫᱷᱚᱨᱚᱢ ᱤᱧ ᱫᱩᱧ ᱥᱟᱹᱨᱤ ᱫᱷᱚᱨᱚᱢ ᱠᱟᱹᱱᱟᱹᱧ ᱥᱮ᱾ ᱟᱪᱪᱷᱟ, ᱤᱧ ᱢᱟ ᱟᱹᱛᱷᱟᱹᱣᱲᱤ ᱜᱮ ᱠᱚᱢᱮᱱᱴ ᱤᱧ ᱠᱟᱱ ᱫᱚ ᱟᱨᱦᱚᱸ ᱵᱟᱡᱮ ᱵᱟᱡᱮ᱾ ᱪᱮᱫ ᱠᱚ ᱢᱮᱛᱟᱢ ᱠᱟᱱᱟ? ᱦᱳᱭ, ᱧᱮᱞᱤᱧ ᱤᱭᱩᱴᱩᱵᱽ ᱠᱚᱨᱮ ᱡᱟᱦᱟᱸ ᱜᱷᱚᱴᱚᱱᱟ ᱵᱟᱝ ᱜᱷᱚᱴᱟᱣ ᱠᱟᱱᱟ, ᱡᱟᱦᱟᱸ ᱪᱤᱛᱟᱹᱨ ᱵᱟᱝ ᱡᱷᱟᱞᱠᱟᱣ ᱠᱟᱱᱟ, ᱚᱱᱟ ᱠᱚᱦᱚᱸ ᱡᱷᱟᱞᱠᱟᱣ ᱦᱚᱪᱚᱭᱟᱭ᱾ ᱞᱟᱹᱭᱟᱭ ᱠᱟᱹᱱᱟᱹᱧ, ᱫᱮᱠ ᱵᱟᱵᱟ, ᱤᱧᱟᱹᱜ ᱵᱚᱦᱚᱜ ᱡᱩᱫᱤ ᱢᱤᱫ ᱫᱷᱟᱣᱮᱢ ᱨᱟᱹᱜᱤ ᱦᱚᱪᱚ ᱟᱠᱟᱫ ᱛᱤᱧᱟ, ᱤᱧ ᱫᱚᱧ ᱚᱠᱚᱭ ᱠᱟᱱ ᱪᱚ ᱫᱷᱟᱹᱨᱛᱤᱯᱩᱨᱤ ᱨᱮ, ᱦᱮᱸ ᱥᱮ? ᱦᱮᱸ᱾ ᱛᱮᱦᱮᱧ ᱯᱮᱲᱟ ᱞᱮᱠᱟᱛᱮ ᱤᱫᱤ ᱠᱟᱛᱮ ᱮᱢᱚᱱᱮᱢ ᱦᱤᱡᱽᱡᱚᱛ ᱠᱤᱫᱤᱧᱟ, ᱢᱟᱹᱱ ᱥᱚᱢᱢᱟᱱ ᱡᱚᱛᱚᱢᱟᱜ ᱟᱹᱛᱩ ᱫᱤᱥᱚᱢ ᱨᱮᱢᱟᱢ ᱪᱟᱵᱟ ᱟᱠᱟᱫ ᱛᱤᱧᱟ᱾ ᱟᱹᱛᱩ ᱫᱤᱥᱚᱢ ᱨᱮᱢᱟ ᱱᱟᱥᱮᱱᱟᱜ ᱦᱚᱸ ᱵᱟᱠᱚ ᱯᱟᱹᱛᱭᱟᱹᱜ ᱠᱟᱱᱟ᱾ ᱞᱟᱹᱭᱟᱭ ᱠᱟᱹᱱᱟᱹᱧ, ᱫᱮᱞᱟ ᱦᱤᱡᱩᱜ ᱢᱮ ᱱᱚᱛᱮ ᱫᱩᱨᱜᱟᱯᱩᱨ ᱴᱟᱺᱰᱤ ᱜᱮ ᱦᱤᱡᱩᱜ ᱢᱮ, ᱫᱤᱥᱚᱢ ᱦᱚᱲ ᱥᱟᱢᱟᱝ ᱨᱮ 3 ᱢᱤᱱᱤᱴ ᱴᱟᱭᱤᱢ ᱞᱟᱝ ᱮᱢᱟᱢ ᱠᱟᱱᱟ, 3 ᱢᱤᱱᱤᱴ ᱛᱮ ᱡᱩᱫᱤ ᱵᱟᱞᱟᱝ ᱜᱚᱡ ᱫᱟᱲᱮ ᱠᱟᱢᱟ, ᱦᱮᱸ, ᱛᱟᱦᱚᱞᱮ ᱛᱤᱞᱠᱟᱹ ᱢᱟᱹᱡᱷᱤᱭᱟᱜ ᱫᱷᱮᱭᱟᱱ ᱫᱟᱲᱮ ᱜᱮ ᱵᱟᱹᱧ ᱧᱟᱢ ᱟᱠᱟᱫᱼᱟ᱾ ᱚ᱾ 3 ᱢᱤᱱᱤᱴ ᱴᱟᱭᱤᱢ ᱮᱢᱟᱭ ᱠᱟᱱᱟ, 3 ᱢᱤᱱᱤᱴ ᱨᱤᱧ ᱜᱚᱡᱮᱭᱟ, ᱤᱧ ᱞᱟᱹᱭᱟᱭ ᱠᱟᱱᱟ, ᱱᱩᱭ ᱦᱟᱨᱟᱢ ᱠᱷᱳᱨ, ᱵᱚᱫᱢᱟᱥ ᱥᱟᱲᱟ, ᱪᱳᱣᱟᱨ ᱪᱩᱛᱩ᱾ ᱦᱮᱸ᱾ ᱚᱱᱛᱮ ᱢᱟ ᱡᱤᱣᱤ ᱨᱮᱢᱟᱭ ᱵᱚᱛᱚᱨᱚᱜ ᱠᱟᱱᱟ, ᱟᱨ ᱟᱹᱛᱷᱟᱹᱲᱤ ᱠᱚᱢᱮᱱᱴ ᱮᱫᱼᱟᱭ, ᱛᱟᱭ ᱛᱚ? ᱦᱮᱸ᱾ ᱥᱟᱱᱟᱢ ᱦᱚᱲ ᱪᱮᱫ ᱞᱮᱠᱟ ᱥᱤᱨᱢᱤ ᱥᱤᱴᱤᱡ ᱠᱚ ᱨᱚᱲᱟᱭ ᱠᱟᱱᱟ, ᱩᱱᱤ ᱫᱚ ᱢᱟᱹᱱᱢᱤᱭᱟᱜ ᱢᱟᱭᱟᱢ ᱛᱮᱫᱚ ᱪᱮᱫ ᱪᱚ ᱵᱟᱭ ᱦᱩᱭ ᱞᱮᱱᱟ ᱫᱷᱟᱹᱨᱛᱤᱯᱩᱨᱤ ᱨᱮ᱾ ᱤᱧ ᱟᱥᱚᱜ ᱠᱟᱱᱟ ᱪᱮᱫ ᱪᱚ᱾ ᱚ᱾ ᱛᱚ ᱫᱷᱟᱹᱨᱛᱤᱯᱩᱨᱤ ᱢᱟ ᱟᱢᱟᱜ ᱫᱷᱟᱨᱚᱱᱟ ᱪᱮᱫ ᱠᱟᱱᱟ, ᱢᱟᱱᱮ ᱪᱮᱫ ᱢᱟᱭᱟᱢ ᱛᱮ ᱜᱚᱴᱷᱚᱱ ᱢᱮᱱᱟᱭᱟ? ᱚᱵᱚᱥᱥᱳᱭ, ᱚᱵᱚᱥᱥᱳᱭ, ᱚᱵᱚᱥᱥᱳᱭ᱾ ᱱᱚᱜᱼᱚᱭ ᱛᱮᱦᱮᱧ ᱢᱤᱫᱴᱟᱝ ᱵᱟᱦᱟ ᱜᱟᱲ ᱥᱟᱞᱟᱜ ᱡᱟᱦᱟᱸ ᱵᱟᱝ ᱤᱭᱟᱹ ᱟᱠᱟᱱᱟ, ᱚᱱᱟ ᱦᱚᱸ ᱡᱚᱯᱲᱟᱣ ᱟᱠᱟᱫᱤᱧᱟ, ᱦᱮᱸ ᱥᱮ? ᱟᱡ ᱠᱳᱱᱳ ᱠᱷᱟᱢᱠᱷᱮᱭᱟᱞᱤ ᱢᱚᱱᱮ ᱠᱮᱜᱼᱟᱭ ᱥᱮ ᱪᱮᱫ? ᱮᱠᱫᱚᱢ ᱠᱚᱴᱷᱤᱱ ᱛᱮᱜᱮ ᱠᱷᱮᱨᱣᱟᱞ ᱥᱟᱶᱛᱟᱭ ᱵᱚᱠᱚᱞ ᱵᱚᱰᱮ ᱤᱫᱤᱭᱮᱫᱼᱟᱭ, ᱥᱟᱹᱨᱤ ᱫᱷᱚᱨᱚᱢ ᱨᱮᱱᱟᱜ ᱢᱤᱫᱴᱟᱝ ᱥᱟᱹᱨᱤ ᱠᱳᱰ ᱵᱟᱭ ᱧᱮᱞᱮᱜᱼᱟᱭ? ᱦᱮᱸ? ᱚᱱᱟ ᱜᱮᱛᱚ, ᱟᱫᱚ ᱟᱢ ᱫᱚ ᱪᱮᱫ ᱮᱢ ᱫᱷᱟᱨᱚᱱᱟ ᱫᱟᱲᱮᱭᱟᱜ ᱠᱟᱱᱟ ᱡᱮ ᱪᱮᱫ ᱢᱟᱭᱟᱢ ᱛᱮ ᱵᱮᱱᱟᱣ ᱢᱮᱱᱟᱭ ᱛᱮ ᱦᱚᱛᱮᱡ ᱛᱮ ᱱᱩᱭ ᱫᱚ ᱥᱟᱹᱨᱤ ᱫᱷᱚᱨᱚᱢ ᱵᱟᱭ ᱵᱩᱡᱽ ᱮᱫᱟ? ᱥᱟᱹᱨᱤ ᱫᱷᱚᱨᱚᱢ ᱢᱚᱱᱛᱮ ᱠᱳᱱᱳ ᱪᱮᱫ ᱛᱮᱫ ᱦᱚᱸᱛᱚ ᱵᱟᱭ ᱵᱩᱡᱽ ᱫᱟᱲᱮᱭᱟᱜ ᱠᱟᱱᱟ᱾ ᱚᱠᱟ ᱵᱩᱜᱤ ᱚᱠᱟᱴᱟᱜ ᱵᱟᱹᱲᱤᱡ ᱱᱟᱥᱮᱱᱟᱜ ᱦᱚᱸ ᱩᱭᱦᱟᱹᱨ ᱫᱤᱥᱟᱹ ᱵᱟᱝ ᱦᱮᱡ ᱟᱭ ᱠᱟᱱᱟ᱾ ᱩᱱᱤ ᱫᱚ ᱢᱚᱨᱚᱱ ᱰᱟᱦᱟᱨ ᱜᱮ ᱟᱹᱜᱩ ᱟᱠᱟᱱᱟᱭ᱾ ᱟᱫᱚ ᱚᱸᱰᱮ ᱫᱚ ᱵᱟᱝ ᱪᱟᱞᱟᱜ ᱜᱮ ᱩᱪᱤᱛ ᱛᱟᱦᱮᱸ ᱞᱮᱱᱟ᱾ ᱤᱧ ᱦᱚᱸ ᱟᱫᱚ ᱛᱟᱭᱚᱢ ᱛᱮᱫᱚ ᱫᱚᱢᱮ ᱵᱮᱥᱛᱚᱭᱮᱱᱟᱹᱧ ᱛᱚ, ᱟᱢ ᱛᱩᱞᱩᱡ ᱡᱳᱜᱟᱡᱳᱜᱽ ᱦᱚᱸ ᱵᱟᱝ ᱦᱩᱭ ᱞᱮᱱᱟ᱾ ᱦᱮᱸ, ᱦᱮᱸ, ᱟᱫᱚ ᱪᱤᱠᱟᱹᱭᱮᱱᱟ? ᱩᱱᱤ ᱞᱟᱹᱭᱟ ᱯᱮᱲᱟ ᱞᱮᱠᱟᱛᱮ ᱦᱤᱡᱩᱜ ᱢᱮ, ᱚᱱᱮ ᱛᱚ ᱵᱟᱨ ᱫᱷᱟᱣ ᱰᱮᱴ ᱮ ᱜᱚᱴᱟ ᱞᱮᱫ ᱛᱟᱦᱮᱸᱫ ᱜᱮ᱾ ᱦᱮᱸ, ᱯᱮ ᱫᱷᱟᱣ ᱯᱚᱨᱮ ᱞᱟᱹᱭᱮᱫᱼᱟᱭ, ᱱᱤᱛᱚᱜ ᱫᱚ ᱚᱠᱚᱭ ᱦᱚᱸ ᱵᱟᱠᱚ ᱧᱟᱢᱚᱜ ᱠᱟᱱᱟ, ᱯᱩᱞᱤᱥ ᱯᱨᱚᱥᱟᱥᱚᱱ ᱩᱢᱩᱠ ᱛᱩᱥᱩᱠ, ᱱᱚᱝᱠᱟᱱ ᱠᱟᱛᱷᱟᱭ ᱢᱮᱱ ᱠᱮᱜᱼᱟᱭ᱾ ᱛᱟᱨᱯᱚᱨᱮ ᱞᱮ ᱯᱮᱲᱟ ᱞᱮᱠᱟᱛᱮ ᱦᱤᱡᱩᱜ ᱯᱮ, ᱠᱳᱱᱳ ᱚᱥᱩᱵᱤᱫᱷᱟ ᱪᱮᱫ ᱦᱚᱸ ᱵᱟᱝᱟ᱾ ᱤᱧ ᱢᱟ ᱫᱤᱞ ᱫᱚᱨᱭᱟ ᱦᱚᱲ ᱠᱟᱹᱱᱟᱹᱧ, ᱤᱧ ᱫᱚ ᱱᱟᱥᱮᱱᱟᱜ ᱦᱚᱸ ᱢᱚᱱᱮᱨᱮ ᱠᱷᱚᱴᱠᱟ ᱵᱟᱹᱱᱩᱜ ᱟᱱ ᱛᱤᱧᱟ, ᱵᱟᱹᱲᱤᱡ ᱟᱹᱲᱤᱥ ᱵᱟᱹᱱᱩᱜ ᱟᱱ ᱛᱤᱧᱟ, ᱦᱮᱸ ᱥᱮ? ᱦᱮᱸ᱾ ᱪᱟᱞᱟᱣ ᱦᱩᱭᱱᱟ, ᱪᱟᱞᱟᱣ ᱠᱟᱛᱮ ᱮᱢᱚᱱ ᱦᱟᱱᱟ ᱜᱟᱰᱟ ᱫᱷᱟᱨᱮ ᱨᱮ ᱤᱫᱤ ᱠᱮᱫ ᱞᱮᱛᱮ, ᱞᱟᱹᱭᱟ ᱱᱚᱣᱟ ᱨᱮ ᱜᱮᱞ ᱢᱚᱭᱫᱟᱱ ᱦᱩᱭᱩᱜᱼᱟ, ᱚᱢᱩᱠ ᱢᱚᱭᱫᱟᱱ, ᱟᱠᱚ ᱦᱟᱱᱟ ᱠᱟᱴᱟᱵᱩᱲᱤ ᱟᱹᱛᱩ ᱜᱟᱰᱟ ᱫᱷᱟᱨᱮ ᱨᱮ ᱤᱫᱤ ᱠᱮᱫ ᱞᱮᱛᱮ, ᱚᱱᱟ ᱡᱟᱦᱟᱸ ᱨᱚᱯᱚᱲ ᱯᱮᱲᱟ ᱞᱮᱠᱟ ᱟᱲᱮ ᱪᱟᱞᱟᱣ ᱞᱮᱱᱛᱮ ᱞᱟᱹᱭᱮᱫᱼᱟᱭ ᱚᱢᱩᱠ ᱟᱨ ᱳᱭ 4ᱴᱟ, 4 ᱵᱟᱡᱮ ᱜᱚᱫ ᱟᱠᱟᱱᱟ, ᱦᱮᱸ ᱥᱮ? ᱰᱤᱥᱴᱟᱵ ᱦᱚᱸ ᱰᱤᱥᱴᱟᱵ ᱟᱠᱟᱱᱟ, ᱨᱤᱢᱤᱞ ᱫᱟᱜ ᱡᱟᱹᱲᱤ ᱦᱤᱡᱩᱜ ᱠᱟᱱᱟ᱾ ᱟᱪᱪᱷᱟ᱾ ᱟᱫᱚ ᱟᱹᱰᱤ ᱠᱤᱪᱷᱩ ᱩᱱᱠᱩ ᱚᱠᱚᱭ ᱨᱟᱢᱞᱟᱞ ᱥᱮ ᱚᱠᱚᱭ ᱛᱟᱦᱮᱸ ᱠᱟᱱᱟ ᱢᱤᱫᱴᱟᱝ ᱢᱤᱰᱤᱭᱟ ᱦᱤᱥᱟᱹᱵ ᱛᱮ, ᱟᱹᱰᱤ ᱵᱟᱡᱮ ᱵᱷᱟᱥᱟᱭ ᱠᱚᱢᱮᱱᱴ ᱟᱠᱟᱫ᱾ ᱤᱧ ᱛᱟᱨᱯᱚᱨᱮ ᱫᱤᱱᱟᱹᱢᱤᱧ ᱧᱮᱞ ᱠᱮᱜᱼᱟ, ᱡᱟᱦᱟᱸ ᱠᱚ ᱠᱟᱛᱷᱟ ᱥᱤᱱ ᱵᱟᱝ ᱜᱷᱚᱴᱟᱣ ᱟᱠᱟᱱᱟ, ᱚᱱᱟᱭ ᱥᱟᱵ ᱨᱟᱠᱟᱵ ᱟᱠᱟᱫ, ᱛᱟᱭ ᱛᱚ? ᱦᱮᱸ᱾ ᱦᱳᱭ, ᱦᱳᱭ, ᱦᱳᱭ᱾ ᱱᱚᱜᱼᱚ ᱱᱚᱣᱟ ᱜᱮ ᱤᱧ ᱫᱚ ᱯᱨᱚᱛᱛᱮᱠᱴᱤ ᱵᱟᱹᱲᱤᱡ ᱵᱟᱹᱲᱤᱡ ᱠᱚᱢᱮᱱᱴ ᱮᱫ ᱟᱭ, ᱟᱹᱰᱤ ᱟᱹᱲᱤᱥ ᱜᱤᱧ ᱵᱩᱡᱷᱟᱹᱣᱮᱫᱼᱟ᱾ ᱦᱮᱸ, ᱟᱫᱚ ᱜᱟᱞᱢᱟᱨᱟᱣ ᱫᱚ ᱦᱩᱭᱩᱜ ᱠᱟᱱᱟ, ᱮᱠᱷᱚᱱ ᱟᱵᱚ ᱫᱚ ᱡᱩᱫᱤ ᱚᱡᱷᱟ ᱦᱳᱠ, ᱥᱚᱠᱷᱟ ᱦᱳᱠ, ᱠᱩᱵᱨᱟᱹᱡᱽ ᱦᱳᱠ, ᱡᱟᱦᱟᱸᱭ ᱠᱟᱱ ᱜᱮᱵᱚᱱ, ᱦᱚᱸ, ᱦᱚᱸ, ᱦᱚᱸ᱾ ᱟᱭᱟᱜ ᱞᱟᱡ ᱫᱟᱠᱟ ᱛᱚ ᱟᱨ ᱵᱟᱵᱚᱱ ᱡᱚᱢ ᱮᱫᱟ᱾ ᱵᱟᱝ, ᱵᱟᱝ, ᱵᱟᱝ᱾ ᱮᱠᱷᱚᱱ ᱡᱩᱫᱤ ᱟᱵᱚᱣᱟᱜ ᱡᱩᱫᱤ ᱚᱱᱫᱷᱚ ᱵᱤᱥᱥᱟᱹᱥ ᱦᱩᱭᱩᱜᱼᱟ, ᱛᱟᱦᱚᱞᱮ ᱢᱳᱫᱤ ᱥᱚᱨᱠᱟᱨ 11,000 ᱠᱳᱴᱤ ᱴᱟᱠᱟ ᱠᱷᱚᱨᱚᱪ ᱠᱟᱛᱮ ᱨᱟᱢ ᱢᱚᱱᱫᱤᱨ ᱮ ᱵᱮᱱᱟᱣ ᱠᱮᱜᱼᱟ᱾ ᱚᱵᱚᱥᱥᱳᱭ, ᱴᱷᱤᱠ, ᱴᱷᱤᱠ ᱮᱢ ᱢᱮᱱ ᱟᱠᱟᱫ᱾ ᱯᱩᱨᱤ ᱡᱚᱜᱚᱱᱱᱟᱛᱷ ᱢᱚᱱᱫᱤᱨ 13 ᱠᱳᱴᱤ ᱴᱟᱠᱟ ᱠᱚ ᱫᱟᱱ ᱟᱠᱟᱫᱼᱟ, ᱛᱟᱭ ᱛᱚ? ᱦᱮᱸ, ᱟᱫᱚ ᱟᱢ ᱫᱚ ᱵᱤᱜᱽᱜᱟᱱᱚᱜ ᱢᱮᱥᱮ ᱵᱟᱹᱵᱩ, ᱚᱠᱚᱭ ᱵᱟᱨᱚᱱ ᱟᱠᱟᱫ ᱢᱮᱭᱟᱭ? ᱴᱷᱤᱠ, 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 ᱴᱷᱤᱠ᱾ ᱦᱮᱸ, ᱟᱫᱚ ᱟᱵᱚᱨᱮᱱ ᱜᱮ ᱟᱵᱚᱢ ᱚᱯᱚᱢᱟᱱᱮᱫ ᱵᱚᱱᱟ᱾ ᱮᱠᱷᱚᱱ ᱡᱟᱦᱟᱸᱭ ᱡᱟᱦᱟᱸ ᱞᱮᱠᱟ ᱜᱮᱵᱚᱱ ᱠᱟᱹᱢᱤᱭᱮᱫ, ᱡᱟᱦᱟᱸ ᱞᱮᱠᱟ ᱜᱮ, ᱡᱚᱛᱚ ᱜᱮᱛᱚ ᱢᱤᱫᱴᱮᱱ ᱵᱟᱹᱲᱤᱡ ᱦᱚᱲ ᱦᱚᱸ ᱟᱢ ᱵᱟᱹᱲᱤᱡ ᱵᱟᱢ ᱢᱮᱱ ᱫᱟᱲᱮᱭᱟᱭᱟ᱾ ᱦᱮᱸ, ᱚᱵᱚᱥᱥᱳᱭ, ᱚᱵᱚᱥᱥᱳᱭ᱾ ᱢᱮᱱᱠᱷᱟᱱ ᱟᱢ ᱫᱚ, ᱟᱞᱮ ᱢᱮᱛᱟᱢ ᱠᱟᱱᱟᱞᱮ, ᱟᱢ ᱫᱚ ᱤᱭᱟᱹᱭ ᱢᱮ, ᱟᱢ ᱫᱚ ᱚᱱᱟ ᱫᱚ ᱵᱤᱜᱽᱜᱟᱱ ᱜᱮ ᱥᱟᱹᱨᱤ ᱫᱷᱚᱨᱚᱢ ᱛᱟᱢ, ᱵᱟᱞᱮ ᱵᱟᱨᱚᱱᱮᱫ ᱢᱮᱭᱟ᱾ ᱚᱵᱚᱥᱥᱳᱭ, ᱚᱵᱚᱥᱥᱳᱭ᱾ ᱟᱫᱚ ᱥᱟᱱᱛᱟᱲ, ᱦᱮᱸ, ᱥᱟᱱᱛᱟᱲ ᱠᱚᱜᱮ ᱢᱩᱫᱽ ᱨᱮᱜᱮ ᱦᱚᱭᱛᱳ ᱡᱟᱦᱟᱸᱭ ᱡᱟᱦᱟᱸ ᱞᱮᱠᱟ ᱵᱚᱱ ᱡᱟᱦᱟᱸ ᱪᱤᱠᱟᱹᱭᱮᱫ ᱜᱮᱭᱟ, ᱟᱫᱚ ᱤᱧ ᱛᱩᱞᱩᱡ ᱦᱚᱸ ᱡᱳᱜᱟᱡᱳᱜᱽ ᱫᱚ ᱵᱟᱹᱱᱩᱜᱼᱟ᱾ ᱟᱨ ᱤᱧ ᱦᱚᱸ ᱚᱱᱠᱟ ᱜᱮ, ᱤᱧ ᱫᱚ ᱫᱚᱢᱮ ᱫᱚ ᱵᱟᱹᱧ ᱜᱟᱛᱮᱜ ᱠᱟᱱ ᱜᱮᱭᱟ ᱱᱤᱛᱚᱜ ᱫᱚ᱾ ᱤᱧᱟᱹᱜ ᱡᱟᱭᱜᱟ ᱨᱮ ᱤᱧᱤᱧ ᱥᱟᱹᱨᱤ ᱫᱷᱚᱨᱚᱢᱟ, ᱟᱢᱟᱜ ᱡᱟᱭᱜᱟ ᱨᱮ ᱟᱢᱮᱢ ᱥᱟᱹᱨᱤ ᱫᱷᱚᱨᱚᱢᱟ᱾ ᱤᱧᱟᱹᱜ ᱥᱟᱹᱨᱤ ᱫᱷᱚᱨᱚᱢ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱱᱚᱣᱟ ᱚᱫᱷᱤᱠᱟᱨ ᱵᱟᱭ ᱮᱢ ᱠᱟᱫᱤᱧᱟ, ᱟᱢᱟᱜ ᱵᱮᱥ ᱦᱳᱠ ᱟᱨ ᱵᱟᱹᱲᱤᱡ ᱦᱳᱠ ᱟᱢᱤᱧ ᱠᱟᱹᱴᱤᱡ ᱢᱮᱭᱟ᱾ ᱦᱮᱸ, ᱴᱷᱤᱠ, ᱴᱷᱤᱠ, ᱴᱷᱤᱠ᱾ ᱦᱮᱸ ᱥᱮ? ᱚᱵᱚᱥᱥᱳᱭ, ᱚᱵᱚᱥᱥᱳᱭ᱾ ᱠᱟᱨᱚᱱ ᱧᱮᱞ ᱢᱮ, ᱤᱧ ᱫᱚ ᱱᱚᱝᱠᱟ ᱡᱟᱦᱟᱸᱭ ᱠᱚ ᱜᱟᱞᱢᱟᱨᱟᱣᱟ, ᱩᱱᱠᱩ ᱜᱮ ᱤᱧ ᱫᱚ ᱡᱳᱨ ᱡᱚᱵᱚᱥᱛᱤ ᱠᱟᱛᱮᱫ ᱫᱚ ᱜᱟᱞᱢᱟᱨᱟᱣ ᱨᱮ ᱵᱟᱹᱧ ᱟᱹᱜᱩ ᱟᱠᱟᱫ ᱠᱚᱣᱟ᱾ ᱡᱚᱠᱷᱚᱱ ᱜᱮᱠᱚ ᱜᱟᱞᱢᱟᱨᱟᱣᱟ, ᱮᱱᱠᱷᱟᱱ ᱜᱤᱧ ᱥᱟᱹᱨᱤ ᱫᱷᱚᱨᱚᱢ ᱠᱚᱣᱟ᱾ ᱦᱳᱭ᱾ ᱚᱵᱚᱥᱥᱳᱭ, ᱚᱵᱚᱥᱥᱳᱭ᱾ ᱦᱮᱸ᱾ ᱛᱟᱦᱚᱞᱮ ᱟᱢ ᱡᱟᱦᱟᱸ ᱞᱮᱠᱟ ᱜᱮ ᱫᱟᱜ ᱠᱟᱱ ᱥᱟᱵᱟᱜ ᱠᱟᱱ, ᱟᱢᱟᱜ ᱡᱚᱢ ᱛᱮ ᱟᱢ ᱡᱟᱦᱟᱸ ᱪᱤᱠᱟᱹᱭᱮᱫ ᱜᱮᱢ, ᱦᱮᱸ, ᱟᱢᱟᱜ ᱥᱚᱝᱥᱟᱨ ᱟᱢ ᱜᱮᱢ ᱧᱮᱞᱟ, ᱚᱠᱚᱭ ᱦᱚᱸ ᱵᱟᱭ ᱧᱮᱞᱟ᱾ ᱦᱮᱸ᱾ ᱮᱠᱷᱚᱱ ᱨᱚᱵᱤᱱ ᱴᱩᱰᱩ ᱴᱷᱮᱱ, ᱨᱚᱵᱤᱱ ᱦᱮᱢᱵᱨᱚᱢ ᱴᱷᱮᱱ ᱡᱟᱦᱟᱸᱢ ᱪᱟᱞᱟᱣ ᱞᱮᱱᱟ, ᱟᱢᱟᱜ ᱠᱷᱚᱨᱪᱟ ᱛᱮ ᱡᱟᱹᱱᱤᱡ ᱟᱢ ᱜᱮᱢ ᱪᱟᱞᱟᱣ ᱞᱮᱱᱟ, ᱟᱡ ᱫᱚ ᱠᱷᱚᱨᱪᱟ ᱫᱚ ᱵᱟᱭ ᱮᱢ ᱠᱟᱜ ᱢᱮᱭᱟ᱾ ᱦᱮᱸ, ᱟᱫᱚ ᱱᱤᱡᱮ ᱱᱤᱡᱮ ᱡᱟᱦᱟᱸᱭ ᱡᱟᱦᱟᱸ ᱞᱮᱠᱟ ᱠᱟᱛᱮᱫ ᱜᱮ ᱵᱚᱱ ᱟᱯᱟᱥᱩᱞᱚᱜ ᱠᱟᱱ, ᱡᱚᱛᱚ ᱜᱮ ᱥᱟᱹᱨᱤ ᱫᱷᱚᱨᱚᱢ ᱠᱟᱱᱟ᱾ ᱟᱨ ᱤᱧ ᱫᱚ ᱦᱟᱸᱜ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱞᱮᱠᱟ ᱥᱟᱱᱛᱟᱲ ᱥᱚᱢᱟᱡᱽ ᱨᱮᱱ ᱞᱮᱠᱟᱛᱤᱧ ᱞᱟᱹᱞᱟᱹᱭ ᱠᱟᱱᱟ ᱡᱮ ᱤᱧᱟᱹᱜ ᱥᱮ ᱟᱵᱚᱣᱟᱜ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱱᱚᱣᱟ ᱚᱫᱷᱤᱠᱟᱨ ᱫᱚ ᱤᱧ ᱫᱚ ᱵᱟᱭ ᱮᱢ ᱠᱟᱫᱤᱧᱟ ᱡᱮ ᱟᱢ ᱫᱚ ᱠᱟᱹᱴᱤᱡ ᱢᱮᱫ ᱛᱤᱧ ᱧᱮᱞ ᱢᱮᱭᱟ, ᱟᱢᱤᱧ ᱠᱟᱹᱴᱤᱡ ᱢᱮᱭᱟ, ᱟᱢᱤᱧ ᱤᱭᱟᱹ ᱢᱮᱭᱟ᱾ ᱦᱮᱸ, ᱛᱚᱵᱮ ᱡᱟᱦᱟᱸ ᱴᱷᱮᱡ ᱤᱧ ᱡᱩᱫᱤᱧ ᱵᱷᱩᱞᱟ, ᱤᱧ ᱦᱚᱸ ᱠᱷᱚᱢᱟᱧ ᱦᱟᱛᱟᱣᱟ, ᱟᱢ ᱡᱩᱫᱤᱢ ᱵᱷᱩᱞᱟ, ᱟᱢᱮᱢ ᱠᱷᱚᱢᱟ ᱦᱟᱛᱟᱣᱟ, ᱡᱟᱦᱟᱸ ᱥᱟᱹᱨᱤ ᱨᱮ ᱦᱤᱡᱩᱜ ᱦᱩᱭᱩᱜᱼᱟ᱾ ᱵᱮᱥ, ᱵᱮᱥ, ᱥᱟᱹᱨᱤ ᱜᱮ ᱦᱤᱡᱩᱜ ᱢᱮ᱾ ᱦᱮᱸ, ᱟᱫᱚ ᱠᱟᱛᱷᱟ ᱦᱩᱭᱩᱜ ᱠᱟᱱᱟ, ᱮᱠᱷᱚᱱ ᱡᱩᱫᱤ ᱟᱵᱚᱣᱟᱜ ᱡᱩᱫᱤ ᱚᱱᱫᱷᱚ ᱯᱟᱹᱛᱭᱟᱹᱣ ᱠᱟᱱᱟ, ᱟᱸᱫᱷᱟ ᱯᱟᱹᱛᱭᱟᱹᱣ, ᱛᱟᱦᱚᱞᱮ ᱩᱱᱠᱩ ᱛᱚ, ᱤᱧ ᱦᱚᱸᱛᱚ ᱛᱮᱦᱮᱧ 41 ᱵᱚᱪᱷᱚᱨᱤᱧ ᱨᱤᱥᱟᱨᱪ ᱮᱫᱟ ᱱᱚᱣᱟ ᱨᱮ᱾ ᱦᱮᱸ, ᱪᱷᱟᱛᱨᱚ ᱡᱤᱵᱚᱱ ᱠᱷᱚᱱ ᱤᱧ ᱦᱚᱸ ᱥᱟᱭᱮᱱᱥ ᱨᱮᱱ ᱥᱴᱩᱰᱮᱱᱴ ᱠᱟᱹᱱᱟᱹᱧ᱾ ᱦᱮᱸ ᱥᱮ? ᱟᱨ ᱛᱮᱦᱮᱧ ᱱᱚᱜᱼᱚᱭ ᱥᱟᱭᱮᱱᱥ ᱞᱮᱠᱟᱜᱮ ᱥᱟᱹᱨᱤ ᱫᱷᱚᱨᱚᱢ, ᱡᱟᱦᱟᱸ ᱚᱠᱛᱚ ᱨᱮ ᱥᱟᱹᱨᱤ ᱫᱷᱚᱨᱚᱢ ᱜᱮ ᱦᱚᱲ ᱵᱟᱠᱚ ᱯᱟᱥᱱᱟᱣᱮᱫ ᱛᱟᱦᱮᱱᱟ, ᱤᱧ ᱩᱱ ᱥᱚᱢᱚᱭᱤᱧ ᱯᱟᱥᱱᱟᱣᱮᱫ ᱛᱟᱦᱮᱱᱟ᱾ ᱯᱷᱤᱞᱰ ᱨᱮ ᱵᱟᱱᱟᱢ ᱠᱚ ᱨᱮᱛᱟ ᱠᱟᱛᱮ ᱯᱟᱜᱚᱞ ᱞᱮᱠᱟ, ᱟᱯᱮ ᱚᱱᱟ ᱠᱚᱨᱮ ᱛᱚᱧ ᱫᱟᱬᱟ ᱟᱠᱟᱫᱟ᱾ ᱦᱚᱸ, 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 ᱦᱚᱸ᱾ ᱦᱮᱸ, ᱟᱫᱚ ᱠᱟᱛᱷᱟ ᱦᱩᱭᱩᱜ ᱠᱟᱱᱟ, ᱛᱮᱦᱮᱧ ᱡᱩᱫᱤ ᱟᱢᱟᱜ ᱤᱧᱟᱹᱜ ᱥᱟᱱᱛᱟᱲ ᱠᱚᱣᱟᱜ ᱡᱩᱫᱤ ᱱᱚᱣᱟ ᱠᱩᱥᱚᱝᱥᱠᱟᱨ ᱠᱟᱱᱟ, ᱛᱟᱦᱚᱞᱮ ᱢᱳᱫᱤ ᱥᱚᱨᱠᱟᱨ ᱦᱚᱸ 11,000 ᱠᱳᱴᱤ ᱴᱟᱠᱟ ᱛᱮ ᱨᱟᱢ ᱢᱚᱱᱫᱤᱨ ᱮ ᱵᱮᱱᱟᱣ ᱠᱟᱫᱟ, ᱚᱸᱰᱮ ᱦᱚᱸᱛᱚ ᱦᱚᱲ ᱫᱚᱢᱮ ᱯᱚᱭᱥᱟ ᱠᱚ ᱤᱫᱤ ᱦᱚᱴᱚ ᱠᱟᱜ ᱠᱟᱱᱟ᱾ ᱦᱳᱭ᱾ ᱚᱸᱰᱮ ᱥᱮᱱ ᱠᱟᱛᱮ ᱡᱩᱫᱤ ᱢᱮᱱ ᱠᱮᱭᱟ, ᱱᱚᱣᱟ ᱫᱚ ᱟᱸᱫᱷᱟ ᱯᱟᱹᱛᱭᱟᱹᱣ, ᱱᱩᱱᱟᱹᱜ ᱠᱳᱴᱤ ᱴᱟᱠᱟ ᱠᱷᱚᱨᱚᱪ ᱠᱟᱛᱮ ᱱᱚᱣᱟ ᱫᱟᱨᱮ ᱯᱮ ᱨᱚᱦᱚᱭ ᱞᱮᱠᱷᱟᱡ ᱵᱚᱨᱚᱝ ᱚᱠᱥᱤᱡᱮᱱ ᱵᱚᱦᱩᱛ ᱧᱟᱢ ᱠᱚᱜᱼᱟ᱾ ᱴᱷᱤᱠ, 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 ᱴᱷᱤᱠ᱾ ᱦᱮᱸ᱾ ᱟᱨ ᱚᱸᱰᱮ ᱫᱚ ᱟᱨ ᱚᱱᱟ ᱠᱨᱤᱛᱤᱢ ᱚᱲᱟᱜ ᱠᱚ ᱵᱮᱱᱟᱣ ᱠᱮᱫ ᱛᱮ ᱟᱨ ᱚᱸᱰᱮ ᱯᱟᱝᱠᱷᱟ ᱠᱚ ᱞᱟᱜᱟᱣ ᱮᱫᱟ᱾ ᱯᱟᱝᱠᱷᱟ ᱛᱮ ᱠᱨᱤᱛᱤᱢ ᱚᱠᱥᱤᱡᱮᱱ ᱠᱚ ᱩᱛᱯᱟᱫᱚᱱ ᱮᱫᱟ᱾ ᱟᱫᱚ ᱵᱟᱝᱠᱷᱟᱱ ᱫᱚ? ᱦᱮᱸ᱾ ᱚᱱᱟ ᱠᱚ ᱵᱟᱰᱟᱭᱟᱠᱚ ᱱᱩᱠᱩ? ᱦᱮᱸ, ᱟᱫᱚ ᱡᱟᱠ, ᱟᱫᱚ ᱩᱱᱤ ᱵᱟᱹᱵᱩ ᱜᱤᱫᱽᱨᱟᱹᱭ ᱵᱷᱩᱞᱮᱫ ᱠᱷᱟᱱ ᱚᱱᱟ ᱦᱚᱸ ᱥᱟᱨᱦᱟᱣ ᱜᱮ᱾ ᱛᱚ ᱵᱷᱩᱞ ᱨᱮᱱᱟᱜ ᱫᱚ ᱢᱤᱫ ᱫᱤᱱ ᱦᱤᱞᱳᱜ ᱫᱚ ᱯᱷᱚᱞ ᱫᱚ ᱧᱟᱢᱚᱜ ᱜᱮᱭᱟ᱾ 100 ᱵᱟᱨ ᱧᱟᱢᱚᱜ ᱜᱮᱭᱟ᱾ ᱟᱨ ᱤᱧ ᱦᱚᱸ ᱡᱩᱫᱤᱧ ᱵᱷᱩᱞ ᱠᱷᱟᱡ ᱫᱚ ᱤᱧ ᱦᱚᱸᱛᱚ ᱯᱷᱚᱞ ᱫᱚ ᱵᱷᱳᱜᱽ ᱦᱩᱭᱩᱜ ᱜᱮᱛᱤᱧᱟ᱾ ᱦᱮᱸ? ᱚᱵᱚᱥᱥᱳᱭ, ᱚᱵᱚᱥᱥᱳᱭ᱾ ᱟᱫᱚ ᱚᱱᱟ ᱞᱮᱠᱟ ᱠᱟᱛᱮ ᱤᱧ ᱫᱚ ᱡᱚᱛᱚ ᱦᱚᱲ ᱜᱤᱧ ᱥᱟᱹᱨᱤ ᱫᱷᱚᱨᱚᱢ, ᱥᱟᱹᱨᱤ ᱠᱟᱛᱷᱟ ᱫᱚ ᱱᱤᱭᱟᱹ ᱜᱤᱧ ᱢᱮᱛᱟ ᱵᱚᱱᱟ ᱡᱮ ᱡᱟᱦᱟᱸᱭ ᱡᱟᱦᱟᱸ ᱞᱮᱠᱟ ᱯᱞᱟᱴᱯᱷᱚᱨᱢ ᱛᱮᱵᱚᱱ ᱥᱟᱹᱨᱤ ᱫᱷᱚᱨᱚᱢᱚᱜ ᱠᱟᱱᱟ, ᱟᱯᱟᱱ ᱟᱹᱯᱤᱱ ᱜᱮᱵᱚᱱ ᱥᱟᱹᱨᱤ ᱥᱟᱹᱨᱤ ᱵᱚᱱ ᱠᱟᱹᱢᱤ ᱠᱟᱱᱟ, ᱟᱯᱟᱱ ᱟᱹᱯᱤᱱ ᱜᱮᱵᱚᱱ ᱟᱹᱥᱩᱞᱚᱜ ᱠᱟᱱᱟ, ᱟᱯᱟᱱ ᱟᱹᱯᱤᱱᱟᱜ ᱥᱚᱝᱥᱟᱨ ᱟᱯᱟᱱ ᱟᱹᱯᱤᱱ ᱜᱮᱵᱚᱱ ᱧᱮᱞ ᱧᱮᱯᱮᱞ ᱮᱫᱟ᱾ ᱦᱮᱸ, 100 ᱵᱟᱨ᱾ ᱟᱫᱚ ᱚᱱᱟ ᱫᱚ ᱟᱡ ᱮ ᱵᱩᱡᱟ᱾ ᱮᱠᱷᱚᱱ ᱱᱮᱜᱼᱮ ᱛᱚ ᱛᱤᱱᱟᱹᱜ ᱫᱤᱱ ᱵᱚᱭᱚᱥ ᱦᱩᱭᱩᱜ ᱛᱟᱭᱟ, ᱚᱱᱟ ᱫᱚ ᱟᱡ ᱜᱮ ᱵᱩᱡᱟ᱾ ᱵᱚᱭᱚᱥ ᱨᱮᱱᱟᱜ ᱛᱤᱱᱟᱹᱜ ᱵᱚᱭᱚᱥ ᱪᱟᱞᱟᱜᱼᱟ, ᱵᱚᱭᱚᱥ ᱥᱟᱯᱮᱠᱠᱷᱮ ᱛᱚ ᱥᱤᱠᱷᱱᱟᱹᱛ ᱦᱚᱸ ᱧᱟᱢᱚᱜᱼᱟ᱾ ᱦᱮᱸ᱾ ᱦᱮᱸ, ᱦᱮᱸ, ᱧᱟᱢᱚᱜᱼᱟ, ᱧᱟᱢᱚᱜᱼᱟ, ᱧᱟᱢᱚᱜᱼᱟ᱾ 100 ᱵᱟᱨ ᱧᱟᱢᱚᱜᱼᱟ᱾ ᱦᱮᱸ, ᱤᱧ ᱦᱚᱸ ᱡᱮ ᱵᱟᱝᱞᱟ ᱛᱮ ᱢᱤᱫᱴᱤᱡ ᱠᱟᱛᱷᱟᱧ ᱞᱟᱹᱭᱟ, আমার সান্তাড় সমাজ, সান্তাড় জাতির সারি ধর্মের মূলনীতি আর আদর্শ হলো, আমার নিজের সারি ধর্মকে ধারণ করে সকল ধর্মের প্রতি সহানুভূতি ও সমমর্যাদা প্রদান করা। কোনো ধর্মই ছোট নয়, সব ধর্মই সমান। ᱥᱚᱢᱟᱱ, ᱦᱮᱸ, ᱴᱷᱤᱠ᱾ ᱦᱮᱸ᱾ ᱟᱫᱚ ᱤᱧ ᱦᱚᱸ ᱫᱚᱢᱮ ᱫᱚ ᱧᱮᱞ ᱨᱮᱱᱟᱜ ᱥᱩᱡᱳᱜᱽ ᱵᱟᱝ ᱦᱩᱭ ᱠᱟᱱ ᱛᱤᱧᱟ᱾ ᱟᱨ ᱯᱷᱳᱱ ᱠᱚᱦᱚᱸ ᱰᱤᱞᱤᱴ ᱪᱟᱵᱟ ᱟᱠᱟᱱ ᱦᱚᱛᱮᱡ ᱛᱮ ᱵᱟᱹᱧ ᱯᱷᱳᱱ ᱵᱟᱲᱟ ᱫᱟᱲᱮ ᱟᱠᱟᱫ ᱯᱮᱭᱟ᱾ ᱵᱟᱹᱵᱩ ᱚᱠᱟ ᱞᱮᱠᱟ ᱢᱤᱫ ᱫᱤᱱ ᱦᱩᱰᱤᱧ ᱤᱭᱟᱹ ᱞᱮ ᱞᱤᱱ ᱵᱟᱲᱟ ᱞᱮᱫᱟ᱾ ᱟᱪᱪᱷᱟ, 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 ᱟᱪᱪᱷᱟ᱾ ᱦᱮᱸ, ᱟᱫᱚ ᱛᱟᱦᱚᱞᱮ ᱟᱫᱚ ᱚᱱᱟ ᱡᱚᱛᱚ ᱥᱮᱯ ᱨᱮ ᱡᱟᱦᱟᱸᱧ ᱫᱚᱦᱚ ᱞᱮᱫᱟ, ᱚᱱᱟ ᱥᱮᱯ ᱠᱚᱫᱚ ᱡᱚᱛᱚ ᱚᱴᱟᱝ ᱪᱟᱵᱟ ᱟᱠᱟᱱᱟ᱾ ᱦᱳᱭ᱾ ᱟᱫᱚ ᱦᱚᱸᱜᱼᱚ ᱱᱚᱝᱠᱟ ᱵᱟᱡᱮ ᱵᱟᱡᱮ ᱠᱤᱪᱷᱩ ᱠᱚᱢᱮᱱᱴ ᱮᱫᱟᱭ ᱥᱮ, ᱡᱟᱦᱟᱸ ᱜᱷᱚᱴᱚᱱᱟ ᱠᱚ ᱤᱧ ᱫᱚ ᱟᱹᱰᱤ ᱵᱮᱡᱟᱨ ᱜᱤᱧ ᱵᱩᱡᱷᱟᱹᱣ ᱥᱟᱹᱛ ᱮᱫᱼᱟ᱾ ᱤᱧ ᱫᱩᱧ ᱵᱟᱰᱟᱭᱟ ᱱᱚᱝᱠᱟᱱ ᱦᱚᱲ ᱠᱟᱹᱱᱟᱹᱧ, ᱡᱟᱦᱟᱸ ᱡᱤᱱᱤᱥ ᱫᱷᱟᱹᱨᱛᱤ ᱯᱩᱨᱤ ᱨᱮ ᱦᱩᱭ ᱩᱛᱟᱹᱨ ᱟᱠᱟᱱ ᱜᱮᱭᱟ, ᱚᱱᱟ ᱵᱟᱥᱛᱚᱵ ᱜᱮ ᱥᱟᱵ ᱨᱟᱠᱟᱵ ᱢᱮ, ᱦᱮᱸ ᱥᱮ? ᱦᱮᱸ, ᱦᱮᱸ, ᱦᱮᱸ᱾ ᱤᱧᱟᱹᱜ ᱠᱟᱛᱷᱟ ᱫᱚ ᱱᱚᱣᱟ ᱠᱟᱱᱟ᱾ ᱚᱱᱠᱟ ᱫᱚᱠᱚ ᱛᱟᱦᱮᱱ ᱜᱮᱭᱟ, ᱱᱩᱠᱩ ᱫᱚ ᱚᱸᱰᱮ ᱫᱚ ᱢᱟᱨᱟᱝ ᱵᱩᱨᱩ ᱴᱷᱮᱱ, ᱡᱟᱦᱮᱨ ᱟᱭᱳ ᱴᱷᱮᱱ ᱠᱷᱚᱢᱟ ᱮᱢᱟ ᱠᱚᱢ ᱡᱮ ᱱᱩᱭ ᱫᱚ ᱵᱟᱝ ᱵᱟᱲᱟᱭ ᱛᱮ ᱱᱚᱝᱠᱟᱭᱮᱫᱟ᱾ ᱦᱮᱸ᱾ ᱦᱳᱭ᱾ ᱟᱨ ᱠᱷᱚᱢᱟ ᱠᱟᱭ ᱢᱮ᱾ ᱦᱮᱸ᱾ ᱦᱮᱸ᱾ ᱤᱱᱟᱹᱜᱮ ᱢᱮᱛᱟᱭ ᱢᱮ, ᱚᱱᱟ ᱫᱚ ᱦᱟᱸᱜ ᱵᱩᱡᱽ ᱦᱟᱸᱜ, ᱚᱠᱛᱚ ᱜᱮ ᱦᱟᱸᱜ ᱥᱟᱹᱨᱤ ᱫᱷᱚᱨᱚᱢ ᱥᱟᱹᱨᱤ ᱵᱤᱪᱟᱹᱨ ᱫᱚ ᱦᱟᱸᱜ, ᱦᱮᱸ, ᱦᱤᱡᱩᱜᱼᱟ᱾ ᱦᱤᱡᱩᱜᱼᱟ᱾ ᱤᱧ ᱦᱚᱸᱛᱚᱧ ᱞᱟᱹᱭᱟᱭ ᱠᱟᱱᱟ᱾ ᱞᱟᱹᱭᱟᱭ ᱠᱟᱹᱱᱟᱹᱧ, ᱤᱧ ᱥᱟᱞᱟᱜ ᱫᱚ ᱟᱞᱚᱢ ᱪᱮᱞᱮᱧᱡᱟ ᱵᱟᱵᱟ, ᱱᱚᱣᱟ ᱟᱹᱛᱩ ᱫᱤᱥᱚᱢ ᱨᱮᱱ ᱛᱤᱱᱟᱹᱜ ᱚᱡᱷᱟ ᱠᱚ ᱫᱟᱹᱲ ᱨᱮᱱᱟᱜ ᱦᱚᱨᱤᱧ ᱟᱫ ᱦᱚᱪᱚ ᱟᱠᱟᱫ ᱠᱚᱣᱟ, ᱦᱮᱸ ᱥᱮ? ᱦᱮᱸ᱾ ᱞᱮᱠᱟ ᱩᱱᱠᱩ ᱟᱢ ᱞᱮᱠᱟᱱ ᱵᱷᱚᱱᱰᱚ ᱯᱩᱨᱤ ᱪᱤᱴᱤᱝ ᱵᱟᱡᱽ ᱞᱮᱠᱟᱱ ᱦᱚᱲ ᱠᱚᱧ ᱫᱟᱹᱲ ᱨᱮᱱᱟᱜ ᱦᱚᱨᱤᱧ ᱟᱫ ᱦᱚᱪᱚ ᱟᱠᱟᱫ ᱠᱚᱣᱟ, ᱟᱢ ᱫᱚᱢ ᱪᱤᱞᱤ ᱠᱟᱱᱟ? ᱦᱮᱸ᱾ ᱟᱹᱰᱤ ᱠᱤᱪᱷᱩ ᱠᱚᱢᱮᱱᱴ ᱟᱠᱟᱫᱤᱧᱟ, ᱢᱟ ᱜᱚᱡᱤᱧ ᱢᱮ, ᱚᱢᱩᱠᱤᱧ ᱢᱮ, ᱠᱤᱱᱛᱩ ᱱᱚᱝᱠᱟᱱ ᱠᱟᱛᱷᱟ ᱵᱟᱝ ᱦᱩᱭ ᱟᱠᱟᱱᱟ, ᱦᱮᱸ ᱥᱮ? ᱦᱮᱸ᱾ ᱦᱳᱭ᱾ ᱟᱹᱰᱤ ᱵᱷᱟᱭᱨᱟᱞ ᱟᱠᱟᱫ ᱥᱟᱹᱲᱤ, ᱚᱱᱟ ᱠᱚᱫᱚ ᱥᱟᱹᱨᱤ ᱫᱷᱚᱨᱚᱢ ᱵᱟᱠᱷᱨᱟ ᱛᱮᱫᱚ ᱢᱤᱫ ᱩᱲᱤᱡ ᱦᱚᱸ ᱞᱮᱠᱷᱟ ᱡᱚᱠᱷᱟ ᱨᱮ ᱵᱟᱝ ᱦᱤᱡᱩᱜᱼᱟ᱾ ᱡᱟᱠ, ᱟᱫᱚ ᱡᱟᱦᱟᱸ ᱠᱚ ᱜᱷᱚᱴᱚᱱ ᱜᱷᱚᱴᱟᱣ ᱟᱠᱟᱱᱟ, ᱮᱲᱮ ᱦᱳᱠ, ᱮᱲᱮᱭᱟᱜ ᱦᱚᱸ ᱥᱟᱹᱨᱤ ᱜᱮ ᱟᱨ ᱥᱟᱹᱨᱤᱭᱟᱜ ᱦᱚᱸ ᱥᱟᱹᱨᱤ ᱜᱮ᱾ ᱦᱮᱸ, ᱟᱫᱚ ᱱᱤᱛᱚᱜ ᱜᱷᱚᱴᱚᱱᱟ ᱜᱷᱚᱴᱟᱣ ᱟᱠᱟᱱ ᱠᱷᱟᱱ ᱚᱱᱟᱜᱮ ᱥᱟᱹᱨᱤ ᱫᱷᱚᱨᱚᱢ᱾ ᱟᱫᱚ ᱤᱱᱟᱹᱜᱮ ᱠᱷᱚᱢᱟ ᱠᱟᱭ ᱢᱮ ᱡᱮ, ᱢᱟ ᱜᱚᱸᱥᱟᱭ, ᱱᱩᱭ ᱫᱚ ᱵᱟᱭ ᱵᱟᱲᱟᱭᱟ, ᱱᱟᱵᱟᱞᱚᱠ ᱜᱮᱭᱟᱭ᱾ ᱦᱮᱸ, ᱟᱹᱠᱤᱞ ᱜᱮᱭᱟᱱ ᱫᱤᱥᱟᱹ ᱦᱩᱫᱤᱥ ᱮᱢᱟᱭ ᱯᱮ᱾ ᱦᱮᱸ᱾ ᱦᱮᱸ, ᱢᱮᱫ ᱠᱚ ᱵᱩᱥᱟᱹᱲ ᱠᱟᱛᱟᱭ ᱯᱮ᱾ ᱦᱮᱸ᱾ ᱟᱹᱠᱤᱞ ᱜᱮᱭᱟᱱ ᱵᱤᱫᱽᱫᱟᱹ ᱵᱩᱫᱽᱫᱷᱤ ᱮᱢᱟᱭ ᱯᱮ᱾ ᱦᱮᱸ, ᱦᱮᱸ᱾ ᱚᱠᱛᱚ ᱢᱮᱱᱟᱜᱼᱟ ᱫᱟᱫᱟ, ᱥᱚᱢᱚᱭ ᱜᱮ ᱥᱟᱹᱨᱤ ᱫᱷᱚᱨᱚᱢ ᱥᱟᱹᱨᱤ ᱵᱤᱪᱟᱹᱨ ᱫᱚᱭ ᱮᱢᱚᱜᱼᱟ᱾ 100 ᱵᱟᱨ ᱤᱧ ᱦᱚᱸᱛᱚ ᱱᱚᱣᱟ ᱜᱤᱧ ᱢᱮᱱᱟ ᱠᱚ ᱠᱟᱱᱟ, ᱚᱠᱛᱚ ᱛᱟᱺᱜᱤ ᱦᱩᱭᱩᱜᱼᱟ᱾ ᱦᱮᱸ, ᱦᱮᱸ, ᱦᱮᱸ᱾ ᱥᱮᱴᱮᱨᱚᱜ ᱠᱟᱱᱟ ᱥᱚᱢᱚᱭ, ᱛᱟᱭ ᱛᱚ? ᱦᱮᱸ, ᱦᱮᱸ, ᱦᱮᱸ᱾ ᱦᱮᱸ᱾ ᱫᱷᱚᱨᱚᱢ, ᱥᱟᱹᱨᱤ ᱫᱷᱚᱨᱚᱢ ᱪᱮᱫ ᱠᱟᱱᱟ? ᱢᱟᱱᱮ ᱡᱟᱦᱟᱸᱭ ᱦᱚᱲ ᱥᱟᱹᱨᱤ ᱥᱟᱹᱨᱤ, ᱢᱟᱱᱮ ᱵᱟᱨ ᱵᱮᱞᱟ ᱡᱟᱦᱮᱨ ᱨᱮ ᱥᱮ ᱱᱤᱡᱮᱨᱟᱜ ᱢᱟᱹᱡᱷᱤ ᱛᱷᱟᱱ ᱨᱮ ᱢᱤᱫ ᱵᱮᱞᱟ ᱦᱚᱸ ᱚᱱᱟ ᱫᱷᱚᱨᱚᱢ ᱡᱚᱦᱟᱨ ᱵᱟᱠᱚ ᱟᱹᱫᱟᱹᱭᱟ᱾ ᱴᱷᱤᱠ᱾ ᱟᱨ ᱩᱱᱠᱩ ᱦᱚᱲ ᱴᱷᱮᱱ ᱥᱟᱹᱨᱤ ᱫᱷᱚᱨᱚᱢᱚᱜ ᱠᱟᱱᱟ᱾ ᱟᱫᱚ ᱩᱱᱠᱩ ᱫᱚ ᱫᱷᱚᱨᱚᱢ ᱫᱚᱠᱚ ᱵᱩᱡᱟ, ᱥᱟᱹᱨᱤ ᱫᱷᱚᱨᱚᱢ ᱫᱚ ᱪᱮᱫ ᱠᱟᱱᱟ? 100 ᱵᱟᱨ᱾ ᱦᱮᱸ᱾ ᱡᱟᱦᱟᱸ ᱛᱤᱱ ᱨᱮ ᱟᱭᱳ ᱵᱟᱵᱟ ᱧᱩᱛᱩᱢ ᱵᱟᱠᱚ ᱞᱟᱹᱭᱟ ᱢᱤᱫ ᱫᱷᱟᱣ ᱦᱚᱸ᱾ ᱚᱦᱚ, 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 ᱚᱦᱚ᱾ ᱟᱨ ᱩᱱᱤ ᱦᱚᱲᱮ ᱥᱟᱹᱨᱤ ᱫᱷᱚᱨᱚᱢᱚᱜ ᱠᱟᱱᱟ᱾ ᱦᱚᱸ᱾ ᱦᱮᱸ, ᱮᱠᱷᱚᱱ ᱟᱢ ᱫᱚ ᱧᱮᱞ ᱢᱮ, ᱡᱚᱠᱷᱚᱱ ᱜᱮ ᱟᱢ ᱥᱟᱹᱨᱤ ᱫᱷᱚᱨᱚᱢ ᱥᱟᱹᱨᱤ ᱥᱟᱹᱨᱤᱢ ᱵᱟᱛᱟᱣ ᱮᱫᱟ, ᱛᱟᱦᱞᱮ ᱟᱭᱳ ᱵᱟᱵᱟ ᱦᱟᱜ ᱡᱟ ᱫᱤᱱ ᱨᱮ ᱛᱤᱱᱟᱹᱜ ᱫᱷᱟᱣ ᱧᱩᱛᱩᱢᱮᱢ ᱧᱩᱢ ᱮᱫᱟ, ᱚᱱᱟ ᱦᱚᱸᱛᱚ ᱥᱟᱹᱨᱤ ᱫᱷᱚᱨᱚᱢ ᱵᱟᱹᱱᱩᱜ ᱛᱟᱢᱟ᱾ ᱦᱮᱸ, ᱟᱫᱚ ᱡᱟᱦᱟᱸᱭ ᱠᱚ ᱥᱟᱹᱨᱤ ᱥᱟᱹᱨᱤ ᱫᱷᱚᱨᱚᱢ ᱵᱚᱱ ᱯᱟᱞᱚᱱ ᱫᱟ, ᱛᱟᱛᱮ ᱚᱡᱷᱟ ᱧᱩᱛᱩᱢ ᱠᱟᱛᱮ ᱦᱳᱠ, ᱠᱩᱵᱨᱟᱹᱡ ᱧᱩᱛᱩᱢ ᱠᱟᱛᱮ ᱦᱳᱠ, ᱡᱟᱱ ᱥᱚᱠᱷᱟ ᱧᱩᱛᱩᱢ ᱠᱟᱛᱮ ᱦᱳᱠ, ᱦᱮᱸ, ᱱᱚᱣᱟ ᱫᱷᱟᱹᱨᱛᱤ ᱨᱮᱜᱮ ᱡᱚᱛᱚ ᱦᱚᱲ ᱵᱚᱱ ᱱᱮᱦᱚᱨ ᱡᱚᱦᱟᱨᱚᱜ ᱠᱟᱱᱟ, ᱡᱟᱦᱟᱸ ᱛᱤᱱᱟᱹᱜ ᱵᱟᱝ ᱡᱟᱦᱟᱸ ᱛᱤᱱᱟᱹᱜ ᱤᱭᱟᱹ ᱦᱚᱲ ᱧᱩᱛᱩᱢ ᱛᱮ ᱦᱳᱠ, ᱡᱟᱦᱟᱸ ᱧᱩᱛᱩᱢ ᱠᱟᱛᱮ ᱦᱳᱠ᱾ ᱟᱫᱚ ᱚᱱᱟᱛᱮ ᱥᱟᱹᱨᱤ ᱫᱷᱚᱨᱚᱢ ᱥᱟᱱᱛᱟᱲ ᱥᱚᱢᱟᱡᱽ ᱥᱟᱱᱛᱟᱲ ᱫᱤᱥᱚᱢ ᱞᱟᱹᱭ ᱠᱟᱱᱟ, ᱟᱢ ᱫᱚ ᱡᱟᱦᱮᱨ ᱨᱮ, ᱦᱳᱭ, ᱢᱟᱹᱡᱷᱤ ᱛᱷᱟᱱ ᱨᱮ, ᱵᱟᱠᱷᱟᱱ ᱚᱲᱟᱜ ᱨᱮ᱾ ᱥᱟᱹᱨᱤ ᱫᱷᱚᱨᱚᱢ ᱢᱟᱨᱟᱝ ᱵᱩᱨᱩ, ᱡᱟᱦᱮᱨ ᱨᱮ ᱢᱚᱬᱮ ᱠᱚ ᱛᱩᱨᱩᱭ ᱠᱚ, ᱡᱟᱱᱟᱢ ᱟᱭᱳ ᱡᱟᱱᱟᱢ ᱵᱟ, ᱜᱚᱲᱚᱢ ᱦᱟᱲᱟᱢ ᱜᱚᱲᱚᱢ ᱟᱭᱳᱣᱟᱜ ᱧᱩᱛᱩᱢ ᱛᱮ ᱛᱤᱱᱟᱹᱜ ᱵᱟᱨᱮᱢ ᱚᱸᱵᱟ ᱤᱠᱲᱩᱢᱚᱜ ᱠᱟᱱᱟ, ᱱᱚᱣᱟ ᱡᱚᱦᱟᱨᱮᱢ ᱟᱹᱫᱟᱹᱭᱮᱫᱟ ᱥᱮ ᱵᱟᱝ? ᱴᱷᱤᱠ, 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 ᱴᱷᱤᱠ᱾ ᱡᱮ ᱦᱚᱲ, ᱤᱧ ᱦᱚᱸᱛᱚ ᱱᱤᱛᱚᱜ ᱫᱚᱧ ᱚᱱᱠᱟᱭᱮᱫ ᱠᱚᱣᱟ, ᱥᱟᱱᱛᱟᱲ ᱠᱷᱟᱡ ᱜᱮ ᱡᱮ ᱥᱟᱹᱨᱤ ᱫᱷᱚᱨᱚᱢ ᱠᱟᱱᱟ, ᱵᱟᱹᱧ ᱵᱟᱛᱟᱣᱮᱫ ᱠᱚᱣᱟ ᱛᱚ᱾ ᱦᱮᱸ, ᱴᱷᱤᱠ ᱠᱟᱜ ᱠᱚᱣᱟ᱾ ᱦᱮᱸ, ᱠᱟᱨᱚᱱ ᱟᱢ ᱡᱟᱦᱟᱸ ᱴᱷᱮᱡ ᱜᱮ ᱤᱧᱟᱹᱜ ᱢᱚᱛ ᱛᱮᱜᱮᱧ ᱢᱮᱛᱟᱢ ᱠᱟᱱᱟ ᱡᱮ ᱪᱟᱞᱟᱜ ᱦᱩᱭᱩᱜᱼᱟ, ᱚᱱᱟ ᱫᱚ ᱵᱟᱝ᱾ ᱟᱢᱟᱜ ᱢᱚᱛ ᱛᱮᱜᱮ ᱥᱟᱹᱨᱤ ᱫᱷᱚᱨᱚᱢ ᱨᱮᱱ ᱢᱟᱨᱟᱝ ᱵᱩᱨᱩ, ᱡᱟᱦᱮᱨ ᱢᱚᱬᱮ ᱠᱚ, ᱛᱩᱨᱩᱭ ᱠᱚ, ᱱᱩᱠᱩ ᱜᱚᱲᱚᱢ ᱵᱟ, ᱜᱚᱲᱚᱢ ᱵᱟᱵᱟ ᱟᱨ ᱜᱚᱜᱚ, ᱱᱩᱠᱩ ᱠᱚ ᱢᱟᱱᱮ ᱡᱚᱦᱟᱨ ᱮᱢ ᱠᱟᱛᱮ ᱡᱚᱦᱟᱨᱮᱢ ᱟᱹᱫᱟᱹᱭᱮᱫᱟ ᱥᱮ ᱵᱟᱝ? ᱦᱮᱸ, ᱦᱮᱸ᱾ ᱚᱱᱠᱟᱱ ᱥᱟᱱᱛᱟᱲ ᱛᱩᱞᱩᱡ ᱫᱚ ᱤᱧ ᱦᱚᱸ ᱟᱫᱚ ᱵᱟᱹᱧ ᱜᱟᱛᱮᱜ ᱠᱟᱱᱟ᱾ ᱟᱨ ᱚᱱᱮ ᱚᱱᱠᱟ ᱡᱟᱦᱟᱸᱭ ᱚᱱᱠᱟ ᱵᱟᱠᱚ ᱚᱸᱵᱟ ᱤᱠᱲᱩᱢᱚᱜᱼᱟ, ᱫᱚᱥᱮ ᱢᱟᱥᱮ ᱢᱤᱫ ᱫᱷᱟᱣ ᱡᱟᱦᱮᱨ ᱨᱮ ᱪᱟᱞᱟᱣ ᱠᱟᱛᱮ ᱯᱷᱩᱴᱟᱹᱱᱤ ᱠᱚ, ᱤᱧ ᱢᱟᱨᱟᱝ ᱠᱚ ᱥᱟᱹᱨᱤ ᱫᱷᱚᱨᱚᱢ ᱠᱟᱹᱱᱟᱹᱧ, ᱚᱱᱠᱟ ᱥᱟᱱᱛᱟᱲ ᱛᱩᱞᱩᱡ ᱫᱚ ᱤᱧ ᱦᱚᱸ ᱱᱤᱛᱚᱜ ᱫᱚ ᱜᱟᱛᱮᱜ ᱫᱚᱧ ᱵᱟᱹᱜᱤ ᱠᱟᱜᱼᱟ᱾ ᱴᱷᱤᱠ ᱠᱟᱜ ᱟᱢ, ᱴᱷᱤᱠ, ᱮᱠᱫᱚᱢ, ᱮᱠᱫᱚᱢ᱾ ᱦᱮᱸ᱾ ᱱᱚᱜᱼᱚᱭ ᱡᱚᱠᱷᱚᱱ ᱜᱮ ᱚᱱᱟ ᱤᱭᱟᱹᱭᱮᱫᱟ, ᱤᱧ ᱫᱚ ᱯᱷᱳᱱ ᱵᱟᱲᱟᱭᱮᱫ ᱛᱟᱦᱮᱱ ᱜᱮᱭᱟ, ᱱᱮᱛᱟᱨ ᱫᱚ ᱚᱱᱟ ᱫᱚ ᱵᱚᱛᱚᱨ ᱫᱚ ᱵᱟᱠᱚ ᱯᱷᱳᱱ ᱵᱟᱲᱟᱭᱤᱧᱟ, ᱯᱷᱳᱱ ᱠᱟᱜ ᱥᱮᱧ ᱥᱟᱹᱨᱤ ᱫᱷᱚᱨᱚᱢ ᱠᱚ᱾ ᱚᱵᱚᱥᱥᱳᱭ, ᱴᱷᱤᱠ ᱠᱟᱜ ᱠᱚᱣᱟᱢ᱾ ᱥᱟᱹᱨᱤ ᱫᱷᱚᱨᱚᱢ ᱯᱷᱳᱱ ᱠᱟᱫᱤᱧᱟ ᱢᱟᱱᱮ ᱥᱟᱹᱨᱤ ᱫᱷᱚᱨᱚᱢ ᱠᱮᱫ ᱢᱮᱭᱟ᱾ ᱟᱫᱚ ᱚᱱᱟᱛᱮᱧ ᱧᱮᱞᱟ ᱥᱮ ᱤᱧᱟᱹᱜ ᱵᱷᱤᱰᱤᱭᱳ ᱫᱚ ᱩᱱᱟᱹᱜ ᱵᱟᱠᱚ ᱯᱷᱳᱱ ᱵᱟᱲᱟᱭᱟ ᱥᱮ ᱱᱮᱛᱟᱨ᱾ ᱦᱮᱸ᱾ ᱱᱮᱛᱟᱨ ᱧᱮᱞᱟᱢ ᱥᱮ ᱩᱱᱟᱹᱜ ᱵᱷᱤᱰᱤᱭᱳ ᱤᱧ ᱫᱚ ᱦᱚᱲᱟᱜ ᱫᱚ ᱯᱟᱸᱡᱟ ᱯᱟᱸᱡᱟ ᱛᱮᱫᱚ ᱵᱟᱹᱧ ᱟᱲᱟᱜ ᱵᱟᱲᱟᱭᱮᱫ ᱛᱟᱠᱚᱣᱟ᱾ ᱵᱟᱝ, ᱴᱷᱤᱠ᱾ ᱟᱡ ᱡᱟᱦᱟᱸ ᱟᱢᱮ ᱠᱩᱥᱤ ᱯᱟᱹᱥᱤ ᱟᱠᱟᱫ ᱢᱮᱭᱟ, ᱦᱮᱸ ᱥᱮ? ᱦᱮᱸ᱾ ᱥᱟᱹᱨᱤ ᱠᱟᱛᱷᱟᱭ ᱢᱮᱱ ᱟᱠᱟᱫᱼᱟ, ᱥᱟᱹᱨᱤᱭᱟᱜ ᱜᱮ ᱥᱟᱹᱨᱤ ᱢᱮᱱ ᱢᱮ, ᱦᱮᱸ ᱥᱮ? ᱦᱮᱸ᱾ ᱟᱸᱡᱚᱢ ᱢᱮ ᱫᱟᱫᱟ, ᱢᱟᱹᱡᱷᱤ ᱵᱟᱵᱟ ᱠᱚ ᱤᱧ ᱛᱟᱞᱟ ᱫᱟᱫᱟ ᱨᱮᱱ, ᱤᱧ ᱛᱟᱞᱟ ᱫᱟᱫᱟ ᱥᱟᱨᱱᱟ ᱫᱷᱚᱨᱚᱢ ᱢᱟᱹᱡᱷᱤ ᱠᱮᱫᱮᱭᱟ ᱠᱚ᱾ ᱦᱮᱸ, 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 ᱦᱮᱸ᱾ ᱟᱨ ᱛᱷᱟᱱᱟ ᱨᱮ ᱯᱟᱨᱢᱤᱥᱚᱱ ᱠᱟᱛᱮ᱾ ᱟᱪᱪᱷᱟ᱾ 83 ᱢᱚᱡᱮ ᱨᱮᱱ ᱢᱟᱹᱡᱷᱤ ᱵᱟᱵᱟ ᱛᱟᱠᱚ ᱵᱟᱯᱞᱟ ᱠᱮᱫᱤᱧᱟ, ᱰᱮᱞᱤᱵᱷᱟᱨᱤ ᱛᱟᱦᱮᱱ ᱛᱮ, ᱡᱟᱱᱟᱢ ᱟᱭᱳ ᱵᱷᱟᱸᱰᱟᱱ ᱪᱷᱩᱛ ᱛᱟᱦᱮᱱ ᱛᱮ᱾ ᱟᱪᱪᱷᱟ, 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 ᱟᱪᱪᱷᱟ᱾ ᱦᱮᱸ, ᱟᱫᱚ ᱱᱚᱜᱼᱚᱭ ᱛᱟᱠᱚ ᱥᱟᱹᱨᱤ ᱫᱷᱚᱨᱚᱢ, ᱢᱟᱱᱮ ᱥᱟᱨᱱᱟ ᱫᱷᱚᱨᱚᱢ ᱫᱚ ᱵᱷᱤᱛᱨᱤ ᱛᱮ ᱟᱨ ᱪᱮᱛᱟᱱ ᱛᱮᱫᱚ ᱥᱟᱹᱨᱤ ᱫᱷᱚᱨᱚᱢ᱾ ᱥᱟᱹᱨᱤ ᱫᱷᱚᱨᱚᱢ, ᱴᱷᱤᱠ, ᱴᱷᱤᱠ᱾ ᱚᱱᱟ ᱛᱷᱟᱱᱟ ᱨᱮ ᱯᱟᱨᱢᱤᱥᱚᱱ ᱠᱟᱛᱮ᱾ ᱟᱨ ᱵᱟᱯᱞᱟ ᱠᱤᱫᱤᱧᱟ ᱠᱚ, ᱡᱚ ᱵᱟᱨ ᱠᱚ ᱵᱟᱯᱞᱟᱧ ᱠᱟᱱᱟ ᱥᱟᱹᱨᱤ ᱫᱷᱚᱨᱚᱢ, ᱚᱱᱟ ᱥᱟᱨᱱᱟ ᱫᱷᱚᱨᱚᱢ ᱢᱚᱛ ᱛᱮ, ᱛᱚ ᱵᱟᱨ ᱠᱚᱲᱟ ᱜᱤᱫᱽᱨᱟᱹ ᱠᱚ ᱡᱚᱱᱢᱚᱭᱮᱱ ᱛᱤᱧᱟ ᱥᱟᱹᱨᱤ ᱥᱟᱹᱨᱤ᱾ ᱦᱮᱸ᱾ ᱦᱮᱸ, ᱟᱫᱚ ᱚᱱᱟᱛᱤᱧ ᱢᱮᱱᱫᱟ, ᱢᱟ ᱟᱯᱮ ᱫᱚ ᱵᱟᱯᱞᱟ ᱤᱫᱤᱧ ᱯᱮ, ᱵᱟᱯᱞᱟ ᱤᱫᱤᱧ ᱯᱮ, ᱡᱚ ᱵᱟᱨ ᱯᱮ ᱵᱟᱯᱞᱟᱧᱟ ᱛᱚ ᱵᱟᱨ ᱤᱧ ᱨᱮᱱ ᱠᱚᱲᱟ ᱜᱤᱫᱽᱨᱟᱹ ᱠᱚ ᱦᱩᱭᱩᱜᱼᱟ᱾ ᱮᱠᱞᱟ ᱛᱮᱜᱮ ᱟᱹᱛᱩ ᱚᱲᱟᱜ ᱤᱧ ᱵᱮᱱᱟᱣ ᱠᱟᱫᱟ ᱱᱤᱛᱚᱜ ᱥᱚᱵᱚᱨ ᱵᱟᱡᱟᱨ ᱨᱮ᱾ ᱴᱷᱤᱠ᱾ ᱢᱟ ᱵᱩᱡᱽ ᱢᱮ ᱥᱟᱹᱨᱤ ᱫᱷᱚᱨᱚᱢ ᱚᱠᱟ ᱞᱮᱠᱟ᱾ ᱴᱷᱤᱠ, ᱴᱷᱤᱠ, ᱴᱷᱤᱠ᱾ ᱦᱮᱸ, ᱟᱫᱚ ᱚᱱᱟᱛᱮ ᱟᱢ ᱦᱚᱧ ᱢᱮᱛᱟᱢ ᱠᱟᱱᱟ, ᱱᱩᱠᱩ ᱫᱚ ᱚᱵᱩᱡᱽ ᱜᱮᱭᱟ ᱠᱚ, ᱠᱷᱚᱢᱟ ᱠᱟᱠᱚ ᱢᱮ, ᱠᱷᱚᱢᱟ ᱮᱢᱟ ᱦᱚᱪᱚ ᱠᱚᱢ, ᱦᱮᱸ᱾ ᱦᱮᱸ, ᱦᱮᱸ, ᱦᱮᱸ᱾ ᱟᱨ ᱡᱟᱦᱟᱸᱭ ᱠᱚ ᱠᱚᱢᱮᱱᱴ ᱟᱢ ᱠᱟᱱᱟ, ᱠᱚᱢᱮᱱᱴ ᱨᱮᱦᱚᱸ ᱟᱞᱚᱢ ᱨᱤᱯᱞᱟᱭ ᱵᱟᱲᱟᱭᱟ᱾ ᱟᱢ ᱫᱚ ᱱᱚᱣᱟ ᱵᱚᱨᱚᱧ ᱟᱲᱟᱜ ᱠᱟᱜ ᱠᱟᱱᱟ ᱡᱮ ᱱᱩᱠᱩ ᱫᱚᱠᱚ ᱚᱵᱩᱡᱽ ᱜᱮᱭᱟ, ᱦᱮᱸ᱾ ᱟᱨ ᱤᱱᱟᱹᱜᱮ ᱟᱢ ᱫᱚ ᱟᱥᱤᱨᱵᱟᱫᱽ ᱫᱚ ᱮᱢᱟ ᱠᱚᱢ᱾ ᱱᱩᱠᱩ ᱫᱚ ᱵᱟᱝ ᱠᱚ ᱵᱟᱲᱟᱭᱟ ᱥᱟᱹᱨᱤ ᱫᱷᱚᱨᱚᱢ ᱢᱚᱛ ᱛᱮ, ᱢᱟᱱᱮ ᱢᱟᱨᱟᱝ ᱵᱩᱨᱩ ᱡᱟᱦᱮᱨ ᱱᱩᱠᱩ ᱫᱚ ᱠᱷᱚᱢᱟ ᱠᱟᱠᱚ ᱢᱮ᱾ ᱟᱜᱟᱢᱤ ᱫᱤᱱ ᱢᱮᱫ ᱠᱚ ᱵᱩᱥᱟᱹᱲ ᱠᱟᱛᱟ ᱠᱚ ᱢᱟ, ᱟᱹᱠᱤᱞ ᱜᱮᱭᱟᱱ ᱵᱩᱫᱽᱫᱷᱤ ᱫᱤᱥᱟᱹ ᱮᱢᱟ ᱠᱚᱢ᱾ ᱴᱷᱤᱠ, ᱴᱷᱤᱠ᱾ ᱯᱟᱸᱡᱟᱭ ᱫᱟᱠᱚ ᱛᱚ ᱥᱟᱹᱨᱤ, ᱟᱨ ᱡᱟᱦᱟᱸᱭ ᱥᱟᱹᱨᱤ ᱵᱟᱭ ᱧᱟᱢ ᱠᱟᱫᱮ ᱛᱚ ᱩᱱᱤ ᱡᱮ ᱛᱚᱦᱚᱫ ᱦᱟᱲᱟᱜ ᱠᱷᱟᱸᱡᱟᱝ ᱠᱷᱚᱸᱡᱟᱝ ᱨᱮ ᱵᱚᱞᱚ ᱞᱮᱱᱠᱷᱟᱱ ᱥᱟᱹᱨᱤ ᱫᱷᱚᱨᱚᱢ ᱩᱛᱟᱹᱨᱚᱜᱼᱟᱭ᱾ ᱦᱮᱸ, ᱟᱫᱚ ᱚᱱᱟ ᱛᱮᱫᱚ ᱨᱟᱹᱜᱤ ᱟᱹᱲᱤᱥ ᱫᱚ ᱵᱩᱡᱷᱟᱹᱜ ᱜᱮᱭᱟ, ᱢᱮᱱᱠᱷᱟᱱ ᱟᱵᱚᱨᱮᱱ ᱠᱟᱱ ᱜᱮᱭᱟ ᱠᱚ, ᱤᱧᱤᱧ ᱢᱮᱱᱟ, ᱨᱚᱵᱤᱱ ᱦᱮᱢᱵᱨᱚᱢ ᱵᱟᱹᱵᱩ ᱦᱚᱸ ᱤᱠᱟᱹ ᱠᱟᱭ ᱢᱮ, ᱩᱱᱤᱜᱮ ᱟᱢ ᱫᱚ ᱚᱱᱟ ᱵᱚᱨᱚᱧ ᱟᱲᱟᱜ ᱠᱟᱛᱟᱢ ᱠᱟᱱᱟ, ᱵᱩᱡᱽ ᱫᱟᱢ? ᱤᱠᱟᱹ ᱠᱟᱭ ᱢᱮ, ᱦᱮᱸ᱾ ᱟᱢ ᱡᱮ ᱱᱚᱜᱼᱚᱭ ᱤᱫᱤ ᱦᱚᱪᱚ ᱠᱟᱜ ᱢᱮ, ᱟᱢᱟᱜ ᱠᱷᱚᱨᱪᱟ ᱛᱮ, ᱟᱢᱟᱜ ᱡᱚᱢ ᱧᱩ ᱛᱮᱢ ᱪᱟᱞᱟᱣ ᱠᱟᱱᱟ, ᱦᱮᱸ ᱥᱮ? ᱦᱮᱸ, ᱟᱫᱚ ᱱᱚᱝᱠᱟ ᱤᱭᱩᱴᱤᱭᱩᱵᱽ ᱨᱮᱫᱚ ᱫᱚᱢᱮ ᱯᱷᱩᱴᱟᱹᱱᱤ ᱜᱟᱱᱚᱜᱼᱟ᱾ ᱦᱳᱭ᱾ ᱦᱮᱸ, ᱦᱮᱸ, ᱴᱷᱤᱠ, ᱴᱷᱤᱠ, ᱴᱷᱤᱠ᱾ ᱦᱮᱸ᱾ ᱩᱱᱤ ᱡᱮ ᱡᱟᱦᱟᱸ ᱠᱚ ᱮᱠᱥᱮᱱ ᱮ ᱩᱫᱩᱜ ᱠᱮᱫᱟ, ᱚᱱᱟ ᱚᱱᱠᱟ ᱢᱤᱫ ᱵᱟᱨ ᱫᱷᱟᱣ ᱚᱢᱵᱟᱜ ᱛᱟᱵᱮᱨᱚᱜᱼᱟᱭ ᱟᱡ ᱵᱟᱵᱟ ᱛᱟᱹᱠᱤᱱ ᱧᱩᱛᱩᱢ ᱛᱮ, ᱡᱮ ᱟᱢ, ᱮ ᱵᱟᱵᱟ, ᱟᱵᱮᱱ ᱴᱷᱮᱱ ᱠᱷᱚᱱᱤᱧ ᱡᱚᱱᱚᱢ ᱟᱠᱟᱱᱟ, ᱢᱟ ᱵᱮᱥ ᱟᱨ ᱵᱟᱹᱲᱤᱡ ᱫᱤᱥᱟᱹ ᱦᱩᱫᱤᱥ ᱟᱹᱠᱤᱞ ᱜᱮᱭᱟᱱ ᱤᱢᱟᱹᱧ ᱯᱮ, ᱟᱨᱚ ᱞᱟᱹᱴᱩ ᱧᱚᱜ ᱵᱤᱜᱽᱜᱟᱱ ᱵᱮᱱᱟᱣ ᱠᱟᱹᱧ ᱯᱮ, ᱚᱱᱟᱭ ᱢᱮᱱ ᱠᱟᱫᱟ ᱟᱡ ᱵᱟᱵᱟ ᱴᱷᱮᱱ? ᱵᱟᱭ ᱢᱮᱱ ᱠᱟᱜᱼᱟ᱾ ᱵᱟᱝᱟ, ᱵᱟᱭ ᱢᱮᱱ ᱠᱟᱜᱼᱟ᱾ ᱦᱮᱸ, ᱚᱱᱟ ᱦᱤᱥᱟᱹᱵ ᱮ ᱮᱢ ᱢᱮᱥᱮ, ᱵᱟᱭ ᱫᱟᱲᱮᱭᱟᱜᱼᱟ ᱨᱚᱵᱤᱱ ᱵᱟᱹᱵᱩ᱾ ᱚᱦᱚᱸ, ᱵᱟᱭ ᱫᱟᱲᱮᱭᱟᱜᱼᱟ, ᱵᱟᱭ ᱫᱟᱲᱮᱭᱟᱜᱼᱟ᱾ ᱡᱟᱠ, ᱚᱱᱟᱛᱮ ᱨᱚᱵᱤᱱ ᱵᱟᱹᱵᱩ ᱦᱚᱸ ᱟᱡ ᱞᱮᱠᱟ ᱠᱟᱛᱮ ᱫᱤᱥᱟᱹ ᱦᱩᱫᱤᱥ ᱫᱚᱠᱚ ᱮᱢᱟᱭ ᱜᱮᱭᱟ, ᱚᱠᱛᱚ ᱜᱮ ᱦᱟᱸᱜ ᱜᱮ ᱥᱤᱠᱷᱱᱟᱹᱛ ᱫᱚᱠᱚ ᱮᱢᱟᱭᱟ᱾ ᱱᱚᱜᱼᱚᱭ ᱡᱮᱢᱚᱱ ᱤᱧ ᱡᱟᱦᱟᱸ ᱨᱮ ᱫᱷᱮᱭᱟᱱᱤᱧ ᱪᱟᱞᱟᱜᱼᱟ, ᱱᱚᱣᱟ ᱫᱷᱮᱭᱟᱱ ᱫᱚ ᱚᱠᱚᱭ ᱦᱚᱸ ᱫᱷᱟᱹᱨᱛᱤ ᱯᱩᱨᱤ ᱨᱮ ᱦᱚᱭᱛᱳ ᱵᱟᱠᱚ ᱧᱟᱢ ᱠᱟᱜᱼᱟ᱾ ᱢᱤᱫ ᱫᱷᱟᱣ ᱡᱩᱫᱤ ᱫᱷᱮᱭᱟᱱ ᱨᱤᱧ ᱫᱩᱲᱩᱵᱚᱜᱼᱟ, ᱦᱚᱭᱛᱳ 3 ᱜᱷᱚᱱᱴᱟ ᱛᱷᱮᱠᱮ 5 ᱜᱷᱚᱱᱴᱟ ᱦᱚᱸ ᱫᱷᱮᱭᱟᱱ ᱨᱮᱜᱤᱧ ᱛᱟᱦᱮᱱᱟ᱾ ᱦᱮᱸ, ᱱᱚᱣᱟ ᱫᱚ ᱚᱱᱠᱟᱱ ᱜᱮᱭᱟ ᱛᱚ᱾ ᱦᱮᱸ, ᱫᱷᱮᱭᱟᱱ ᱢᱟᱱᱮ ᱜᱮᱛᱚ ᱥᱟᱹᱨᱤ, ᱢᱟᱱᱮ ᱥᱮ ᱥᱟᱭᱮᱱᱥ ᱢᱟᱱᱮ ᱜᱮᱛᱚ ᱥᱟᱫᱷᱩ᱾ ᱚᱵᱚᱥᱥᱳᱭ, ᱚᱵᱚᱥᱥᱳᱭ, ᱴᱷᱤᱠ᱾ ᱥᱟ ᱠᱷᱚᱡ ᱜᱮ ᱥᱟᱭᱮᱱᱥ, ᱥᱟ ᱠᱷᱚᱱ ᱜᱮ ᱥᱟᱫᱷᱩ, ᱥᱟ ᱠᱷᱚᱱ ᱜᱮ ᱥᱟᱹᱨᱤ᱾ ᱴᱷᱤᱠ᱾ ᱦᱮᱸ᱾ ᱥᱟ ᱠᱷᱚᱱ ᱜᱮ ᱢᱟᱱᱮ ᱥᱟᱦᱟᱜ ᱟᱢ ᱟᱨ ᱥᱟ ᱠᱷᱚᱱ ᱜᱮ ᱥᱟᱹᱨᱤ ᱨᱮᱢ ᱦᱤᱡᱩᱜᱼᱟ᱾ ᱦᱳᱭ, ᱦᱚᱞᱟ ᱦᱚᱸᱭ ᱯᱷᱳᱱ ᱟᱹᱫᱤᱧ ᱛᱟᱦᱮᱸ ᱠᱟᱱᱟ, ᱞᱟᱹᱭ, "ᱟᱨ ᱢᱤᱫ ᱫᱷᱟᱣ ᱦᱤᱡᱩᱜ ᱛᱟᱞᱟᱝ ᱢᱮ᱾" ᱦᱮᱸ᱾ ᱞᱟᱹᱭ, "ᱟᱢᱟᱜ ᱤᱛᱤᱦᱟᱥ ᱜᱮ ᱚᱞᱚᱜ ᱠᱟᱱᱟ᱾" ᱟᱫᱚᱧ ᱞᱟᱹᱭ ᱠᱟᱱᱟ, "ᱤᱧᱟᱹᱜ ᱤᱛᱤᱦᱟᱥ ᱚᱞᱚᱜᱼᱟ ᱥᱮ ᱵᱮᱞᱚᱜᱼᱟ, ᱚᱱᱟ ᱫᱚ ᱪᱚᱴ ᱪᱟᱸᱫᱳ ᱜᱮ ᱵᱟᱰᱟᱭᱟ, ᱤᱧ ᱫᱚ ᱵᱟᱹᱧ ᱵᱟᱰᱟᱭᱟ᱾" ᱦᱮᱸ᱾ ᱟᱫᱚ ᱢᱮᱛᱟᱭ ᱢᱮ, ᱟᱫᱚ ᱚᱱᱮ ᱢᱤᱫ ᱫᱷᱟᱣ ᱨᱮᱜᱮᱧ ᱥᱟᱹᱨᱤ ᱫᱷᱚᱨᱚᱢ ᱦᱚᱴᱚ ᱠᱟᱜ ᱢᱮᱭᱟ ᱨᱚᱵᱤᱱ ᱵᱟᱹᱵᱩ, ᱟᱫᱚ ᱴᱮᱱᱥᱮᱱ ᱵᱟᱹᱱᱩᱜ ᱛᱟᱢᱟ᱾ ᱴᱷᱤᱠ, ᱴᱷᱤᱠ, ᱴᱷᱤᱠ᱾ ᱢᱟᱱᱮ ᱟᱫᱚ ᱢᱮᱛᱟᱭ ᱢᱮ, ᱯᱟᱸᱡᱟᱭ ᱢᱮᱥᱮ, ᱥᱟᱭᱮᱱᱥ ᱢᱟᱱᱮ ᱜᱮᱛᱚ ᱠᱩᱥᱚᱝᱥᱠᱟᱨ ᱛᱷᱮᱠᱮ ᱥᱟᱭᱮᱱᱥᱮᱨ ᱡᱚᱱᱢᱚ᱾ ᱚᱵᱚᱥᱥᱳᱭ, ᱚᱵᱚᱥᱥᱳᱭ, ᱚᱵᱚᱥᱥᱳᱭ᱾ ᱦᱮᱸ᱾ ᱡᱟᱦᱟᱸ ᱴᱷᱮᱡ ᱟᱸᱫᱷᱟ ᱯᱟᱹᱛᱭᱟᱹᱣ ᱛᱟᱦᱮᱱᱟ, ᱚᱸᱰᱮ ᱠᱷᱚᱱ ᱜᱮ ᱥᱟᱹᱨᱤ ᱫᱚ ᱯᱟᱸᱡᱟ ᱦᱤᱡᱩᱜᱼᱟ᱾ ᱥᱟᱹᱨᱤ, ᱟᱫᱚ ᱨᱚᱵᱤᱱ ᱵᱟᱹᱵᱩ ᱦᱚᱸ ᱮᱠ ᱱᱚᱢᱵᱚᱨ ᱥᱟᱹᱨᱤ ᱯᱟᱸᱡᱟ ᱨᱮᱱ ᱥᱟᱱᱛᱟᱲ ᱠᱟᱱᱟᱭ᱾ ᱥᱟᱹᱨᱤ ᱯᱟᱸᱡᱟᱭᱮᱫᱟ ᱫᱟᱫᱟ, ᱵᱩᱡᱽ ᱫᱟᱢ? ᱱᱚᱜᱼᱚᱭ ᱞᱟᱹᱭᱟᱹᱧ ᱠᱟᱱᱟ, ᱟᱨᱦᱚᱸ ᱱᱟᱜᱤ ᱥᱚᱨᱮᱱ ᱴᱷᱮᱱ ᱦᱚᱲᱤᱧ ᱠᱳᱞᱮᱫ ᱠᱚᱣᱟ, ᱟᱫᱚᱧ ᱞᱟᱹᱭ ᱠᱟᱱᱟ, ᱪᱮᱫᱟᱜ? ᱦᱮᱸ, ᱦᱮᱸ᱾ ᱯᱨᱟᱠᱨᱤᱛᱤᱠ ᱨᱮ, ᱫᱷᱟᱹᱨᱛᱤ ᱨᱮ ᱫᱮᱵ ᱫᱮᱵᱟᱞᱳᱠ ᱵᱚᱸᱜᱟ ᱵᱩᱨᱩ ᱵᱟᱹᱱᱩᱜ ᱠᱚᱣᱟ, ᱪᱮᱫᱟᱜ ᱮᱢ ᱪᱟᱞᱟᱜ ᱠᱟᱱᱟ ᱱᱟᱜᱤ ᱥᱚᱨᱮᱱ ᱴᱷᱮᱱ, ᱛᱟᱭ ᱛᱚ? ᱟᱨ ᱱᱩᱠᱩ ᱧᱮᱞᱮᱫ ᱠᱚ ᱫᱟᱫᱟ, ᱠᱷᱨᱤᱥᱴᱟᱱ ᱠᱚᱨᱮ ᱦᱚᱸ ᱛᱚ ᱫᱚᱢᱮ ᱠᱚ ᱨᱩᱢᱩᱜ ᱠᱟᱱᱟ, ᱩᱱᱠᱩ ᱴᱷᱮᱱ ᱫᱚ ᱵᱟᱭ ᱵᱷᱮᱡᱟᱭᱮᱫ ᱠᱚᱣᱟ᱾ ᱦᱳᱭ ᱛᱚ᱾ ᱫᱟᱞ ᱠᱟᱛᱮ ᱠᱚ ᱥᱚᱡᱷᱮᱭᱮᱫ ᱠᱚᱣᱟ᱾ ᱦᱚᱸ᱾ ᱟᱨ ᱨᱚᱵᱤᱱ ᱵᱟᱹᱵᱩ ᱢᱮᱛᱟᱭ ᱢᱮ, ᱨᱚᱵᱤᱱ ᱵᱚᱭᱦᱟ, ᱢᱮᱱᱟ ᱟᱢ ᱫᱚ ᱪᱟᱞᱟᱜ ᱢᱮ, ᱚᱡᱳᱫᱽᱫᱷᱟ ᱨᱟᱢ ᱢᱚᱱᱫᱤᱨ᱾ ᱤᱧ ᱢᱟ ᱱᱚᱜᱼᱚᱭ ᱡᱟᱦᱟᱸ ᱠᱷᱨᱤᱥᱴᱟᱱ ᱟᱥᱨᱚᱢ ᱠᱚᱨᱮᱧ ᱪᱟᱞᱟᱣ ᱞᱮᱱᱠᱷᱟᱱ ᱡᱩᱫᱤ ᱢᱤᱫ ᱫᱷᱟᱣ ᱵᱮᱦᱞᱟᱧ ᱨᱩ ᱟᱠᱟᱫ, ᱟᱫᱚ ᱵᱟᱠᱚ ᱛᱟᱦᱮᱸ ᱫᱟᱲᱮᱭᱟᱜᱼᱟ᱾ ᱦᱮᱸ, ᱦᱮᱸ, ᱦᱮᱸ᱾ ᱟᱫᱚ ᱢᱮᱛᱟᱭ ᱢᱮ, ᱟᱢ ᱫᱚ ᱚᱡᱳᱫᱽᱫᱷᱟ ᱨᱟᱢ ᱢᱚᱱᱫᱤᱨ ᱪᱟᱞᱟᱜ ᱢᱮ, 11,000 ᱠᱳᱴᱤ ᱴᱟᱠᱟ ᱛᱮ ᱡᱟᱦᱟᱸ ᱵᱷᱟᱨᱚᱛ ᱥᱚᱨᱠᱟᱨᱮ ᱵᱮᱱᱟᱣ ᱟᱠᱟᱫ᱾ ᱴᱷᱤᱠ, ᱴᱷᱤᱠ, ᱴᱷᱤᱠ᱾ ᱚᱸᱰᱮ ᱵᱷᱮᱡᱟ ᱠᱚᱢ᱾ ᱦᱳᱭ, ᱦᱳᱭ, ᱦᱳᱭ᱾ ᱚᱸᱰᱮ ᱨᱚᱵᱤᱱ ᱵᱟᱹᱵᱩ ᱨᱮᱱ ᱵᱤᱜᱽᱜᱟᱱ ᱜᱳᱥᱴᱤ ᱜᱮ ᱪᱟᱞᱟᱜ ᱜᱮ ᱵᱟᱠᱚ ᱥᱟᱦᱚᱥᱟ, ᱞᱟᱹᱭᱟᱢ ᱠᱟᱱᱟ᱾ ᱴᱷᱤᱠ, ᱴᱷᱤᱠ, ᱴᱷᱤᱠ᱾ ᱧᱮᱞ ᱢᱮ, ᱱᱚᱜᱼᱚᱭ ᱧᱮᱞ ᱢᱮᱥᱮ, ᱯᱟᱠᱤᱥᱛᱟᱱ ᱨᱮᱱᱟᱜ ᱥᱤᱱᱫᱷᱩ ᱱᱚᱫᱤ ᱛᱤᱱᱟᱹᱜ ᱥᱤᱵᱚ ᱞᱤᱝᱜᱚ ᱚᱰᱚᱠ ᱠᱟᱱᱟ᱾ ᱴᱷᱤᱠ, ᱴᱷᱤᱠ, ᱴᱷᱤᱠ᱾ ᱦᱮᱸ, ᱚᱱᱟ ᱨᱚᱦᱚᱲ ᱜᱟᱰᱟ ᱨᱮ᱾ ᱦᱮᱸ, ᱦᱚᱨᱚ ᱦᱚᱨᱚ ᱢᱚᱦᱟᱫᱮᱵ ᱠᱚ ᱚᱞ ᱠᱚ ᱞᱟᱹᱭᱫᱟ᱾ ᱩᱱᱤ ᱫᱚ ᱚᱠᱚᱭ ᱠᱟᱱᱟᱭ ᱵᱟᱲᱟᱭ ᱦᱩᱭᱩᱜᱼᱟ ᱛᱚ᱾ ᱦᱮᱸ, ᱟᱫᱚ ᱥᱤᱵᱚ ᱞᱤᱝᱜᱚ ᱢᱟᱱᱮ ᱦᱩᱭᱩᱜ ᱠᱟᱱᱟ, ᱵᱩᱡᱮᱫ ᱜᱮᱭᱟ᱾ ᱦᱮᱸ᱾ ᱤᱧ ᱧᱮᱞ ᱫᱟ ᱢᱟᱨᱟᱝ ᱡᱮᱞᱮᱧ ᱡᱮᱞᱮᱧ ᱢᱚᱴᱟ ᱢᱚᱴᱟ ᱚᱰᱚᱠ ᱠᱟᱱᱟ ᱥᱤᱱᱫᱷᱩ ᱱᱚᱫᱤ ᱨᱮ᱾ ᱦᱮᱸ᱾ ᱟᱫᱚ ᱩᱱᱠᱩ ᱫᱚᱠᱚ ᱫᱟᱜ ᱠᱟᱱᱟ, ᱡᱚᱞ ᱫᱮ, ᱡᱚᱞ ᱫᱮ, ᱚᱸᱰᱮ ᱠᱷᱚᱱ ᱫᱚ ᱦᱚᱨ ᱦᱚᱨ ᱢᱚᱦᱟᱫᱮᱵ ᱚᱞ ᱯᱮ, ᱛᱟᱦᱚᱞᱮ ᱯᱮ ᱫᱟᱜ ᱯᱮ ᱧᱟᱢᱟ ᱢᱮᱱᱛᱟ ᱠᱚ ᱠᱟᱱᱟ ᱠᱚ᱾ ᱢᱚᱦᱟᱫᱮᱵ ᱨᱮᱱᱟᱜ ᱠᱟᱛᱷᱟ ᱠᱚ ᱵᱟᱲᱟᱭᱟ, ᱦᱮᱸ ᱥᱮ? ᱦᱮᱸ᱾ ᱟᱵᱚ ᱥᱟᱱᱛᱟᱲ ᱟᱹᱲᱟᱹ ᱛᱮᱠᱚ ᱵᱟᱲᱟᱭᱟ ᱱᱚᱣᱟ ᱠᱟᱛᱷᱟ᱾ ᱦᱮᱸ᱾ ᱟᱵᱚᱣᱟᱜ ᱥᱟᱱᱛᱟᱲ ᱟᱹᱲᱟᱹ ᱛᱮ ᱱᱚᱣᱟ ᱠᱟᱛᱷᱟ ᱠᱚ ᱵᱟᱲᱟᱭᱟ, ᱟᱫᱚ ᱵᱟᱠᱚ ᱵᱟᱲᱟᱭᱟ᱾ ᱦᱮᱸ᱾ ᱦᱚᱨ ᱦᱚᱨ ᱢᱚᱦᱟᱫᱮᱵ ᱚᱞᱚᱜ ᱠᱚ ᱢᱮᱛᱟ ᱠᱚ ᱠᱟᱱᱟ᱾ ᱟᱫᱚ ᱦᱚᱸᱜᱼᱚ ᱱᱚᱝᱠᱟ ᱵᱮᱯᱟᱨ, ᱟᱫᱚ ᱴᱮᱱᱥᱮᱱ ᱟᱞᱚᱢ ᱦᱟᱛᱟᱣᱟ, ᱟᱹᱰᱤ ᱢᱟᱨᱟᱝ ᱟᱥᱤᱨᱵᱟᱫᱽ ᱮᱢ ᱮᱢ ᱠᱟᱫᱮᱭᱟ, ᱩᱱᱤ ᱥᱟᱹᱨᱤ ᱯᱟᱸᱡᱟ ᱧᱟᱢ ᱜᱮᱭᱟ, ᱞᱟᱹᱭᱟᱢ ᱠᱟᱹᱱᱟᱹᱧ ᱢᱤᱫ ᱫᱤᱱ ᱦᱤᱞᱳᱜ᱾ ᱧᱟᱢ ᱜᱮᱭᱟᱭ, ᱤᱧᱤᱧ ᱵᱟᱰᱟᱭᱟ᱾ ᱞᱟᱹᱭ ᱠᱟᱹᱱᱟᱹᱧ, ᱢᱚᱬᱮ ᱜᱚᱴᱟᱝ ᱫᱷᱩᱯ ᱫᱷᱚᱨᱟᱣ ᱢᱮ, ᱢᱚᱬᱮ ᱜᱚᱴᱟᱝ᱾ ᱦᱮᱸ᱾ ᱟᱹᱰᱤ ᱡᱳᱨ ᱥᱟᱹᱨᱤ ᱯᱟᱸᱡᱟ ᱨᱮᱢ ᱩᱫᱽᱵᱩᱫᱽᱫᱷᱚ ᱫᱟᱲᱮ ᱠᱟᱫᱮᱭᱟ, ᱵᱩᱡᱽ ᱫᱟᱢ᱾ ᱚ᱾ ᱜᱚᱴᱟ ᱥᱟᱹᱨᱤ ᱯᱟᱸᱡᱟ ᱟᱹᱪᱩᱨᱮᱜᱼᱟᱭ ᱱᱤᱛᱚᱜ᱾ ᱦᱮᱸ, ᱟᱫᱚ ᱟᱢ ᱮᱠᱫᱚᱢ ᱥᱟᱹᱨᱤ ᱯᱟᱸᱡᱟ ᱨᱮ ᱱᱤᱛᱚᱜ ᱩᱱᱤ ᱟᱨᱦᱚᱸ ᱱᱤᱛᱚᱜ ᱚᱱᱟᱜᱮ ᱫᱤᱱ ᱱᱤᱛᱚᱜ ᱠᱩᱠᱢᱩ ᱠᱟᱛᱮ ᱦᱚᱸ ᱥᱟᱹᱨᱤ ᱜᱮᱭ ᱧᱟᱢ ᱮᱫᱟ᱾ ᱚ᱾ ᱚᱱᱟᱛᱮ ᱵᱟᱹᱲᱤᱡ ᱟᱞᱚ, ᱚᱵᱷᱤᱥᱟᱯ ᱟᱞᱚᱢ ᱮᱢᱟᱭᱟ, ᱴᱮᱠᱟᱣ ᱛᱟᱦᱮᱸ ᱦᱚᱪᱚᱣᱟᱭ ᱢᱮ ᱫᱟᱫᱟ, ᱵᱩᱡᱽ ᱫᱟᱢ᱾ ᱢᱮᱱᱟᱭ ᱠᱟᱹᱱᱟᱹᱧ, ᱫᱮᱠ ᱵᱟᱵᱟ, ᱟᱢ ᱮᱢᱚᱱ ᱡᱟᱞᱟ ᱠᱟᱛᱮᱢ ᱤᱫᱤ ᱟᱠᱟᱫᱤᱧᱟ, ᱤᱧ ᱞᱮᱠᱟᱱ ᱦᱚᱲ ᱮᱢᱚᱱᱮᱢ ᱦᱮᱨᱮᱥᱢᱮᱱᱴ ᱟᱠᱟᱫᱤᱧᱟ, ᱤᱧ ᱥᱟᱢᱟᱝ ᱨᱮᱫᱚ ᱚᱠᱚᱭ ᱢᱟᱹᱱᱢᱤ ᱦᱚᱸ ᱛᱤᱸᱜᱩ ᱠᱟᱛᱮ ᱡᱟᱦᱟᱸ ᱛᱤᱱ ᱢᱟᱨᱟᱝ ᱚᱡᱷᱟ ᱜᱮ ᱵᱟᱝ ᱠᱚ ᱢᱮᱱ ᱫᱟᱲᱮ ᱟᱠᱟᱫᱼᱟ, ᱦᱮᱸ ᱥᱮ? ᱪᱮᱫ ᱪᱚ ᱫᱷᱟᱹᱨᱛᱤ ᱯᱩᱨᱤ ᱨᱮ ᱫᱷᱮᱭᱟᱱ ᱫᱟᱲᱮᱧ ᱧᱟᱢᱟᱱᱟ ᱢᱤᱫ ᱫᱤᱱ ᱛᱮ, ᱦᱮᱸ ᱥᱮ? ᱟᱹᱣᱨᱤᱢ ᱴᱷᱟᱹᱣᱠᱟᱹ ᱥᱟᱹᱛᱤᱧᱟ᱾ ᱵᱟᱵᱟ, ᱟᱢ ᱡᱟᱦᱟᱸᱭᱮᱢ ᱮᱢ ᱠᱟᱫᱮᱭᱟ ᱥᱮ, ᱩᱱᱤ ᱫᱚ ᱠᱤᱱᱛᱩ ᱥᱟᱨᱟ ᱠᱷᱚᱱ ᱵᱚᱸᱜᱟ ᱞᱮᱠᱟ ᱜᱮ ᱫᱟᱫᱟᱭ ᱧᱩᱢᱮᱫ ᱢᱮᱭᱟ, ᱵᱩᱡᱽ ᱫᱟᱢ᱾ ᱦᱮᱸ᱾ ᱦᱚᱞᱟ ᱯᱮ ᱫᱷᱟᱣ ᱯᱷᱳᱱ ᱟᱠᱟᱫᱤᱧᱟ, ᱞᱟᱹᱭ, "ᱪᱮᱠᱟ ᱢᱮᱱᱟᱜ ᱢᱮ ᱛᱟᱞᱟᱝᱟ? ᱦᱤᱡᱩᱜ ᱢᱮ ᱟᱨ ᱢᱤᱫ ᱫᱷᱟᱣ ᱫᱟᱭᱟ ᱠᱟᱛᱮ", ᱱᱚᱝᱠᱟᱭ ᱢᱮᱱᱟᱹᱧ ᱠᱟᱱᱟ᱾ ᱢᱮᱛᱟᱭ ᱢᱮ, ᱱᱤᱛᱚᱜ ᱫᱚ 100 ᱠᱩᱭᱤᱱᱴᱟᱞ ᱜᱚᱛᱚᱢ ᱞᱟᱜᱟᱣ ᱢᱮᱭᱟ᱾ ᱚᱱᱟ ᱨᱟᱯᱟᱜ ᱢᱮ᱾ ᱟᱨ ᱫᱷᱩᱲᱟᱹ ᱨᱟᱯᱟᱜ ᱥᱟᱹᱨᱤ ᱫᱷᱚᱨᱚᱢ ᱥᱟᱨᱡᱚᱢ ᱫᱷᱩᱲᱟᱹ ᱫᱚ ᱮᱢᱱᱤ ᱨᱮᱫᱚ ᱟᱫᱚ ᱵᱟᱢ ᱧᱟᱢᱤᱧᱟ᱾ ᱴᱷᱤᱠ, ᱴᱷᱤᱠ᱾ ᱚᱱᱟ ᱟᱥᱤᱨᱵᱟᱫᱽ ᱮᱢᱟᱭ ᱢᱮ, 100 ᱠᱩᱭᱤᱱᱴᱟᱞ ᱜᱚᱛᱚᱢ ᱡᱩᱫᱤᱢ ᱨᱟᱯᱟᱜ ᱫᱟᱲᱮᱭᱟᱜᱼᱟ ᱟᱨ 1 ᱠᱩᱭᱤᱱᱴᱟᱞ ᱫᱷᱩᱲᱟᱹ ᱡᱩᱫᱤᱢ ᱨᱟᱯᱟᱜ ᱫᱟᱲᱮᱭᱟᱜᱼᱟ ᱤᱧ ᱧᱩᱛᱩᱢ ᱛᱮ, ᱛᱟᱦᱞᱮᱢ ᱧᱟᱢᱤᱧᱟ᱾ ᱚ᱾ ᱢᱮᱱᱟᱭᱤᱧ, ᱢᱮᱱᱟᱭᱤᱧ, ᱢᱮᱱᱟᱭᱤᱧ᱾ ᱟᱫᱚ ᱚᱱᱟ ᱡᱤᱣᱮᱫ ᱵᱚᱸᱜᱟᱧ ᱩᱯᱮᱞᱟᱜ ᱢᱮ ᱛᱟᱦᱮᱱᱟ, ᱵᱩᱡᱽ ᱫᱟᱢ᱾ ᱦᱳᱭ᱾ ᱟᱫᱚ ᱱᱤᱛᱚᱜ ᱫᱚ ᱵᱟᱢ ᱧᱟᱢᱤᱧᱟ᱾ ᱟᱢ ᱵᱟᱢ ᱧᱟᱢᱤᱧᱟ ᱱᱤᱛᱚᱜ ᱫᱚ᱾ ᱯᱟᱠᱠᱟ ᱮᱠᱫᱚᱢ ᱯᱤᱭᱳᱨ ᱜᱟᱹᱭ ᱜᱚᱛᱚᱢ ᱡᱮᱢᱚᱱ ᱦᱩᱭᱩᱜ ᱢᱟ, ᱟᱨ ᱥᱟᱨᱡᱚᱢ ᱫᱷᱩᱲᱟᱹ ᱢᱮᱥᱟᱢᱤᱥᱤ ᱫᱷᱩᱲᱟᱹ ᱫᱚ ᱵᱟᱝ ᱜᱟᱱᱚᱜᱼᱟ᱾ ᱦᱳᱭ, ᱦᱳᱭ᱾ ᱧᱮᱞ ᱢᱮ ᱟᱢ ᱛᱤᱱᱟᱹᱜ ᱥᱟᱹᱨᱤ ᱨᱮ ᱛᱤᱱᱟᱹᱜ ᱨᱩᱯ ᱛᱮᱢ ᱧᱮᱞᱤᱧᱟ᱾ ᱚ᱾ ᱥᱤᱵ ᱞᱤᱝᱜᱚ ᱛᱮᱢ ᱧᱮᱞᱟ ᱥᱮ ᱯᱟᱨᱵᱚᱛᱤ ᱞᱤᱝᱜᱚ ᱞᱮᱠᱟᱛᱮᱢ ᱧᱮᱞᱤᱧᱟ? ᱦᱮᱸ᱾ ᱥᱮ ᱥᱟᱹᱨᱤ ᱨᱮᱢ ᱟᱹᱜᱩ ᱠᱟᱫᱮ ᱜᱮᱭᱟ ᱨᱚᱵᱤᱱ ᱵᱟᱹᱵᱩ ᱫᱚ᱾ ᱦᱟᱸᱰᱮ ᱥᱟᱹᱫᱷᱩ ᱨᱟᱢᱪᱟᱸᱫᱽ ᱯᱟᱹᱨᱥᱤ ᱜᱩᱨᱩ ᱤᱭᱟᱹ ᱧᱩᱛᱩᱢ ᱛᱮ ᱮᱢᱟᱭ, ᱯᱟᱹᱨᱥᱤ ᱜᱩᱨᱩ ᱥᱟᱹᱫᱷᱩ ᱨᱟᱢᱪᱟᱸᱫᱽ ᱵᱚᱸᱜᱟ ᱦᱟᱜ ᱧᱩᱛᱩᱢ ᱛᱮ, ᱥᱟᱹᱫᱷᱩ ᱨᱟᱢᱪᱟᱸᱫᱽ ᱵᱚᱸᱜᱟ ᱦᱟᱜ ᱧᱩᱛᱩᱢ ᱛᱮ, ᱦᱳᱭ, ᱥᱟᱹᱫᱷᱩ ᱨᱟᱢᱪᱟᱸᱫᱽ᱾ ᱛᱚᱵᱮ ᱡᱟᱢ ᱥᱟᱹᱨᱤ ᱫᱷᱚᱨᱚᱢ ᱠᱟᱫᱮᱭᱟ ᱨᱚᱵᱤᱱ ᱵᱟᱹᱵᱩ, ᱚᱱᱮ ᱥᱟᱭᱮᱱᱥ ᱠᱷᱚᱱᱟᱜ ᱮᱠᱫᱚᱢ ᱥᱟᱹᱨᱤ ᱫᱷᱚᱨᱚᱢ ᱨᱮᱢ ᱟᱹᱜᱩ ᱩᱛᱟᱹᱨ ᱠᱟᱫᱮᱭᱟ᱾ ᱟᱨᱤᱧ ᱪᱟᱵᱟᱭ ᱜᱮᱭᱟ ᱛᱮᱦᱮᱧ ᱢᱟ, ᱞᱟᱹᱭ ᱠᱟᱫᱤᱧᱟ ᱞᱟᱝ ᱨᱚᱯᱚᱲᱚᱜᱼᱟ ᱦᱟᱸᱜ, ᱦᱮᱸ ᱥᱮ? ᱦᱮᱸ᱾ ᱟᱫᱚᱧ ᱢᱮᱱ ᱠᱮᱫᱟ, ᱟᱢ ᱥᱟᱞᱟᱜ ᱨᱚᱯᱚᱲ ᱠᱟᱛᱮ ᱪᱮᱫ ᱦᱩᱭᱩᱜ ᱠᱟᱱ ᱛᱤᱧᱟ ᱵᱷᱟᱹᱭ, ᱠᱳᱱᱳ ᱞᱟᱵᱷ ᱜᱮ ᱵᱟᱝ ᱦᱩᱭᱩᱜ ᱠᱟᱱᱟ, ᱦᱮᱸ ᱥᱮ? ᱟᱫᱚ ᱢᱤᱫ ᱫᱷᱟᱣ ᱨᱚᱯᱚᱲ ᱠᱟᱛᱮ ᱢᱮᱱᱟ, ᱱᱤᱭᱟᱹ ᱜᱮ ᱟᱢ ᱛᱩᱞᱩᱡ ᱫᱚ ᱢᱩᱪᱟᱹᱫ ᱨᱚᱯᱚᱲ ᱢᱟᱹᱱᱢᱤ ᱞᱮᱠᱟ ᱛᱮᱫᱚ᱾ ᱦᱳᱭ᱾ ᱵᱚᱸᱜᱟ ᱞᱮᱠᱟᱛᱮᱢ ᱨᱚᱯᱚᱲ ᱦᱚᱪᱚᱧ ᱠᱷᱟᱡ ᱫᱚ ᱟᱢ ᱫᱚ 100 ᱠᱩᱭᱤᱱᱴᱟᱞ ᱜᱟᱹᱭ ᱜᱚᱛᱚᱢ ᱡᱚᱜᱟᱲ ᱢᱮ ᱟᱨ 1 ᱠᱩᱭᱤᱱᱴᱟᱞ ᱫᱷᱩᱲᱟᱹ, ᱥᱟᱨᱡᱚᱢ ᱫᱷᱩᱲᱟᱹ᱾ ᱨᱟᱯᱟᱜᱽ ᱢᱮ, ᱧᱮᱞᱤᱧᱟᱢ ᱟᱢ ᱴᱷᱮᱡ ᱜᱤᱧ ᱩᱯᱮᱞᱚᱜᱼᱟ, ᱢᱮᱛᱟᱭ ᱢᱮ᱾ ᱦᱳᱭ᱾ ᱵᱟᱹᱲᱤᱡ ᱟᱞᱚᱢ, ᱚᱵᱷᱤᱥᱟᱯ ᱟᱞᱚᱢ ᱮᱢᱟᱭᱟ ᱫᱟᱫᱟ᱾ ᱦᱮᱸ, ᱟᱡ ᱦᱚᱸ ᱴᱮᱠᱟᱣ ᱛᱟᱦᱮᱸ ᱦᱚᱪᱚ ᱫᱷᱟᱹᱨᱛᱤ ᱨᱮ᱾ ᱡᱩᱫᱤ ᱟᱢᱮ, ᱤᱧ ᱦᱚᱸᱛᱚ ᱚᱱᱠᱟ ᱟᱠᱟᱫᱤᱧᱟ ᱠᱚ, ᱟᱫᱚ ᱤᱧ ᱫᱚ ᱱᱤᱭᱟᱹ ᱜᱮ ᱢᱟᱨᱟᱝ ᱵᱩᱨᱩ ᱡᱟᱦᱮᱨ ᱨᱮ ᱴᱷᱟᱹᱠᱩᱨ ᱜᱚᱸᱥᱟᱭ ᱠᱚᱴᱷᱮᱱ ᱤᱧ ᱱᱮᱦᱚᱨᱚᱜᱼᱟ ᱡᱮ ᱱᱩᱠᱩ ᱫᱚᱠᱚ ᱵᱟᱠᱚ ᱵᱩᱡᱟ᱾ ᱢᱟ ᱯᱟᱸᱡᱟᱭ ᱫᱟᱠᱚ, ᱥᱟᱹᱨᱤ ᱠᱚ ᱯᱟᱸᱡᱟᱭᱫᱟ, ᱥᱟᱹᱨᱤ ᱯᱟᱸᱡᱟ ᱨᱮ ᱥᱟᱱᱛᱟᱲ ᱠᱟᱱᱟ ᱠᱚ᱾ ᱱᱟᱭ ᱵᱟᱲᱮ ᱱᱟᱯᱟᱭ ᱵᱟᱲᱮ ᱦᱮᱸᱥᱮᱡ ᱜᱮ ᱥᱮᱠᱨᱮᱡ ᱜᱮ, ᱪᱤᱞ ᱫᱟᱲᱮ ᱵᱤᱫᱽᱫᱟᱹ ᱵᱩᱫᱽᱫᱷᱤ ᱮᱢᱟ ᱠᱚᱢ, ᱟᱹᱠᱤᱞ ᱜᱮᱭᱟᱱ ᱨᱮᱵᱮᱫ ᱟᱠᱚ ᱢᱮ᱾ ᱵᱩᱡᱽ ᱫᱟᱢ? ᱮ ᱫᱟᱫᱟ, ᱜᱚᱡ ᱞᱮᱱᱠᱷᱟᱱ ᱛᱚ ᱜᱮᱭᱟᱱ ᱜᱮ ᱵᱟᱭ ᱧᱟᱢᱟ᱾ ᱵᱟᱭ ᱧᱟᱢ ᱞᱮᱜᱼᱟ, ᱦᱳᱭ ᱛᱚ, ᱪᱮᱫ ᱥᱤᱠᱠᱷᱟᱹ? ᱥᱤᱠᱠᱷᱟᱨ ᱩᱯᱚᱨ ᱥᱤᱠᱠᱷᱟ ᱵᱟᱹᱱᱩᱜᱼᱟ᱾ ᱨᱚᱵᱤᱱ ᱦᱮᱢᱵᱨᱚᱢ 3 ᱢᱤᱱᱤᱴ ᱛᱮᱢ ᱜᱚᱡ ᱠᱟᱫᱟ, ᱪᱮᱫ ᱟᱫᱚ ᱜᱚᱡ ᱫᱚ ᱩᱱᱤ ᱫᱚ ᱦᱟᱥᱟ ᱨᱮ ᱢᱮᱥᱟᱭᱮᱱᱟᱭ᱾ ᱵᱟᱧᱪᱟᱣ ᱛᱟᱦᱮᱸ ᱠᱟᱛᱮ ᱡᱮᱢᱚᱱ ᱥᱟᱹᱨᱤ ᱯᱟᱸᱡᱟᱭ ᱢᱟ, ᱠᱷᱚᱨᱪᱟᱜ ᱟᱭ ᱥᱮ ᱫᱟᱬᱟ ᱞᱟᱹᱜᱤᱫ᱾ ᱦᱳᱭ, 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 ᱦᱳᱭ᱾ ᱤᱧ ᱦᱚᱸᱛᱚ ᱱᱚᱣᱟ ᱠᱚᱧ ᱢᱮᱱ ᱟᱠᱚ ᱠᱟᱱᱟ, ᱠᱷᱟᱹᱞᱤ ᱠᱚ ᱢᱮᱱᱤᱧ ᱠᱟᱱᱟ, "ᱜᱚᱡ ᱜᱤᱰᱤ ᱠᱟᱭ ᱢᱮ, ᱜᱚᱡ ᱜᱤᱰᱤ ᱠᱟᱭ ᱢᱮ", ᱞᱮᱠᱤᱱ ᱦᱟᱯᱮ ᱥᱮ ᱵᱟᱵᱟ, ᱥᱚᱢᱚᱭ ᱢᱮᱱᱟᱜ ᱜᱮᱭᱟ᱾ ᱵᱟᱝ, ᱜᱚᱡ ᱫᱚ ᱵᱟᱝ ᱜᱟᱱᱚᱜᱼᱟ, ᱱᱚᱣᱟ ᱫᱚ ᱯᱟᱯ ᱟᱞᱚᱢ ᱦᱟᱛᱟᱣᱟ ᱦᱚᱲᱟᱜ᱾ ᱤᱧ ᱦᱚᱸᱛᱚᱧ ᱞᱟᱹᱭ ᱠᱟᱱᱟ, ᱯᱟᱯ ᱵᱟᱹᱧ ᱦᱟᱹᱨ ᱡᱚᱝᱟᱜ, ᱦᱮᱸ ᱥᱮ? ᱦᱮᱸ᱾ ᱠᱟᱨᱚᱱ ᱧᱮᱞ ᱢᱮ ᱫᱟᱫᱟ, ᱢᱤᱫᱴᱟᱝ ᱢᱩᱡ ᱟᱢ ᱵᱟᱢ ᱥᱤᱨᱡᱚᱱ ᱫᱟᱲᱮ ᱠᱟᱫᱟ, ᱢᱩᱡ ᱠᱷᱚᱛᱤ ᱨᱮᱱᱟᱜ ᱦᱚᱸ ᱥᱟᱹᱨᱤ ᱫᱷᱚᱨᱚᱢ ᱚᱫᱷᱤᱠᱟᱨ ᱵᱟᱭ ᱮᱢ ᱠᱟᱜ ᱢᱮᱭᱟ᱾ ᱦᱮᱸ᱾ ᱪᱟᱸᱫᱚ ᱵᱚᱸᱜᱟ ᱟᱡ ᱞᱮᱠᱟ ᱠᱟᱛᱮ ᱡᱚᱱᱢᱚᱭ ᱮᱢ ᱠᱟᱜ ᱵᱚᱱᱟ, ᱩᱱᱤ ᱜᱮ ᱤᱫᱤ ᱟᱹᱜᱩᱭᱤᱡ ᱦᱚᱸ ᱟᱨ ᱩᱱᱤ ᱜᱮ ᱤᱫᱤᱭᱤᱡ ᱦᱚᱸ᱾ ᱵᱮᱥ, ᱵᱮᱥ, ᱴᱷᱤᱠ᱾ ᱦᱮᱸ, ᱚᱱᱟᱛᱮ ᱟᱢ ᱡᱟᱦᱟᱸ ᱛᱤᱱᱟᱹᱜ ᱠᱚ ᱮᱜᱮᱨᱮᱫ ᱢᱮ, ᱦᱚᱸ, ᱦᱚᱸ, ᱦᱚᱸ᱾ ᱤᱧ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱫ ᱠᱷᱚᱱ ᱢᱮᱛᱟᱢ ᱠᱟᱱᱟ, ᱡᱟᱦᱟᱸ ᱛᱤᱱᱟᱹᱜ ᱠᱚ ᱠᱚᱢᱮᱱᱴ ᱟᱢ ᱠᱟᱱ, ᱟᱹᱲᱤᱥᱟᱢ ᱠᱟᱱ, ᱮᱜᱮᱨᱮᱫ ᱢᱮ ᱠᱚ, ᱟᱢ ᱫᱚ ᱥᱟᱦᱟᱣ ᱜᱮ ᱫᱟᱲᱮ ᱥᱟᱹᱨᱤ ᱫᱷᱚᱨᱚᱢ᱾ ᱦᱮᱸ᱾ ᱦᱮᱸ᱾ ᱟᱫᱚ ᱠᱚᱢᱮᱱᱴ ᱠᱚᱦᱚᱸ ᱵᱚᱨᱚᱝ ᱟᱞᱚᱢ ᱧᱮᱞ ᱵᱟᱲᱟᱭᱟ, ᱵᱩᱡᱽ ᱫᱟᱢ᱾ ᱤᱧ ᱚᱱᱟᱛᱤᱧ ᱞᱟᱹᱭ ᱟᱠᱚ ᱠᱟᱱᱟ, ᱠᱚᱢᱮᱱᱴ ᱦᱚᱪᱚᱱᱚᱜ ᱠᱚ᱾ ᱮᱛᱚ ᱵᱟᱹᱧ ᱵᱚᱛᱚᱨ ᱞᱟᱡᱟᱜ ᱠᱟᱱᱟ᱾ ᱴᱮᱱᱥᱮᱱ ᱟᱞᱚᱢ ᱦᱟᱛᱟᱣᱟ, ᱯᱩᱨᱟᱹ ᱟᱢᱤᱧ ᱟᱲᱟᱜ ᱠᱟᱛᱟᱢᱟ ᱵᱚᱨᱚᱝ, ᱢᱚᱫᱚᱱ ᱦᱮᱢᱵᱨᱚᱢ ᱥᱟᱹᱨᱤ ᱫᱷᱚᱨᱚᱢ ᱡᱤᱛᱠᱟᱹᱨ᱾ ᱤᱧ ᱫᱚᱧ ᱚᱱᱟ ᱢᱟᱧ ᱞᱟᱹᱭ ᱠᱟᱱᱟ, ᱥᱟᱹᱨᱤ ᱫᱷᱚᱨᱚᱢ ᱨᱤᱱᱤᱡ ᱡᱤᱛᱠᱟᱹᱨ ᱠᱚᱲᱟ ᱜᱮ ᱠᱟᱹᱱᱟᱹᱧ᱾ ᱱᱚᱣᱟ ᱮᱞᱟᱠᱟ ᱨᱮ ᱦᱩᱞᱜᱟᱹᱨᱤᱭᱟᱹᱧ ᱛᱟᱦᱮᱸ ᱠᱟᱱ ᱛᱟᱦᱮᱸᱫ ᱢᱤᱫᱴᱟᱝ ᱡᱤᱭᱚᱱ ᱨᱮ, ᱦᱮᱸ ᱥᱮ? ᱦᱮᱸ᱾ ᱟᱨ ᱥᱟᱱᱟᱢ ᱦᱚᱲ ᱠᱚ ᱵᱟᱰᱟᱭᱟ, ᱛᱮᱦᱮᱧ ᱡᱮ ᱟᱡ ᱱᱩᱱ ᱢᱟᱨᱟᱝ ᱵᱟᱡᱮ ᱠᱟᱛᱷᱟ ᱵᱟᱹᱱᱤ ᱠᱚ ᱨᱚᱲᱮᱫ ᱛᱟᱵᱚᱱᱟ, ᱚᱱᱟ ᱫᱚ ᱟᱹᱰᱤ ᱵᱟᱹᱲᱤᱡᱚᱜ ᱠᱟᱱ ᱜᱮᱭᱟ᱾ ᱦᱮᱸ, ᱦᱮᱸ, ᱴᱮᱱᱥᱮᱱ ᱟᱞᱚᱢ ᱦᱟᱛᱟᱣᱟ, ᱚᱱᱟ ᱨᱚᱲ ᱮᱫᱟ ᱟᱭᱟᱜ᱾ ᱱᱤᱛᱚᱜ ᱵᱟᱭ ᱨᱚᱲ ᱞᱮᱠᱷᱟᱱ ᱚᱱᱟ ᱯᱟᱯ ᱜᱮ ᱵᱟᱭ ᱦᱟᱡᱟᱢ ᱫᱟᱲᱮᱭᱟᱜᱼᱟ᱾ ᱦᱮᱸ᱾ ᱢᱮᱱᱫᱟᱹᱧ ᱨᱚᱵᱤᱱ ᱵᱟᱹᱵᱩ, ᱱᱤᱛᱚᱜ ᱚᱱᱟ ᱠᱚ ᱠᱚᱢᱮᱱᱴ ᱛᱮ ᱮᱢᱟᱱ ᱛᱮ ᱵᱟᱭ ᱨᱚᱲ ᱞᱮᱠᱷᱟᱱ ᱩᱱᱤ ᱯᱟᱯ ᱜᱮ ᱵᱟᱭ ᱦᱟᱡᱟᱢ ᱫᱟᱲᱮᱭᱟᱜ ᱠᱟᱱᱟ᱾ ᱚᱱᱟᱛᱮ ᱨᱚᱲ ᱦᱚᱪᱚ ᱛᱮᱠᱚ ᱵᱟᱫᱽᱫᱷᱚ ᱦᱚᱪᱚᱭᱮ ᱠᱟᱱᱟ, ᱵᱩᱡᱽ ᱫᱟᱢ? ᱴᱮᱱᱥᱮᱱ ᱟᱞᱚᱢ ᱦᱟᱛᱟᱣᱟ, ᱟᱢ ᱫᱚ ᱦᱚᱨ ᱨᱮ ᱜᱩᱨᱩ, ᱦᱚᱨ ᱨᱮ ᱪᱟᱸᱫᱚ, ᱦᱚᱨ ᱨᱮ ᱜᱩᱨᱩ, ᱦᱚᱨ ᱨᱮ ᱢᱟᱨᱟᱝ ᱵᱚᱸᱜᱟ᱾ ᱵᱚᱸᱜᱟ, ᱦᱚᱨ ᱦᱚᱨ ᱢᱚᱦᱟᱫᱮᱵ, ᱥᱤᱱᱫᱷᱩ ᱱᱚᱫᱤ ᱨᱮ ᱛᱚᱞᱚ ᱫᱮᱥ᱾ ᱯᱩᱨᱟᱹ ᱟᱢ ᱫᱚ ᱢᱟᱱᱛᱟᱨ ᱡᱷᱟᱲᱱᱤ ᱢᱮ᱾ ᱵᱩᱡᱽ ᱫᱟᱢ ᱥᱮ? ᱮᱱ ᱦᱤᱞᱳᱜ ᱡᱟ ᱥᱟᱹᱨᱤ ᱫᱷᱚᱨᱚᱢ ᱠᱮᱫᱮᱭᱟᱢ ᱥᱮ, ᱤᱧ ᱢᱤᱫ ᱫᱤᱱᱤᱧ ᱧᱮᱞ ᱞᱮᱫ ᱛᱟᱢᱟ ᱚᱱᱮ ᱚᱱᱟ ᱤᱭᱟᱹ, ᱟᱨ ᱥᱚᱢᱚᱭ ᱜᱮ ᱵᱟᱝ ᱦᱩᱭ ᱠᱟᱱ ᱛᱤᱧᱟᱹ᱾ ᱛᱚ ᱡᱤᱵᱚᱱ ᱨᱮ ᱩᱱᱤ ᱮᱲᱮ ᱫᱷᱚᱨᱚᱢ ᱥᱮᱫ ᱫᱚ ᱟᱫᱚ ᱵᱟᱭ ᱪᱟᱞᱟᱜᱼᱟ, ᱥᱟᱹᱨᱤ ᱫᱷᱚᱨᱚᱢ ᱨᱮᱜᱮ ᱦᱤᱡᱩᱜᱼᱟ ᱩᱱᱤ ᱫᱚ᱾ ᱚᱵᱚᱥᱥᱳᱭ, ᱚᱵᱚᱥᱥᱳᱭ, ᱥᱟᱹᱨᱤ ᱫᱷᱚᱨᱚᱢ ᱨᱮᱜᱮ ᱦᱤᱡᱩᱜ ᱦᱩᱭᱩᱜ ᱛᱟᱭᱟ᱾ ᱤᱧ ᱚᱱᱟ ᱨᱚᱵᱤᱱ ᱵᱟᱹᱵᱩ ᱠᱷᱚᱱ ᱟᱨᱚ ᱢᱟᱨᱟᱝ ᱢᱤᱫᱴᱮᱱ ᱥᱟᱭᱮᱱᱥ, ᱢᱟᱱᱮ ᱛᱟᱜᱽᱲᱟ, ᱢᱟᱱᱮ ᱠᱩᱥᱚᱝᱥᱠᱟᱨ ᱵᱤᱨᱳᱫᱷᱤᱧ ᱛᱟᱦᱮᱸ ᱞᱮᱱᱟ, ᱵᱩᱡᱽ ᱫᱟᱢ? ᱟᱪᱪᱷᱟ᱾ ᱦᱮᱸ, ᱤᱧ ᱯᱟᱹᱛᱭᱟᱹᱣ ᱜᱮ ᱵᱟᱹᱧ ᱯᱟᱹᱛᱭᱟᱹᱣᱟᱜ ᱠᱟᱱ ᱛᱟᱦᱮᱱᱟ ᱱᱚᱣᱟ ᱠᱚ᱾ ᱦᱮᱸ᱾ ᱤᱧ ᱦᱚᱸᱛᱚ ᱫᱷᱟᱹᱨᱛᱤ ᱨᱮ ᱵᱚᱸᱜᱟ ᱵᱩᱨᱩ ᱜᱮ ᱵᱟᱹᱧ ᱯᱟᱹᱛᱭᱟᱹᱣ ᱠᱚ ᱛᱟᱦᱮᱸᱫ᱾ ᱦᱮᱸ, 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 ᱦᱮᱸ᱾ ᱪᱤᱞᱤ ᱦᱚᱸ ᱵᱟᱹᱧ ᱯᱟᱹᱛᱭᱟᱹᱣ ᱠᱚ ᱛᱟᱦᱮᱸᱫ᱾ ᱱᱩᱱ ᱢᱟᱨᱟᱝ ᱠᱳᱨᱳᱱᱟ ᱵᱷᱟᱭᱨᱟᱥ ᱦᱩᱭᱱᱟ, ᱱᱩᱱᱟᱹᱜ ᱦᱚᱲ ᱠᱚ ᱜᱚᱡ ᱮᱱᱟ, ᱚᱠᱚᱭ ᱦᱚᱸ ᱵᱟᱠᱚ ᱨᱟᱠᱟᱵ ᱠᱚᱣᱟ᱾ ᱪᱚ, ᱜᱚᱡ ᱜᱤᱰᱤ ᱦᱚᱴᱚ ᱠᱟᱠᱚᱣᱟᱹᱧ ᱤᱧ, ᱞᱟᱹᱭᱟ ᱠᱚ ᱛᱟᱦᱮᱸᱫ᱾ ᱦᱮᱸ, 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 ᱦᱮᱸ᱾ ᱱᱚᱜᱼᱚ ᱱᱚᱝᱠᱟᱱ ᱢᱟᱹᱱᱢᱤᱧ ᱛᱟᱦᱮᱸ ᱠᱟᱱᱟ᱾ ᱟᱫᱚ ᱟᱨ ᱪᱮᱫ? ᱦᱚᱸ᱾ ᱟᱢ ᱫᱚᱢ ᱡᱤᱛᱠᱟᱹᱨ ᱟᱠᱟᱱ ᱜᱮᱭᱟ, ᱴᱮᱱᱥᱮᱱ ᱟᱞᱚᱢ ᱦᱟᱛᱟᱣᱟ᱾ ᱦᱮᱸ, ᱚᱱᱟ ᱠᱚᱜᱮ ᱥᱟᱹᱨᱤ ᱫᱷᱚᱨᱚᱢ ᱫᱚ, ᱵᱩᱡᱽ ᱫᱟᱢ? ᱴᱷᱤᱠ, ᱴᱷᱤᱠ᱾ ᱱᱚᱜᱼᱚᱭ ᱡᱮ ᱟᱢᱟᱜ ᱠᱷᱚᱨᱪᱟ ᱠᱟᱛᱮ ᱮᱢ ᱪᱟᱞᱟᱣᱱᱟ, ᱚᱱᱟ ᱨᱮᱱᱟᱜ ᱠᱤ ᱫᱟᱢ ᱵᱟᱹᱱᱩᱜᱼᱟ ᱪᱟᱸᱫᱚ ᱵᱚᱸᱜᱟ ᱴᱷᱮᱡ? ᱚᱵᱚᱥᱥᱳᱭ᱾ ᱦᱮᱸ? ᱜᱟᱹᱰᱤ ᱜᱮ 9000 ᱴᱟᱠᱟᱭ ᱦᱟᱛᱟᱣ ᱠᱮᱜᱼᱟ, ᱡᱚᱢ ᱧᱩ ᱦᱚᱪᱚ ᱢᱮᱱᱟᱜᱼᱟ, ᱠᱷᱚᱨᱚᱪ ᱠᱷᱚᱨᱪᱟ, ᱛᱟᱭ ᱛᱚ? ᱦᱮᱸ, ᱦᱮᱸ, ᱦᱮᱸ᱾ ᱚᱱᱟ ᱠᱤ ᱟᱡ ᱮ ᱮᱢ ᱠᱟᱫᱤᱧᱟ? ᱵᱟᱭ ᱮᱢ ᱠᱟᱫᱤᱧᱟ᱾ ᱦᱮᱸ, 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 ᱦᱮᱸ᱾ ᱟᱨ ᱫᱤᱥᱚᱢ ᱦᱚᱲ ᱴᱷᱮᱱᱮ ᱩᱪᱷᱟᱹᱱ ᱠᱮᱫ ᱛᱤᱧᱟ ᱱᱚᱝᱠᱟ ᱦᱟᱱᱠᱟ᱾ ᱛᱚᱵᱮ ᱡᱟᱠ, ᱤᱧ ᱱᱤᱭᱟᱹᱧ ᱥᱟᱨᱦᱟᱣᱮᱫ ᱢᱮᱭᱟ, ᱱᱚᱜᱼᱚᱭ ᱡᱮ ᱥᱟᱹᱨᱤ ᱫᱷᱚᱨᱚᱢ ᱨᱮᱢ ᱟᱹᱜᱩ ᱫᱟᱲᱮ ᱠᱟᱫᱮᱭᱟ ᱨᱚᱵᱤᱱ ᱵᱟᱹᱵᱩ᱾ ᱦᱮᱸ᱾ ᱦᱮᱸ᱾ ᱱᱚᱣᱟ ᱫᱚ ᱥᱟᱹᱨᱤ ᱫᱷᱚᱨᱚᱢ ᱨᱮ ᱦᱮᱡ ᱮᱱᱟ ᱥᱮ ᱮᱲᱮ ᱮᱲᱮ ᱛᱚ ᱚᱸᱰᱮ ᱫᱚ ᱵᱟᱯᱮ ᱠᱟᱹᱢᱤ ᱠᱟᱜᱼᱟ ᱥᱮ ᱥᱟᱹᱨᱤ ᱥᱟᱹᱨᱤ ᱜᱮ? ᱮᱠᱫᱚᱢ ᱥᱟᱹᱨᱤ ᱥᱟᱹᱨᱤ᱾ ᱚᱱᱟᱛᱮ ᱨᱚᱵᱤᱱ ᱦᱮᱢᱵᱨᱚᱢ ᱵᱟᱹᱵᱩ ᱮᱠᱫᱚᱢ ᱥᱟᱹᱨᱤ ᱫᱷᱚᱨᱚᱢ ᱨᱮ ᱡᱤᱵᱚᱱ ᱠᱟᱨ ᱢᱚᱛᱚᱢ ᱟᱹᱜᱩ ᱠᱮᱫᱮᱭᱟ᱾ ᱟᱹᱜᱩ ᱟᱠᱟᱫᱮ ᱵᱟᱝᱠᱷᱟᱱ ᱫᱚ ᱟᱨᱦᱚᱸ ᱵᱚᱱ ᱟᱹᱜᱩᱭᱮᱭᱟ, ᱟᱞᱟᱝ ᱦᱚᱸ ᱟᱹᱜᱩᱭ ᱜᱮᱭᱟ᱾ ᱠᱟᱛᱷᱟᱧ ᱢᱮᱱᱟᱜ ᱢᱮ ᱛᱟᱞᱟᱝᱟ ᱵᱷᱟᱹᱭ᱾ ᱟᱫᱚ ᱚᱱᱟ ᱟᱹᱜᱩᱭ ᱜᱮᱭᱟᱞᱟᱝ᱾ ᱡᱟᱦᱟᱱᱟᱜ ᱫᱚ ᱵᱟᱹᱲᱤᱡ ᱱᱤᱥᱟᱹᱥ ᱟᱞᱚᱢ ᱮᱢᱟᱭᱟ ᱫᱟᱫᱟ, ᱦᱮᱸ᱾ ᱦᱮᱸ᱾ ᱩᱱᱤ ᱴᱮᱠᱟᱣ ᱛᱟᱦᱮᱸ ᱦᱚᱪᱚ, ᱥᱟᱹᱨᱤ ᱯᱟᱸᱡᱟ ᱩᱱᱤ ᱛᱮᱜᱮ, ᱩᱱᱤ ᱟᱛᱮ ᱜᱮ ᱥᱟᱹᱨᱤ ᱵᱚᱱ ᱟᱹᱜᱩᱭᱮᱫᱟ ᱦᱟᱸᱜ, ᱵᱩᱡᱽ ᱫᱟᱢ? ᱤᱧ ᱱᱩᱠᱩᱧ ᱢᱮᱱᱟ ᱠᱚ ᱠᱟᱱᱟ, ᱮᱠᱫᱚᱢ ᱪᱮᱫ ᱮ ᱪᱤᱠᱟᱹᱜ ᱠᱟᱱ ᱛᱟᱵᱚᱣᱟ, ᱛᱷᱤᱨ ᱠᱚᱜ ᱛᱟᱵᱚ ᱯᱮ ᱥᱮ᱾ ᱩᱱᱠᱩ ᱠᱚ ᱞᱟᱹᱭᱟ, ᱵᱟᱝᱟ, ᱮᱠᱥᱮᱱ ᱵᱚᱱ ᱦᱟᱛᱟᱣ ᱜᱮᱭᱟ᱾ ᱵᱟᱝ, ᱵᱟᱝ, ᱮᱠᱥᱮᱱ ᱫᱚ ᱵᱟᱝ, ᱩᱱᱤ ᱴᱮᱠᱟᱣ ᱛᱟᱦᱮᱸ ᱦᱚᱪᱚ, ᱩᱱᱤ ᱟᱛᱮ ᱜᱮ ᱵᱤᱥᱥᱚ ᱨᱮ ᱥᱟᱹᱨᱤ ᱫᱷᱚᱨᱚᱢ ᱵᱚᱱ ᱯᱟᱥᱱᱟᱣᱟ᱾ ᱦᱮᱸ, ᱦᱮᱸ, ᱦᱮᱸ᱾ ᱦᱮᱸ᱾ ᱟᱫᱚ ᱪᱟᱞᱟᱣ ᱫᱚ ᱵᱚᱨᱚᱝ ᱟᱞᱚᱢ ᱪᱟᱞᱟᱣ, ᱢᱤᱫ ᱫᱷᱟᱣ ᱜᱟᱱ ᱢᱮᱛᱟᱭ ᱢᱮ, ᱟᱫᱚ ᱵᱟᱹᱵᱩ ᱦᱚᱲ ᱞᱮᱠᱟ ᱛᱮᱫᱚᱧ ᱢᱮᱞᱟᱭᱮᱱᱟ, ᱢᱮᱥᱟᱭᱮᱱᱟ, ᱱᱤᱛᱚᱜ ᱫᱚ ᱵᱚᱸᱜᱟ ᱞᱮᱠᱟᱛᱮᱢ ᱧᱟᱢᱤᱧᱟ᱾ 100 ᱠᱩᱭᱤᱱᱴᱟᱞ ᱮᱠᱫᱚᱢ ᱯᱤᱭᱳᱨ ᱜᱟᱹᱭ ᱜᱚᱛᱚᱢ ᱡᱚᱜᱟᱲ ᱢᱮ, ᱟᱨ 1 ᱠᱩᱭᱤᱱᱴᱟᱞ ᱮᱠᱫᱚᱢ ᱯᱤᱭᱳᱨ ᱥᱟᱹᱨᱤ ᱫᱷᱚᱨᱚᱢ ᱥᱟᱨᱡᱚᱢ ᱫᱷᱩᱲᱟᱹ᱾ ᱟᱨ ᱚᱸᱰᱮ ᱡᱳᱜᱽᱜᱚᱭ ᱢᱮ, ᱡᱳᱜᱽᱜᱚ᱾ ᱦᱮᱸ, ᱦᱚᱨ ᱢᱚᱦᱟᱫᱮᱵ, ᱢᱟᱱᱮ ᱦᱚᱨ ᱨᱮ, ᱦᱚᱨ ᱨᱮ, ᱦᱚᱨ ᱨᱮ ᱢᱮᱱ ᱢᱮ᱾ ᱦᱮᱸ᱾ ᱟᱨ ᱧᱮᱞᱤᱧ ᱢᱮ, ᱤᱧ ᱦᱟᱸᱜ ᱱᱚᱰᱮ ᱠᱷᱚᱱ ᱜᱤᱧ ᱪᱟᱞᱟᱜᱼᱟ, ᱚᱱᱠᱟᱭ ᱢᱮ ᱟᱫᱚ, ᱵᱩᱡᱽ ᱫᱟᱢ? ᱧᱮᱞᱟᱢ ᱦᱟᱸᱜ, ᱟᱡ ᱛᱮᱜᱮ ᱦᱟᱸᱜ ᱩᱱᱤ ᱦᱟᱸᱜ ᱵᱩᱡᱽ ᱩᱛᱟᱹᱨᱟ ᱪᱮᱫ ᱞᱮᱠᱟ ᱥᱟᱹᱨᱤ ᱫᱷᱚᱨᱚᱢ ᱠᱟᱱᱟ, ᱵᱩᱡᱽ ᱫᱟᱢ? ᱴᱷᱤᱠ, ᱴᱷᱤᱠ᱾ ᱦᱮᱸ, ᱢᱚᱪᱟ ᱛᱮᱫᱚ ᱫᱟᱫᱟ, ᱱᱤᱛᱚᱜ ᱜᱮ ᱦᱩᱲᱩᱢ ᱮᱨᱟ, ᱱᱤᱛᱚᱜ ᱜᱮ ᱫᱟᱨᱮ ᱦᱚᱪᱚᱭᱟᱢ, ᱱᱤᱛᱚᱜ ᱜᱮ ᱛᱚᱞᱟᱢ ᱨᱚᱦᱚᱭᱟ, ᱱᱤᱛᱚᱜ ᱜᱮ ᱡᱚ ᱵᱤᱞᱤ ᱠᱟᱛᱮᱫ ᱪᱟᱣᱞᱮ ᱜᱮᱢ ᱜᱮᱞᱮ ᱦᱚᱪᱚᱭᱟ ᱢᱚᱪᱟ ᱛᱮ᱾ ᱦᱮᱸ, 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 ᱦᱮᱸ᱾ ᱦᱮᱸ? ᱠᱤᱱᱛᱩ ᱢᱚᱪᱟᱛᱮ ᱜᱮᱞᱮ ᱦᱚᱪᱚ ᱞᱮᱠᱷᱟᱱ ᱫᱚ ᱟᱢ ᱵᱟᱥᱛᱚᱵ ᱨᱮᱢ ᱟᱬᱜᱚ ᱞᱮᱱᱠᱷᱟᱱ, ᱤᱧ ᱱᱤᱛᱚᱜ ᱦᱩᱲᱩᱧ ᱮᱨ ᱠᱮᱫᱟ, 1 ᱱᱟᱢᱵᱟᱨ ᱨᱮ, ᱦᱮᱸ ᱥᱮ? ᱵᱟᱝ, ᱦᱩᱲᱩ 1 ᱱᱟᱢᱵᱟᱨ ᱨᱮ ᱤᱧ ᱯᱮ ᱫᱷᱟᱣ ᱤᱧ ᱥᱤ ᱠᱮᱫᱟ, ᱦᱮᱸ ᱥᱮ? ᱯᱮ ᱫᱷᱟᱣ ᱤᱧ ᱥᱤ ᱠᱟᱛᱮᱫ ᱯᱚᱨᱮ ᱤᱧ ᱟᱬᱜᱚᱢ ᱠᱤᱫᱟᱹᱧ᱾ ᱢᱚᱪᱟᱛᱮ ᱦᱟᱸᱜ ᱤᱧ ᱧᱮᱞ ᱢᱮ ᱦᱟᱸᱜ ᱤᱧ ᱪᱤᱠᱟᱹ ᱛᱚᱞᱟᱭᱮᱫᱟᱹᱧ, ᱵᱤᱞᱤ ᱦᱚᱪᱚᱭᱮᱫᱟᱹᱧ ᱦᱟᱸᱜ, ᱟᱸᱡᱚᱢ ᱢᱮ᱾ ᱴᱷᱤᱠ, ᱴᱷᱤᱠ᱾ ᱛᱟᱨᱯᱚᱨᱮ ᱟᱬᱜᱚᱢ ᱠᱟᱛᱮ ᱦᱩᱲᱩᱧ ᱮᱨ ᱠᱮᱫᱟ, ᱢᱟᱱᱮ ᱛᱚᱞᱟ ᱠᱤᱫᱟᱹᱧ, ᱪᱷᱩᱲᱭᱟᱹᱣ ᱠᱤᱫᱟᱹᱧ᱾ 2 ᱱᱟᱢᱵᱟᱨ ᱨᱮ᱾ ᱮᱨᱯᱚᱨᱮ ᱟᱨᱚᱧ ᱥᱤ ᱰᱷᱟᱠᱟᱣ ᱠᱮᱫᱟ, 3 ᱱᱟᱢᱵᱟᱨ ᱨᱮ᱾ ᱦᱳᱭ᱾ ᱟᱨᱚᱧ ᱟᱬᱜᱚᱢ ᱠᱮᱫᱟ 4 ᱱᱟᱢᱵᱟᱨ ᱨᱮ᱾ ᱦᱚᱸ᱾ ᱦᱮᱸ, ᱧᱮᱞ ᱢᱮ ᱦᱟᱸᱜ, ᱱᱚᱰᱮ ᱜᱮ ᱛᱮᱦᱮᱧ ᱜᱮ ᱦᱟᱸᱜ, ᱱᱤᱛᱚᱜ ᱜᱮ ᱦᱟᱸᱜ 5 ᱢᱤᱱᱤᱴ ᱛᱮ ᱡᱚᱛᱚᱧ ᱦᱩᱭ ᱦᱚᱪᱚᱭᱮᱫᱟ᱾ ᱮᱨᱯᱚᱨ ᱚᱱᱟ ᱛᱚᱞᱟ ᱚᱢᱚᱱ ᱮᱱᱟ, ᱛᱩᱫ ᱠᱤᱫᱟᱹᱧ᱾ ᱦᱮᱸ, ᱛᱚᱞᱟ ᱚᱢᱚᱱ ᱮᱱᱟ 5 ᱱᱟᱢᱵᱟᱨ ᱨᱮ, 6 ᱱᱟᱢᱵᱟᱨ ᱨᱮ ᱛᱚᱞᱟᱧ ᱛᱩᱫ ᱠᱮᱫᱟ, 7 ᱱᱟᱢᱵᱟᱨ ᱨᱮ, 7 ᱱᱟᱢᱵᱟᱨ, 8 ᱱᱟᱢᱵᱟᱨ ᱨᱮ ᱟᱨᱦᱚᱸ ᱚᱱᱟ ᱪᱟᱥ ᱠᱤᱫᱟᱹᱧ ᱚᱸᱰᱮ, ᱚᱱᱟ ᱪᱟᱥ ᱱᱟᱜᱚᱞ ᱛᱮ᱾ ᱟᱨ 8 ᱱᱟᱢᱵᱟᱨ ᱨᱮ ᱦᱩᱲᱩᱧ ᱨᱚᱦᱚᱭ ᱠᱮᱫᱟ, ᱚᱱᱟ ᱦᱩᱲᱩ ᱪᱟᱨᱟᱧ ᱨᱚᱦᱚᱭ ᱠᱮᱫᱟ᱾ ᱦᱮᱸ, 10 ᱱᱟᱢᱵᱟᱨ ᱨᱮᱧ ᱪᱤᱠᱟᱹ ᱠᱮᱫᱟ, ᱚᱱᱟ ᱠᱚ ᱦᱟᱨᱟᱭᱮᱱᱟ ᱟᱨᱤᱧ ᱦᱮᱲᱦᱮᱫ ᱠᱮᱫᱟ᱾ ᱦᱮᱸ᱾ 11 ᱱᱟᱢᱵᱟᱨ ᱨᱮ ᱮᱠᱫᱚᱢ ᱟᱫᱚ ᱵᱤᱞᱤ ᱫᱷᱩᱨᱟᱹᱣ ᱮᱱᱟ᱾ ᱦᱚᱸ᱾ ᱦᱮᱸ, ᱵᱤᱞᱤ ᱫᱷᱩᱨᱟᱹᱣ ᱮᱱᱟ, ᱤᱨ ᱟᱹᱜᱩ ᱠᱤᱫᱟᱹᱧ 12 ᱱᱟᱢᱵᱟᱨ ᱨᱮ᱾ ᱦᱮᱸ᱾ ᱡᱷᱟᱲᱟᱣ ᱠᱤᱫᱟᱹᱧ 13 ᱱᱟᱢᱵᱟᱨ ᱨᱮ᱾ ᱦᱚᱸ᱾ ᱦᱮᱸ, 14 ᱱᱟᱢᱵᱟᱨ ᱨᱮ ᱚᱱᱟ ᱠᱚᱧ ᱛᱤᱠᱤ ᱛᱟᱥᱮ ᱠᱮᱫᱟ᱾ 15 ᱱᱟᱢᱵᱟᱨ ᱨᱤᱧ ᱞᱟᱹᱦᱩᱫ ᱠᱮᱫᱟ᱾ 16 ᱱᱟᱢᱵᱟᱨ ᱨᱤᱧ ᱡᱚᱢ ᱠᱮᱫᱟ᱾ ᱱᱤᱛᱚᱜ ᱦᱩᱭᱱᱟ ᱥᱮ? ᱡᱚᱛᱚ ᱦᱩᱲᱩ ᱠᱚᱧ ᱮᱠᱫᱚᱢ ᱦᱩᱭ ᱦᱚᱪᱚ ᱠᱟᱛᱮ ᱮᱠᱫᱚᱢ ᱪᱟᱣᱞᱮ ᱜᱤᱧ ᱡᱚᱢ ᱠᱮᱫᱟ᱾ ᱱᱤᱛᱚᱜ 5 ᱢᱤᱱᱤᱴ ᱦᱚᱸ ᱵᱟᱝ ᱞᱟᱜᱟᱣ ᱞᱤᱫᱤᱧᱟ᱾ ᱦᱳᱭ᱾ ᱛᱚ ᱦᱮᱸ ᱫᱟᱫᱟ, ᱱᱚᱣᱟ ᱡᱩᱫᱤ ᱥᱟᱹᱨᱤ ᱨᱮᱢ ᱟᱹᱜᱩᱭᱟ, ᱦᱚᱸ᱾ ᱛᱚ ᱚᱱᱟ ᱤᱧ 5 ᱢᱤᱱᱤᱴ ᱛᱮ ᱡᱟᱦᱟᱸᱧ ᱦᱩᱲᱩ, ᱢᱟᱱᱮ, ᱮᱨ ᱠᱤᱫᱤᱧ, ᱟᱯᱷᱚᱨ ᱠᱤᱫᱤᱧ, ᱜᱮᱞᱮ ᱠᱤᱫᱤᱧ, ᱵᱤᱞᱤ ᱠᱤᱫᱤᱧ, ᱪᱟᱣᱞᱮ ᱠᱤᱫᱤᱧ, ᱫᱟᱠᱟ ᱠᱟᱛᱮᱧ ᱡᱚᱢ ᱠᱮᱫᱟ᱾ 5 ᱢᱤᱱᱤᱴ ᱦᱚᱸ ᱵᱟᱝ ᱞᱟᱜᱟᱣ ᱞᱤᱫᱤᱧᱟ ᱠᱟᱛᱷᱟ ᱛᱮ, ᱦᱮᱸ? ᱡᱩᱫᱤ ᱠᱟᱹᱢᱤ ᱛᱮ ᱛᱤᱱᱟᱹᱜ ᱫᱤᱱ ᱞᱟᱜᱟᱜᱼᱟ ᱞᱟᱹᱭ ᱢᱮᱥᱮ? ᱵᱟᱵᱟᱨᱮ, ᱥᱚᱢᱚᱭ ᱦᱚᱸ ᱵᱟᱢ ᱠᱩᱲᱟᱹᱣ ᱫᱟᱲᱮᱭᱟᱜᱼᱟ᱾ ᱛᱟᱦᱚᱞᱮ ᱱᱚᱜᱼᱚᱭ ᱦᱟᱸᱜ ᱡᱚᱥᱴᱤ ᱵᱚᱸᱜᱟ ᱱᱤᱛᱚᱜ ᱠᱷᱚᱡ ᱜᱮ ᱚᱱᱟ ᱤᱭᱟᱹ ᱠᱚᱠᱚ ᱥᱤ ᱠᱟᱜ ᱠᱟᱱᱟ ᱠᱚ, ᱚᱱᱟ ᱛᱚᱞᱟ ᱜᱟᱹᱰᱤ ᱠᱚ᱾ ᱦᱳᱭ, ᱦᱳᱭ᱾ ᱦᱮᱸ, ᱵᱟᱹᱭᱥᱟᱹᱠᱷ ᱡᱚᱥᱴᱤ ᱠᱷᱚᱡ ᱠᱚ ᱥᱤ ᱠᱟᱜ ᱠᱟᱱᱟ᱾ ᱡᱚᱥᱴᱤ ᱵᱚᱸᱜᱟ ᱢᱩᱪᱟᱹᱫ ᱥᱮᱫ ᱠᱚ ᱛᱚᱞᱟᱭᱟ᱾ ᱛᱟᱦᱚᱞᱮ ᱡᱚᱥᱴᱤ, ᱟᱥᱟᱲ, ᱥᱨᱟᱵᱚᱱ, ᱵᱷᱟᱫᱚᱨ, ᱟᱥᱤᱱ, ᱠᱟᱨᱛᱤᱠ, 6 ᱢᱟᱥ ᱞᱟᱜᱟᱜ ᱠᱟᱱᱟ ᱚᱱᱟ ᱤᱭᱟᱹ, ᱚᱱᱟ ᱥᱤᱡᱮ ᱨᱮᱱᱟᱜ ᱦᱩᱲᱩ ᱧᱟᱢ ᱛᱮ᱾ ᱦᱮᱸ, ᱦᱮᱸ᱾ ᱟᱨ ᱤᱧ ᱧᱮᱞ ᱢᱮ, 6 ᱢᱤᱱᱤᱴ ᱦᱚᱸ ᱵᱟᱝ ᱞᱟᱜᱟᱣ ᱞᱮᱫᱤᱧᱟ ᱦᱩᱲᱩ ᱧᱟᱢ ᱛᱮ᱾ ᱱᱚᱜᱼᱚᱭ ᱛᱚ ᱠᱟᱛᱷᱟ ᱛᱮᱜᱮ ᱛᱚᱧ ᱡᱚᱛᱚᱧ ᱧᱟᱢ ᱠᱮᱜᱼᱟ᱾ ᱦᱮᱸ, ᱴᱷᱤᱠ᱾ ᱟᱫᱚ ᱚᱱᱠᱟ ᱜᱮ ᱨᱚᱵᱤᱱ ᱵᱟᱹᱵᱩ ᱦᱚᱸ ᱠᱟᱛᱷᱟ ᱛᱮ ᱥᱟᱹᱨᱤ ᱯᱟᱸᱡᱟᱭᱮᱫᱟ, ᱠᱟᱹᱢᱤ ᱛᱮᱫᱚ ᱵᱟᱝ᱾ ᱵᱟᱝ, ᱵᱟᱝ, ᱵᱟᱝ᱾ ᱦᱮᱸ, ᱚᱱᱟᱛᱮ ᱤᱧᱤᱧ ᱢᱮᱛᱟᱢᱟ, ᱵᱟᱹᱲᱤᱡ ᱱᱮᱥᱟ ᱫᱚ ᱟᱞᱚᱢ ᱮᱢᱟᱭᱟ᱾ ᱤᱱᱟᱹᱜᱮᱢ ᱱᱮᱦᱚᱨᱚᱜᱼᱟ ᱡᱮ, ᱪᱚᱴ ᱪᱟᱸᱫᱚ ᱵᱚᱸᱜᱟ, ᱤᱠᱟᱹ ᱠᱟᱭ ᱯᱮ, ᱠᱷᱚᱢᱟ ᱠᱟᱭ ᱯᱮ, ᱥᱟᱹᱨᱤ ᱯᱟᱸᱡᱟ ᱨᱮ ᱟᱨᱦᱚᱸ ᱥᱟᱹᱜᱩᱱ ᱟᱛᱟᱭ ᱯᱮ᱾ ᱦᱮᱸ᱾ ᱵᱮᱥ ᱠᱟᱱ ᱵᱟᱹᱲᱤᱡ ᱠᱟᱱ, ᱫᱟᱫᱟ, ᱵᱟᱧᱪᱟᱣ ᱛᱟᱦᱮᱱ ᱜᱮ ᱥᱟᱹᱨᱤ ᱫᱷᱚᱨᱚᱢ ᱨᱮᱱᱟᱜ ᱡᱚᱛᱚᱭ ᱧᱟᱢᱟ᱾ ᱦᱮᱸ, ᱦᱮᱸ᱾ ᱟᱨ ᱡᱟᱢ ᱮᱢ ᱦᱚᱴᱚ ᱠᱟᱫᱮᱭᱟ ᱥᱮ, ᱱᱚᱣᱟ ᱫᱚ ᱵᱤᱥᱥᱚ ᱨᱮ ᱤᱧ ᱦᱚᱸᱧ ᱥᱟᱹᱫᱷᱩᱵᱟᱫᱤᱧ ᱮᱢᱟᱢᱟ᱾ ᱚᱠᱚᱭ ᱠᱚᱲᱟ ᱦᱚᱸ ᱱᱚᱝᱠᱟ ᱫᱚ ᱫᱚᱢ ᱠᱟᱛᱮᱫ ᱫᱚ ᱱᱤᱡᱮᱨᱟᱜ ᱠᱷᱚᱨᱪᱟ ᱛᱮ ᱪᱟᱞᱟᱣ ᱠᱟᱛᱮ ᱨᱚᱵᱤᱱ ᱵᱟᱹᱵᱩ ᱞᱮᱠᱟᱱ ᱥᱟᱹᱨᱤ ᱯᱟᱸᱡᱟ ᱨᱮ ᱥᱟᱱᱛᱟᱲ ᱠᱚ ᱱᱚᱝᱠᱟ ᱫᱚ ᱵᱟᱝ ᱠᱚ ᱩᱫᱩᱜ ᱫᱟᱲᱮ ᱠᱟᱫᱟ᱾ ᱴᱷᱤᱠ᱾ ᱤᱧ ᱥᱟᱨᱦᱟᱣ, ᱢᱟᱱᱮ, ᱤᱧ ᱵᱚᱨᱚᱝ ᱥᱚᱱᱟ ᱨᱮᱱᱟᱜ ᱯᱚᱫᱚᱠ ᱤᱧ ᱮᱢᱟᱢᱟ ᱫᱟᱫᱟ᱾ ᱦᱮᱸ᱾ ᱱᱚᱜᱼᱚᱭ ᱛᱚ ᱤᱧ ᱯᱮ ᱫᱷᱟᱣ, ᱵᱟᱨ ᱫᱷᱟᱣ ᱤᱧ ᱪᱟᱞᱟᱣᱮᱱᱟ ᱦᱟᱣᱲᱟ ᱜᱩᱲᱤᱭᱟ ᱛᱟᱱᱛᱨᱤᱠ ᱮᱠᱟᱰᱮᱢᱤ ᱥᱮᱱ᱾ ᱦᱮᱸ᱾ ᱚᱸᱰᱮ ᱠᱚ ᱞᱟᱹᱭᱮᱫᱼᱟ, ᱱᱩᱭ ᱥᱟᱱᱛᱟᱲ ᱜᱤᱫᱽᱨᱟᱹ ᱦᱚᱸᱜᱼᱚ ᱱᱚᱝᱠᱟ ᱨᱚᱵᱤᱱ ᱞᱮᱠᱟ᱾ ᱦᱮᱸ᱾ ᱱᱚᱜᱼᱚ ᱱᱚᱝᱠᱟ ᱚᱸᱰᱮ ᱦᱚᱸ ᱫᱷᱟᱯᱯᱟᱧ ᱡᱚᱢ ᱠᱮᱜᱼᱟ, ᱨᱚᱵᱤᱱ ᱞᱮᱠᱟ ᱜᱮ ᱪᱳᱴ ᱠᱚ ᱮᱢᱟᱦᱟᱫᱤᱧᱟ᱾ ᱦᱮᱸ᱾ ᱥᱟᱱᱛᱟᱲ ᱜᱤᱫᱽᱨᱟᱹ ᱵᱟᱵᱚᱱ ᱞᱟᱦᱟ ᱦᱚᱪᱚᱣᱟᱭᱟ᱾ ᱦᱮᱸ᱾ ᱦᱚᱸ᱾ ᱟᱹᱰᱤ ᱡᱟᱭᱜᱟ, ᱚᱸᱰᱮ ᱠᱷᱚᱱᱤᱧ ᱪᱟᱞᱟᱣᱮᱱᱟ ᱛᱟᱨᱠᱮᱥᱥᱚᱨ, ᱛᱟᱨᱠᱮᱥᱥᱚᱨ ᱠᱷᱚᱱ ᱨᱟᱸᱪᱤᱧ ᱪᱟᱞᱟᱣᱮᱱᱟ, ᱵᱷᱩᱵᱽᱱᱮᱥᱥᱚᱨᱤᱧ ᱪᱟᱞᱟᱣᱮᱱᱟ, ᱜᱚᱴᱟ ᱜᱮ ᱱᱩᱠᱩ ᱥᱟᱹᱫᱷᱩ ᱠᱚ ᱥᱟᱞᱟᱜ ᱤᱧ ᱛᱟᱲᱟᱢ ᱟᱠᱟᱜᱼᱟ᱾ ᱩᱱᱠᱩ ᱫᱚ ᱡᱷᱚᱛᱚ ᱵᱷᱚᱱᱰᱚ ᱯᱩᱨᱤ ᱥᱟᱹᱫᱷᱩ ᱠᱟᱱᱟ ᱠᱚ᱾ ᱦᱚᱸᱜᱼᱚᱭ ᱡᱮᱢᱚᱱ ᱟᱢ ᱠᱟᱛᱷᱟᱢ ᱢᱮᱱᱮᱫ ᱛᱟᱞᱟᱝᱟ, ᱦᱚᱸᱜᱼᱚ ᱱᱚᱣᱟ ᱥᱟᱹᱨᱤ ᱯᱟᱸᱡᱟ ᱞᱟᱜᱟᱫ ᱛᱮᱫᱚ ᱟᱹᱰᱤ ᱫᱤᱱ ᱥᱚᱢᱚᱭ ᱞᱟᱜᱟᱜᱼᱟ᱾ ᱦᱮᱸ, ᱟᱫᱚ ᱨᱚᱵᱤᱱ ᱵᱟᱹᱵᱩ ᱱᱚᱜᱼᱚᱭ ᱛᱚ ᱱᱤᱛᱚᱜ 40 ᱵᱚᱪᱷᱚᱨ ᱦᱚᱸ ᱟᱹᱣᱨᱤ ᱥᱮᱴᱮᱨᱟ ᱫᱟᱫᱟ, ᱵᱩᱡᱽ ᱫᱟᱢ? ᱦᱳᱭ, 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 ᱦᱳᱭ᱾ ᱳᱭ ᱛᱤᱱᱟᱹᱜ? ᱳᱭ 30, 32, 35 ᱮᱨ ᱱᱤᱪᱮ ᱠᱟᱱ ᱛᱟᱭᱟ ᱵᱚᱭᱚᱥ᱾ ᱦᱮᱸ, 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 ᱦᱮᱸ᱾ ᱛᱟᱦᱞᱮ ᱟᱵᱚ ᱟᱞᱮ ᱪᱟᱹᱠᱨᱤ ᱡᱤᱵᱤ 60 ᱵᱚᱪᱷᱚᱨ ᱞᱮ ᱨᱤᱴᱟᱭᱟᱨᱚᱜᱼᱟ᱾ ᱦᱮᱸ, ᱦᱮᱸ᱾ ᱤᱧ 50 ᱵᱚᱪᱷᱚᱨ, ᱤᱧ ᱦᱚᱸ ᱚᱱᱠᱟ ᱟᱹᱲᱤᱭᱟᱹᱧ ᱛᱟᱦᱮᱸ ᱞᱮᱱᱟ, ᱵᱩᱡᱽ ᱫᱟᱢ? ᱦᱮᱸ, ᱴᱷᱤᱠ, ᱴᱷᱤᱠ᱾ ᱚᱠᱚᱭ ᱦᱚᱸ ᱵᱟᱹᱧ ᱵᱟᱛᱟᱣ ᱵᱟᱲᱟᱭᱮᱫ ᱠᱚ ᱛᱟᱦᱮᱱᱟ, ᱪᱮᱫ ᱠᱚ ᱚᱱᱟ ᱠᱚᱫᱚ ᱡᱚᱛᱚ ᱮᱲᱮ ᱠᱟᱱᱟ᱾ ᱦᱳᱭ᱾ ᱛᱚ ᱫᱟᱫᱟ, ᱡᱮᱢᱚᱱ ᱡᱮᱢᱚᱱ ᱵᱚᱭᱚᱥ ᱰᱷᱮᱨ ᱤᱫᱤᱭᱮᱱ ᱛᱤᱧᱟ, ᱡᱚᱛᱚ ᱥᱟᱹᱨᱤᱧ ᱧᱟᱢ ᱠᱮᱜᱼᱟ᱾ ᱦᱮᱸ᱾ ᱴᱷᱤᱠ, ᱴᱷᱤᱠ, ᱴᱷᱤᱠ᱾ ᱤᱧ ᱢᱟ ᱟᱨ ᱵᱟᱹᱧ ᱵᱟᱯᱞᱟᱜᱼᱟ ᱢᱮᱱᱛᱮ᱾ ᱦᱮᱸ, ᱤᱧ ᱞᱮᱠᱟ ᱵᱟ᱾ ᱦᱮᱸ, ᱵᱟᱹᱧ ᱵᱟᱯᱞᱟᱜᱼᱟ ᱢᱮᱱᱛᱮ, ᱟᱫᱚ ᱛᱟᱦᱞᱮ ᱤᱧ ᱟᱸᱡᱚᱢ ᱟᱠᱟᱫᱟ, ᱢᱚᱫᱷᱩ ᱟᱨ ᱠᱳᱭᱴᱚᱵᱵᱚ ᱠᱤᱱ ᱡᱚᱱᱢᱚ ᱞᱮᱱᱟ ᱵᱚᱨᱢᱟ ᱪᱮᱞᱮ ᱚᱱᱟ ᱤᱭᱟᱹᱨᱮ, ᱟᱭᱟᱜ ᱨᱟᱥᱟᱭ ᱜᱤᱰᱤ ᱞᱮᱫᱟ ᱩᱯᱮᱞ ᱵᱟᱦᱟ ᱪᱮᱛᱟᱱ ᱨᱮ, ᱩᱯᱮᱞ ᱥᱟᱠᱟᱢ ᱪᱮᱛᱟᱱ ᱨᱮ᱾ ᱴᱷᱤᱠ, ᱴᱷᱤᱠ, ᱴᱷᱤᱠ᱾ ᱤᱧ ᱦᱚᱸ ᱚᱱᱠᱟᱧ ᱜᱤᱰᱤ ᱠᱟᱫᱟ᱾ ᱢᱮᱱᱫᱟᱹᱧ ᱦᱚᱲ ᱨᱮᱱᱟᱜ ᱫᱚᱨᱠᱷᱟᱥᱛ ᱚᱱᱠᱟ ᱠᱟᱛᱮ ᱡᱩᱫᱤᱧ ᱟᱵᱤᱥᱠᱟᱨ ᱫᱟᱲᱮ ᱠᱚᱣᱟ, ᱪᱮᱫ ᱫᱚ ᱤᱧ ᱠᱩᱲᱤ ᱦᱚᱯᱚᱱᱤᱧ ᱫᱚᱦᱚ ᱡᱚᱝᱚᱜᱼᱟ, ᱦᱮᱸ? ᱴᱷᱤᱠ, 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 ᱴᱷᱤᱠ᱾ ᱳ ᱫᱟᱫᱟ, ᱚᱠᱟᱨᱮ ᱡᱚᱛᱚ ᱜᱟᱞᱟ ᱪᱟᱵᱟᱭᱮᱱ ᱛᱤᱧᱟᱹ᱾ ᱟᱫᱚᱧ ᱩᱱᱨᱤᱧ ᱪᱤᱱᱛᱟᱹ ᱵᱷᱟᱵᱽᱱᱟ ᱫᱟ, ᱡᱚᱛᱚ ᱱᱚᱣᱟ ᱫᱚ ᱮᱲᱮ ᱠᱟᱛᱷᱟ ᱠᱟᱱᱟ ᱡᱮ ᱩᱯᱮᱞ ᱵᱟᱦᱟ ᱨᱮ ᱡᱩᱫᱤ ᱡᱚᱛᱚ ᱚᱱᱠᱟ ᱜᱮ ᱢᱚᱫᱷᱩ ᱯᱚᱭᱴᱚ ᱠᱚ ᱡᱚᱱᱢᱚᱜᱼᱟ, ᱦᱮᱸ᱾ ᱦᱳᱭ᱾ ᱟᱫᱚ ᱩᱱ ᱥᱚᱢᱚᱭ ᱚᱱᱮ ᱚᱸᱰᱮᱧ ᱪᱤᱱᱛᱟᱹ ᱵᱷᱟᱵᱽᱱᱟ ᱫᱟ, ᱚ, ᱩᱯᱮᱞ ᱵᱟᱦᱟ ᱥᱟᱠᱟᱢ ᱞᱮᱠᱟᱜᱮ ᱜᱚᱜᱚ ᱦᱚᱲᱟᱜ ᱚᱱᱟ ᱦᱚᱯᱚᱱ, ᱢᱟᱱᱮ ᱡᱟᱱᱟᱢ ᱚᱲᱟᱜ ᱫᱚ ᱠᱟᱱᱟ᱾ ᱦᱮᱸ, ᱴᱷᱤᱠ᱾ ᱟᱫᱚ ᱚᱱᱟ ᱛᱮᱜᱮ ᱩᱯᱮᱞ ᱵᱟᱦᱟ ᱛᱩᱞᱩᱡ ᱠᱚ ᱛᱩᱞᱚᱱᱟ ᱟᱠᱟᱫᱼᱟ᱾ ᱩᱯᱮᱞ ᱯᱚᱭᱨᱟᱱᱤ ᱥᱟᱠᱟᱢ ᱞᱟᱛᱟᱨ ᱛᱮ ᱞᱮᱸᱰᱮᱫ ᱦᱟᱥᱟᱭ ᱨᱟᱠᱟᱵ ᱠᱮᱫᱟ, ᱦᱮᱸ, ᱯᱚᱭᱨᱟᱱᱤ ᱥᱟᱠᱟᱢ ᱨᱮ, ᱟᱨ ᱫᱷᱟᱹᱨᱛᱤ ᱵᱮᱱᱟᱣ ᱠᱮᱫᱟ᱾ ᱫᱷᱟᱹᱨᱛᱤ ᱢᱟᱱᱮ ᱦᱚᱲᱢᱚ ᱠᱟᱱᱟ ᱫᱟᱫᱟ, ᱵᱩᱡᱽ ᱫᱟᱢ? ᱦᱮᱸ, ᱴᱷᱤᱠ, ᱴᱷᱤᱠ, ᱴᱷᱤᱠ᱾ ᱟᱨ ᱞᱮᱸᱰᱮᱫ ᱦᱟᱥᱟᱭ ᱨᱟᱠᱟᱵ ᱮᱫᱟ ᱯᱚᱭᱨᱟᱱᱤ ᱨᱮᱱᱟᱜ ᱚᱱᱟ ᱰᱟᱱᱴᱤᱡ ᱛᱮ, ᱢᱟᱱᱮ ᱞᱮᱸᱰᱮᱫ ᱢᱟᱱᱮ ᱵᱟᱵᱟ ᱦᱚᱲᱟᱜ ᱞᱤᱝᱜᱚ, ᱡᱟᱦᱟᱸ ᱫᱚ ᱩᱪᱪᱟᱨᱚᱱ ᱫᱚ ᱵᱟᱹᱧ ᱞᱟᱹᱭᱟᱢ ᱠᱟᱱᱟ, ᱞᱚᱭᱮ ᱠᱟᱨᱮᱢ ᱵᱟᱫ ᱠᱮᱫᱟ, ᱞᱚᱢ ᱫᱚᱦᱚ ᱫᱟ, ᱟᱨ ᱫᱚᱱᱛᱚ ᱱᱚ ᱰᱚ ᱵᱟᱫ ᱠᱟᱛᱮ ᱪᱚᱢ ᱢᱟᱦᱟᱫᱟ᱾ ᱴᱷᱤᱠ᱾ ᱢᱟ ᱟᱫᱚ᱾ ᱤᱧ ᱦᱚᱸ ᱟᱢ ᱞᱮᱠᱟᱧ ᱮᱢᱟ ᱠᱚ ᱜᱮᱭᱟ᱾ ᱟᱫᱚ ᱞᱮᱸᱰᱮᱫ, ᱟᱫᱚ ᱚᱱᱟᱜᱮ ᱟᱯᱟᱲᱦᱮᱫ ᱛᱮ ᱦᱟᱱᱮ ᱞᱮᱸᱰᱮᱫ ᱛᱩᱞᱩᱡ ᱠᱚ ᱛᱩᱞᱚᱱᱟ ᱟᱠᱟᱜᱼᱟ᱾ ᱴᱷᱤᱠ, ᱴᱷᱤᱠ᱾ ᱟᱨ ᱯᱚᱭᱨᱟᱱᱤ ᱥᱟᱠᱟᱢ ᱰᱟᱱᱴᱤᱡ ᱞᱟᱛᱟᱨ ᱛᱮ ᱞᱮᱸᱰᱮᱫ ᱦᱟᱥᱟᱭ ᱨᱟᱠᱟᱵ ᱠᱮᱫᱟ, ᱚᱱᱟ ᱦᱟᱥᱟ ᱫᱚ ᱦᱩᱭᱩᱜ ᱠᱟᱱᱟ ᱵᱟᱵᱟ ᱦᱚᱲᱟᱜ ᱨᱟᱥᱟ ᱠᱟᱱᱟ᱾ ᱵᱮᱥ, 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 ᱵᱮᱥ᱾ ᱟᱨ ᱯᱚᱭᱨᱟᱱᱤ ᱚᱱᱟ ᱰᱟᱱᱴᱤᱡ ᱫᱚ ᱦᱩᱭᱩᱜ ᱠᱟᱱᱟ ᱜᱚᱜᱚ ᱦᱚᱲᱟᱜ ᱚᱱᱟ ᱯᱷᱮᱞᱳᱯᱤᱭᱟᱱ ᱱᱟᱞᱤ, ᱡᱟᱦᱟᱸ ᱱᱟᱞᱤ ᱛᱮ ᱵᱟᱵᱟ ᱦᱚᱲᱟᱜ ᱨᱟᱥᱟ ᱵᱚᱞᱚᱱᱟ᱾ ᱦᱮᱸ, ᱦᱮᱸ᱾ ᱥᱩᱠᱨᱟᱱᱩ᱾ ᱚᱱᱮ ᱚᱱᱟ ᱤᱭᱟᱹ ᱫᱚ ᱛᱩᱫ ᱜᱤᱰᱤ ᱠᱟᱜ ᱛᱮ, ᱢᱟᱱᱮ ᱢᱟᱫᱽᱞᱤ ᱦᱚᱸ ᱛᱩᱫ ᱜᱤᱰᱤ ᱠᱟᱜ ᱛᱮ᱾ ᱵᱩᱡᱽ ᱫᱟᱢ ᱫᱟᱫᱟ? ᱢᱟᱫᱽᱞᱤ ᱦᱚᱸ᱾ ᱦᱚᱸ, ᱴᱷᱤᱠ᱾ ᱮᱨᱯᱚᱨ ᱚᱱᱟ ᱱᱟᱞᱤ ᱛᱮ ᱵᱚᱞᱚᱭᱮᱱᱟ ᱦᱟᱱᱮ ᱯᱚᱭᱨᱟᱱᱤ ᱥᱟᱠᱟᱢ ᱨᱮ ᱦᱟᱥᱟᱭ ᱨᱟᱠᱟᱵ ᱫᱟ, ᱢᱟᱱᱮ ᱚᱱᱟ ᱡᱮ ᱚᱱᱮ ᱵᱟᱵᱟ ᱦᱚᱲᱟᱜ ᱥᱩᱠᱨᱟᱱᱩ ᱚᱱᱟ ᱯᱚᱭᱨᱟᱱᱤ ᱥᱟᱠᱟᱢ ᱨᱮ ᱪᱟᱞᱟᱣ ᱮᱱᱟ, ᱢᱟᱱᱮ ᱟᱭᱳ ᱦᱚᱲᱟᱜ ᱚᱱᱟ ᱡᱚᱨᱟᱭᱩ ᱨᱮᱱᱟᱜ ᱥᱴᱨᱟᱠᱪᱟᱨ ᱟᱨ ᱯᱚᱭᱨᱟᱱᱤ ᱥᱟᱠᱟᱢ ᱨᱮᱱᱟᱜ ᱥᱴᱨᱟᱠᱪᱟᱨ ᱯᱨᱟᱭ ᱥᱮᱢ ᱜᱮᱭᱟ᱾ ᱦᱮᱸ, ᱴᱷᱤᱠ᱾ ᱟᱫᱚ ᱚᱸᱰᱮ ᱟᱫᱚ ᱠᱚ ᱢᱮᱱ ᱫᱟᱠᱚ, ᱩᱱᱠᱤᱱ ᱦᱟᱸᱥ ᱟᱨ ᱦᱟᱸᱥᱞᱤ ᱪᱮᱬᱮ ᱚᱱᱟ ᱡᱚᱞᱟᱯᱩᱨᱤ ᱨᱮᱠᱤᱱ ᱯᱟᱭᱨᱟᱜ ᱠᱟᱱᱟ, ᱢᱟᱱᱮ ᱥᱩᱠᱨᱟᱱᱩ ᱟᱨ ᱰᱤᱢᱵᱟᱱᱩ ᱚᱱᱮ ᱚᱸᱰᱮ ᱠᱤᱱ ᱯᱟᱭᱨᱟᱜ ᱠᱟᱱᱟ ᱡᱚᱨᱟᱭᱩ ᱦᱚᱯᱚᱱ ᱚᱲᱟᱜ ᱨᱮ, ᱢᱟᱱᱮ ᱡᱚᱞᱟᱯᱩᱨᱤ ᱨᱮ᱾ ᱵᱩᱡᱽ ᱫᱟᱢ? ᱦᱮᱸ, ᱟᱫᱚ ᱛᱟᱦᱚᱞᱮ ᱱᱚᱣᱟ ᱡᱩᱫᱤ ᱱᱩᱭ ᱫᱚ ᱥᱚᱨᱟᱥᱚᱨᱤ ᱢᱮᱛᱟᱭ ᱦᱩᱭᱩᱜᱼᱟ, ᱱᱚᱣᱟ ᱫᱚ ᱥᱟᱭᱮᱱᱥ ᱛᱮᱫᱚ ᱪᱮᱫ ᱮᱢ ᱢᱮᱛᱟᱜᱼᱟ? ᱛᱟᱦᱚᱞᱮ ᱟᱯᱟᱲᱦᱮᱫ ᱠᱟᱛᱷᱟ ᱫᱚ ᱛᱟᱦᱚᱞᱮ ᱟᱫᱚ ᱥᱟᱹᱨᱤ ᱥᱟᱹᱨᱤ ᱜᱮ ᱟᱢ ᱫᱚ ᱞᱟᱹᱭ ᱢᱮ, ᱱᱚᱝᱠᱟᱭᱮᱱᱟ, ᱦᱟᱱᱠᱟᱭᱮᱱᱟ, ᱚᱱᱠᱟ ᱠᱤ ᱢᱮᱱ ᱦᱚᱪᱚᱭᱟᱠᱚ ᱩᱱᱤ ᱵᱤᱜᱽᱜᱟᱱᱤ ᱵᱟᱹᱵᱩ? ᱵᱟᱝ, ᱵᱟᱝ, ᱵᱟᱝ᱾ ᱦᱮᱸ? ᱱᱚᱜᱼᱚᱭ ᱡᱮ ᱤᱧᱤᱧ ᱞᱟᱹᱭ ᱠᱮᱫᱟ, ᱞᱮᱸᱰᱮᱫ ᱢᱟᱱᱮ ᱪᱮᱫ ᱠᱟᱱᱟ? ᱞᱚᱭᱮ ᱠᱟᱨ ᱵᱟᱫ ᱫᱟᱢ, ᱞᱚᱢ ᱫᱚᱦᱚ ᱫᱟ᱾ ᱫᱚᱱᱛᱚ ᱱᱚ ᱰᱚᱭᱮ ᱮᱠᱟᱨ ᱠᱷᱚᱱᱰᱚᱛᱚ ᱵᱟᱫ ᱠᱟᱛᱮ ᱪᱚᱢ ᱞᱟᱜᱟᱣ ᱫᱟ᱾ ᱢᱟᱥᱮ ᱞᱟᱹᱭ ᱢᱮ᱾ ᱦᱮᱸ? ᱟᱫᱚ ᱱᱚᱣᱟ ᱠᱚᱭ ᱧᱟᱢᱟ ᱦᱟᱸᱜ, ᱴᱮᱱᱥᱮᱱ ᱟᱞᱚᱢ ᱦᱟᱛᱟᱣᱟ᱾ ᱟᱨ ᱛᱤᱱᱟᱹᱜ ᱟᱢ ᱠᱚᱢᱮᱱᱴ ᱟᱢ ᱠᱟᱱᱟᱭ, ᱟᱢ ᱫᱚ ᱥᱟᱹᱫᱷᱩᱵᱟᱫᱽ ᱢᱮ, ᱡᱚᱦᱟᱨ ᱜᱮ ᱢᱮᱛᱟᱭ ᱢᱮ᱾ ᱦᱮᱸ, ᱟᱨᱦᱚᱸ ᱥᱟᱹᱨᱤ ᱯᱟᱸᱡᱟᱭ ᱢᱮ, ᱯᱟᱸᱡᱟ ᱨᱮ ᱛᱟᱦᱮᱱ ᱢᱮ ᱨᱚᱵᱤᱱ ᱵᱟᱹᱵᱩ, ᱟᱢ ᱥᱟᱹᱨᱤ ᱫᱷᱚᱨᱚᱢ ᱨᱮᱢ ᱦᱤᱡᱩᱜ ᱠᱟᱱ ᱜᱮᱭᱟ, ᱦᱮᱡ ᱟᱠᱟᱱᱟᱢ ᱮᱱ ᱦᱤᱞᱳᱜ ᱨᱮᱜᱮ᱾ ᱦᱮᱸ, ᱦᱮᱸ, ᱴᱷᱤᱠ᱾ ᱦᱮᱸ᱾ ᱟᱫᱚ ᱟᱢ ᱫᱚ ᱥᱟᱹᱨᱤ ᱫᱷᱚᱨᱚᱢᱮᱢ ᱵᱟᱛᱟᱣ ᱟᱨ ᱵᱟᱢ ᱵᱟᱛᱟᱣ, ᱠᱟᱨᱚᱱ ᱥᱟᱹᱨᱤ ᱫᱷᱚᱨᱚᱢ ᱠᱷᱚᱱ ᱜᱮ ᱥᱟᱭᱮᱱᱥ ᱫᱚ᱾ ᱴᱷᱤᱠ᱾ ᱦᱮᱸ᱾ ᱠᱟᱨᱚᱱ ᱤᱧ ᱦᱚᱸ ᱧᱮᱞ ᱫᱟᱢ ᱥᱮ ᱫᱟᱫᱟ, ᱱᱚᱣᱟ ᱠᱚᱫᱚ ᱤᱧ ᱫᱚ ᱚᱠᱚᱭ ᱦᱚᱸ ᱵᱟᱠᱚ ᱥᱤᱠᱷᱟᱹᱣ ᱠᱟᱫᱤᱧᱟ᱾ ᱟᱹᱰᱤ ᱫᱤᱱ ᱯᱚᱨᱮ ᱢᱮᱱᱫᱟᱹᱧ, "ᱪᱮᱫ ᱞᱮᱸᱰᱮᱫ, ᱪᱮᱫ ᱞᱮᱸᱰᱮᱫ, ᱞᱮᱸᱰᱮᱫ ᱦᱟᱥᱟᱭ ᱨᱟᱠᱟᱵᱟ?" ᱟᱨ ᱯᱟᱛᱟᱞ ᱠᱷᱚᱡ, ᱦᱮᱸ? ᱦᱮᱸ, ᱟᱨ ᱚᱱᱟ ᱚᱸᱰᱮ ᱫᱷᱟᱹᱨᱛᱤ ᱵᱮᱱᱟᱜᱼᱟ, ᱯᱚᱭᱨᱟᱱᱤ ᱥᱟᱠᱟᱢ ᱜᱮ ᱩᱱ ᱢᱟᱨᱟᱝ ᱫᱷᱟᱹᱨᱛᱤ ᱥᱚᱢᱟᱱ ᱵᱟᱝ ᱦᱩᱭᱩᱜᱼᱟ, ᱦᱮᱸ? ᱦᱮᱸ, ᱢᱤᱫᱴᱤᱡ ᱯᱟᱛᱲᱟ ᱤᱱ ᱢᱟᱨᱟᱝ ᱯᱚᱭᱨᱟᱱᱤ ᱥᱟᱠᱟᱢ ᱠᱟᱱᱟ᱾ ᱦᱮᱸ? ᱟᱫᱚ ᱱᱚᱣᱟ ᱫᱚ ᱟᱯᱟᱲᱦᱮᱫ ᱠᱟᱛᱷᱟ ᱠᱟᱱᱟ, ᱵᱩᱡᱽ ᱫᱟᱢ? ᱦᱮᱸ᱾ ᱴᱷᱤᱠ, ᱴᱷᱤᱠ᱾ ᱟᱫᱚ ᱱᱩᱭ ᱫᱚ ᱟᱯᱟᱲᱦᱮᱫ ᱛᱮ ᱱᱚᱜᱼᱚᱭ ᱡᱮᱢ ᱟᱹᱜᱩ ᱠᱟᱫᱮᱭᱟ ᱥᱟᱹᱨᱤ ᱯᱟᱸᱡᱟ ᱨᱮ ᱥᱟᱱᱛᱟᱲ ᱨᱚᱵᱤᱱ ᱦᱮᱢᱵᱨᱚᱢ ᱵᱟᱹᱵᱩ, ᱱᱩᱭ ᱡᱟᱭᱡᱩᱜᱽ ᱞᱟᱹᱜᱤᱫ ᱥᱟᱹᱨᱤ ᱫᱷᱚᱨᱚᱢ ᱨᱮᱢ ᱟᱹᱜᱩ ᱩᱛᱟᱹᱨ ᱠᱟᱫᱮᱭᱟ, ᱱᱚᱣᱟ ᱫᱚ ᱤᱧᱤᱧ ᱥᱟᱨᱦᱟᱣ ᱢᱮᱭᱟ, ᱵᱩᱡᱽ ᱫᱟᱢ? ᱦᱮᱸ᱾ ᱤᱧ ᱴᱷᱮᱱ ᱫᱚ ᱵᱟᱠᱚ ᱥᱟᱦᱚᱥᱟ ᱥᱮ, ᱵᱩᱡᱽ ᱫᱟᱢ? ᱦᱮᱸ᱾ ᱤᱧ ᱴᱷᱮᱱ ᱫᱚ, ᱤᱧ ᱫᱚ ᱱᱚᱰᱮᱢ ᱦᱮᱡ ᱠᱟᱱ ᱥᱮ ᱟᱢ ᱫᱚ ᱢᱟᱨᱟᱝ ᱵᱩᱨᱩ ᱥᱟᱹᱨᱤ ᱫᱷᱚᱨᱚᱢ ᱡᱟᱦᱮᱨ ᱛᱷᱟᱱ ᱨᱮ ᱟᱢ ᱫᱚ ᱫᱷᱚᱨᱚᱢ, ᱢᱟᱱᱮ ᱫᱷᱚᱨᱚᱢ ᱨᱮᱱᱟᱜ ᱡᱚᱦᱟᱨᱮᱢ ᱟᱹᱫᱟᱹᱭ ᱠᱮᱜᱼᱟ ᱥᱮ ᱵᱟᱝ, ᱮᱢ ᱠᱮᱫᱟᱢ ᱥᱮ ᱵᱟᱝ, ᱚᱸᱰᱮᱧ ᱯᱚᱨᱤᱠᱠᱷᱟ ᱢᱮᱭᱟ᱾ ᱴᱷᱤᱠ᱾ ᱦᱮᱸ᱾ ᱚᱱᱠᱟ ᱞᱚᱪᱚ ᱯᱚᱪᱚ ᱠᱚᱲᱟ ᱫᱚᱧ ᱵᱟᱝ ᱠᱟᱱᱟ ᱤᱧ ᱦᱚᱸ᱾ ᱴᱷᱤᱠ, ᱴᱷᱤᱠᱮᱢ ᱢᱮᱱ ᱟᱠᱟᱫ ᱛᱟᱞᱟᱝᱟ ᱵᱷᱟᱹᱭ᱾ ᱴᱷᱤᱠᱮᱢ ᱢᱮᱱ ᱟᱠᱟᱫᱼᱟ᱾ ᱴᱮᱱᱥᱮᱱ ᱟᱞᱚᱢ ᱦᱟᱛᱟᱣᱟ, ᱯᱩᱨᱟᱹ ᱟᱢ ᱫᱚ ᱠᱤᱨᱛᱚᱱ ᱛᱟᱞᱟᱝ ᱢᱮ, ᱥᱟᱹᱨᱤ ᱫᱷᱚᱨᱚᱢ ᱠᱤᱨᱛᱚᱱ᱾ ᱦᱚᱸ, ᱴᱷᱤᱠ, ᱴᱷᱤᱠ᱾ ᱟᱨ ᱨᱚᱵᱤᱱ ᱦᱮᱢᱵᱨᱚᱢ ᱵᱟᱹᱵᱩ, ᱤᱱᱟᱹᱜᱮ ᱢᱮᱛᱟᱭ ᱢᱮ, ᱢᱟᱱᱮ ᱤᱧ ᱡᱩᱫᱤᱢ ᱧᱟᱢᱤᱧ ᱠᱷᱟᱡ ᱫᱚ 100 ᱠᱩᱭᱤᱱᱴᱟᱞ ᱮᱠᱫᱚᱢ ᱜᱟᱹᱭ ᱜᱚᱛᱚᱢ ᱡᱚᱜᱟᱲ ᱢᱮ᱾ ᱦᱮᱸ᱾ ᱟᱨ 1 ᱠᱩᱭᱤᱱᱴᱟᱞ ᱥᱟᱹᱨᱤ ᱫᱷᱚᱨᱚᱢ ᱥᱟᱨᱡᱚᱢ ᱫᱷᱩᱲᱟᱹ ᱟᱨ ᱨᱟᱯᱟᱜᱽ ᱢᱮ ᱚᱸᱰᱮ᱾ ᱦᱮᱸ᱾ ᱤᱧ ᱧᱮᱞᱤᱧᱟᱢ, ᱚᱱᱟ ᱨᱟᱯᱟᱜ ᱫᱷᱩᱲᱟᱹ ᱨᱮᱜᱮᱧ ᱨᱟᱠᱟᱵᱼᱟ ᱢᱮᱛᱟᱭ ᱢᱮ, ᱤᱧ ᱚᱱᱠᱟᱱ ᱠᱚᱲᱟ ᱠᱟᱹᱱᱟᱹᱧ ᱢᱮᱛᱟᱭ ᱢᱮ᱾ ᱴᱷᱤᱠ᱾ ᱦᱮᱸ᱾ ᱚᱱᱟ ᱦᱚᱸ, ᱢᱟᱱᱮ, ᱚᱱᱟ ᱛᱤᱱᱟᱹᱜ ᱫᱤᱱ ᱨᱟᱯᱟᱜ ᱪᱟᱵᱟ ᱨᱮᱱᱟᱜ ᱚᱨᱫᱷᱮᱠ ᱫᱤᱱ ᱠᱷᱚᱱᱮᱢ ᱧᱟᱢᱤᱧᱟ ᱢᱮᱛᱟᱭ ᱢᱮ᱾ ᱴᱷᱤᱠ, ᱴᱷᱤᱠ᱾ ᱦᱮᱸ, ᱥᱟᱹᱨᱤ ᱯᱟᱸᱡᱟ ᱨᱮ ᱢᱚᱪᱟ ᱠᱟᱛᱷᱟ ᱛᱮ ᱦᱩᱲᱩ ᱜᱮᱞᱮ ᱦᱚᱪᱚ ᱠᱤᱫᱟᱹᱧ, ᱵᱤᱞᱤ ᱦᱚᱪᱚ ᱠᱤᱫᱟᱹᱧ, ᱡᱚᱢ ᱠᱤᱫᱟᱹᱧ ᱪᱟᱣᱞᱮ ᱠᱟᱛᱮ, ᱧᱮᱞ ᱠᱮᱫᱟᱢ ᱥᱮ? ᱦᱮᱸ? ᱦᱮᱸ, ᱦᱮᱸ, ᱦᱮᱸ᱾ ᱳ ᱵᱟᱵᱟ, ᱵᱤᱱᱟᱹ ᱠᱷᱚᱨᱪᱟ ᱛᱮ ᱠᱤ ᱟᱨ ᱥᱟᱹᱨᱤ ᱫᱷᱚᱨᱚᱢᱮᱢ ᱧᱟᱢᱟ? ᱦᱮᱸ? ᱵᱟᱝ᱾ ᱟᱢ 9000 ᱴᱟᱠᱟ ᱠᱷᱚᱨᱪᱟ ᱠᱟᱛᱮᱢ ᱵᱟᱜᱟᱣ ᱠᱟᱱᱟ ᱚᱸᱰᱮ᱾ ᱤᱧ ᱵᱚᱦᱩᱛ ᱴᱟᱹᱲ ᱪᱟᱞᱟᱠ ᱠᱟᱹᱱᱟᱹᱧ ᱫᱟᱫᱟ, ᱵᱩᱡᱽ ᱫᱟ᱾ ᱤᱧ ᱚᱱᱟᱛᱮ ᱚᱱᱟ ᱠᱚᱧ ᱮᱵᱷᱚᱭᱮᱰ ᱠᱮᱫᱟ᱾ ᱟᱫᱚ ᱵᱟᱵᱟ, ᱱᱤᱡᱮᱨᱟᱜ ᱠᱷᱚᱨᱪᱟ ᱠᱟᱛᱮᱧ ᱵᱟᱜᱟᱜᱼᱟ, ᱦᱮᱸ? ᱚᱸᱰᱮ ᱤᱧ ᱥᱟᱹᱨᱤ ᱫᱷᱚᱨᱚᱢᱤᱧ ᱩᱫᱩᱜ ᱵᱟᱲᱟᱭᱟ, ᱵᱟᱝ ᱜᱟᱱᱚᱜᱼᱟ᱾ ᱟᱫᱚ ᱟᱡ ᱫᱚ ᱵᱚᱠᱟ ᱞᱮᱠᱟᱭ ᱢᱚᱱᱮ ᱠᱤᱫᱤᱧᱟ᱾ ᱟᱢ ᱵᱚᱠᱟᱭ ᱥᱟᱡᱟᱣ ᱠᱮᱫ ᱢᱮᱭᱟ ᱟᱢᱟᱜ ᱠᱷᱚᱨᱪᱟ ᱛᱮᱜᱮ᱾ ᱟᱡ ᱡᱮ ᱵᱚᱠᱟᱭ ᱥᱟᱡᱟᱣ ᱟᱠᱟᱱᱟ ᱫᱷᱟᱹᱨᱛᱤ ᱯᱩᱨᱤ ᱨᱮ, ᱚᱱᱟ ᱫᱚ ᱮᱠᱷᱚᱱᱳ ᱟᱹᱣᱨᱤ ᱵᱩᱡᱽ ᱫᱟᱲᱮᱭᱟᱜᱼᱟᱭ᱾ ᱧᱮᱞ ᱫᱟᱢ ᱥᱮ, ᱤᱧ ᱦᱟᱱᱟ 28 ᱯᱷᱮᱵᱽᱨᱩᱣᱟᱨᱤ ᱥᱟᱹᱨᱤ ᱫᱷᱚᱨᱚᱢ ᱫᱤᱞᱞᱤ ᱪᱚᱞᱚ, ᱢᱟᱱᱮ ᱴᱩᱨᱤᱥᱴ ᱜᱟᱹᱰᱤ ᱛᱤᱧ ᱵᱟᱜᱟᱣ ᱞᱮᱫ ᱠᱚᱣᱟ᱾ ᱵᱟᱯ ᱮᱠ ᱟᱨ ᱵᱟᱯ ᱮᱠ, ᱧᱮᱞ ᱠᱮᱫᱟᱢ ᱥᱮ, ᱦᱮᱸ? ᱟᱫᱚ ᱚᱱᱠᱟᱱ ᱦᱚᱲ ᱛᱩᱞᱩᱡ ᱫᱚ ᱥᱟᱹᱨᱤ ᱫᱷᱚᱨᱚᱢ ᱜᱩᱨᱩ ᱠᱚ, ᱥᱟᱹᱨᱤ ᱫᱷᱚᱨᱚᱢ ᱚᱡᱷᱟ ᱵᱟᱵᱟ ᱠᱚ, ᱥᱟᱹᱨᱤ ᱫᱷᱚᱨᱚᱢ ᱛᱟᱱᱛᱨᱤᱠ ᱵᱟᱵᱟ ᱠᱚ, ᱥᱟᱹᱨᱤ ᱫᱷᱚᱨᱚᱢ ᱠᱩᱵᱨᱟᱹᱡᱽ ᱵᱟᱵᱟ ᱠᱚ, ᱥᱟᱹᱨᱤ ᱫᱷᱚᱨᱚᱢ ᱢᱟᱹᱡᱷᱤ ᱵᱟᱵᱟ ᱠᱚ, ᱥᱟᱹᱨᱤ ᱫᱷᱚᱨᱚᱢ ᱯᱟᱨᱜᱟᱱᱟ ᱵᱟᱵᱟ ᱠᱚ, ᱚᱱᱠᱟᱱ ᱦᱚᱲ ᱛᱩᱞᱩᱡ ᱫᱚ ᱟᱞᱚᱯᱮ ᱜᱟᱛᱮᱜᱼᱟ᱾ ᱫᱚᱢ ᱟᱛᱮ ᱪᱟᱞᱟᱜ ᱯᱮ, ᱡᱮᱢᱚᱱ ᱟᱡ ᱠᱷᱚᱨᱪᱟ ᱠᱟᱛᱮ ᱤᱫᱤ ᱢᱮᱢᱟᱭ, ᱦᱮᱸ? ᱛᱚᱵᱮ ᱛᱚ ᱥᱟᱹᱨᱤ ᱫᱷᱚᱨᱚᱢ ᱞᱮᱠᱟ ᱫᱚ ᱟᱹᱭᱠᱟᱹᱣᱟᱭ, ᱦᱮᱸ? ᱴᱷᱤᱠ᱾ ᱟᱨ ᱵᱤᱱᱟᱹ ᱯᱚᱭᱥᱟ ᱛᱮ ᱤᱭᱩᱴᱩᱵᱽ ᱨᱮ, ᱯᱷᱮᱥᱵᱩᱠ ᱨᱮ ᱢᱟᱨᱟᱝ ᱢᱟᱨᱟᱝ ᱵᱷᱚᱨᱢᱚ ᱥᱟᱹᱨᱤ ᱫᱷᱚᱨᱚᱢ ᱮᱱ ᱜᱮ, ᱠᱩᱥᱚᱝᱥᱠᱟᱨ ᱮᱱ ᱜᱮ, ᱦᱮᱸ, ᱟᱸᱫᱷᱟ ᱯᱟᱹᱛᱭᱟᱹᱣ ᱮᱱ ᱜᱮ, ᱟᱨ ᱱᱩᱠᱩ ᱮᱴᱟᱜ ᱦᱚᱲ ᱫᱚ ᱟᱸᱫᱷᱟ ᱯᱟᱹᱛᱭᱟᱹᱣ, ᱚᱱᱟ ᱜᱚᱡ ᱠᱚᱠᱚ ᱢᱟᱱᱟᱣ ᱮᱫᱟ, ᱦᱮᱸ᱾ ᱦᱳᱭ, ᱦᱳᱭ, ᱦᱳᱭ᱾ ᱴᱷᱟᱲᱟᱝ ᱴᱷᱟᱝᱠᱟ ᱴᱷᱟᱲᱟᱝ, ᱦᱮᱸ᱾ ᱩᱱᱫᱚ ᱚᱱᱟ ᱠᱚᱨᱮ ᱫᱚ ᱠᱩᱥᱚᱝᱥᱠᱟᱨ ᱫᱚ ᱵᱟᱵᱚᱱ ᱧᱮᱞ ᱧᱟᱢ ᱮᱫᱟ᱾ ᱱᱚᱜᱼᱚᱭ ᱤᱧ ᱦᱚᱸᱧ ᱧᱮᱞ ᱮᱫᱟ, ᱤᱧ ᱦᱚᱸ ᱚᱱᱟ ᱥᱟᱹᱨᱤ ᱫᱷᱚᱨᱚᱢ ᱥᱟᱨᱡᱚᱢ ᱫᱟᱨᱮ ᱫᱤᱱᱟᱹᱢ ᱫᱟᱜ ᱤᱧ ᱫᱩᱞᱟᱜᱼᱟ᱾ ᱟᱨ ᱚᱱᱟ ᱫᱟᱨᱮ ᱨᱮᱱᱟᱜ ᱫᱷᱩᱬᱟᱹ ᱜᱮ ᱟᱨ ᱚᱸᱰᱮᱧ ᱨᱟᱯᱟᱜ ᱵᱟᱲᱟᱜᱼᱟ᱾ ᱚᱱᱟ ᱫᱚ ᱤᱧ, ᱚᱱᱟᱛᱤᱧ ᱢᱮᱱᱟ, ᱤᱧ ᱟᱵᱚᱨᱮᱱ ᱥᱟᱱᱛᱟᱲ ᱡᱟᱹᱛᱤ, ᱥᱟᱱᱛᱟᱲ ᱥᱚᱢᱟᱡᱽ, ᱥᱟᱱᱛᱟᱲ ᱡᱟᱹᱛᱤ ᱥᱟᱹᱨᱤ ᱫᱷᱚᱨᱚᱢ ᱨᱮᱱ ᱢᱟᱨᱟᱝ ᱵᱩᱨᱩ ᱡᱟᱦᱮᱨ ᱨᱮᱫᱚ ᱠᱚ ᱦᱟᱨᱟᱜ ᱠᱟᱱᱟ ᱠᱚ᱾ ᱦᱮᱸ, ᱛᱤᱱᱟᱹᱜ ᱫᱟᱜ ᱠᱚᱢ ᱫᱩᱞᱟᱭ ᱠᱷᱟᱱ ᱦᱟᱨᱟᱜ ᱠᱟᱱᱟ ᱠᱚ᱾ ᱟᱨ ᱮᱴᱟᱜ ᱡᱟᱹᱛᱤ ᱨᱮᱱ ᱩᱱᱠᱩ ᱵᱩᱥᱩᱵ ᱛᱮ ᱡᱟᱦᱟᱸ ᱠᱚ ᱵᱮᱱᱟᱣ ᱠᱟᱜ ᱠᱚᱣᱟ ᱱᱚᱣᱟ ᱤᱭᱟᱹ ᱠᱚᱛᱮ, ᱩᱱᱠᱩ ᱫᱚ ᱫᱟᱜ ᱫᱩᱞ ᱠᱚ ᱠᱷᱟᱱ ᱠᱚ ᱜᱟᱞᱟᱜ ᱟᱠᱚ ᱩᱱᱠᱩ ᱫᱚ᱾ ᱦᱮᱸ᱾ ᱟᱫᱚ ᱱᱚᱣᱟ ᱠᱚ ᱛᱚ, ᱚᱱᱟ ᱠᱚ ᱠᱩᱥᱚᱝᱥᱠᱟᱨ ᱯᱨᱚᱪᱟᱨ ᱯᱮ, ᱦᱮᱸ? ᱦᱮᱸ᱾ ᱛᱚᱵᱮ ᱥᱟᱹᱨᱤ ᱠᱚ ᱯᱟᱸᱡᱟ ᱠᱚ ᱫᱷᱩᱨᱟᱹᱣ ᱠᱟᱱᱟ, ᱴᱮᱱᱥᱮᱱ ᱟᱞᱚᱢ ᱦᱟᱛᱟᱣᱟ, ᱵᱩᱡᱽ ᱫᱟᱢ? ᱡᱚᱛᱚ ᱥᱟᱹᱨᱤ ᱨᱮᱠᱚ ᱦᱤᱡᱩᱜᱼᱟ, ᱮᱲᱮ ᱨᱮ ᱛᱟᱦᱮᱸ ᱜᱮ ᱵᱟᱠᱚ ᱛᱟᱦᱮᱸ ᱫᱟᱲᱮᱭᱟᱜᱼᱟ᱾ ᱚᱦᱚᱸ, ᱵᱟᱠᱚ ᱛᱟᱦᱮᱸ ᱫᱟᱲᱮᱭᱟᱜᱼᱟ᱾ ᱦᱮᱸ, ᱛᱮᱦᱮᱧ ᱟᱢ ᱥᱟᱹᱨᱤ ᱥᱟᱹᱨᱤ ᱚᱱᱟ ᱞᱟᱭᱤᱱ ᱨᱮ ᱢᱮᱱᱟᱢ ᱛᱮᱜᱮ ᱛᱚ ᱥᱟᱹᱨᱤ ᱠᱚ ᱯᱟᱸᱡᱟ ᱟᱠᱟᱫ ᱢᱮᱭᱟ᱾ ᱮᱲᱮ ᱮᱲᱮ ᱛᱚ ᱵᱟᱝ᱾ ᱦᱮᱸ, ᱦᱮᱸ᱾ ᱵᱤᱜᱽᱜᱟᱱ ᱠᱚᱦᱚᱸ ᱛᱚ ᱫᱟᱫᱟ, ᱱᱚᱜᱼᱚᱭ ᱛᱚ ᱡᱚᱛᱚ ᱫᱚ ᱵᱟᱠᱚ ᱠᱟᱹᱢᱤ ᱫᱟᱲᱮᱭᱟᱜ ᱠᱟᱱᱟ᱾ ᱩᱠᱩᱨ ᱜᱚᱡ ᱛᱚ ᱵᱟᱠᱚ ᱨᱤᱢᱩᱵᱷ ᱫᱟᱲᱮᱭᱟᱜ ᱠᱟᱱᱟ ᱡᱮ ᱟᱞᱚᱵᱚᱱ ᱜᱩᱡᱩᱜ ᱢᱟ, ᱛᱟᱦᱚᱞᱮ ᱛᱚᱧ ᱢᱮᱱᱟ ᱵᱤᱜᱽᱜᱟᱱ ᱠᱟᱱᱟ ᱠᱚ᱾ ᱴᱷᱤᱠ᱾ ᱦᱮᱸ? ᱦᱮᱸ᱾ ᱵᱤᱜᱽᱜᱟᱱ ᱚᱱᱟ ᱠᱚ ᱟᱵᱤᱥᱠᱟᱨ ᱢᱟ ᱡᱮ ᱜᱚᱡ ᱜᱮ ᱵᱟᱵᱚᱱ ᱜᱩᱡᱩᱜᱼᱟ᱾ ᱦᱮᱸ᱾ ᱛᱤᱱᱟᱹᱜ ᱚᱱᱟ ᱥᱟᱭᱠᱮᱞ ᱠᱚᱨᱮᱱᱟᱜ ᱴᱤᱭᱩ ᱴᱟᱭᱟᱨ ᱠᱚ ᱡᱮᱢᱚᱱ ᱪᱮᱫ ᱞᱮᱠᱟ ᱯᱚᱴᱤ ᱮᱢ ᱮᱢ ᱛᱮᱜᱮ ᱟᱵᱚ ᱚᱱᱟ ᱨᱟᱱ ᱠᱚᱢᱟ ᱠᱚ ᱯᱩᱴᱤ ᱠᱟᱱᱟ, ᱦᱮᱸ? ᱦᱮᱸ, ᱦᱮᱸ, ᱦᱮᱸ᱾ ᱚᱱᱟ ᱨᱟᱱ ᱧᱩᱛᱩᱢ ᱛᱮᱠᱚ ᱯᱚᱴᱤᱭᱮᱫ ᱵᱚᱱᱟ, ᱮᱱ ᱨᱮᱦᱚᱸ ᱛᱚ ᱵᱤᱜᱽᱜᱟᱱ ᱠᱚᱦᱚᱸ ᱛᱚᱠᱚ ᱵᱟᱠᱚ ᱴᱮᱠᱟᱣ ᱛᱟᱦᱮᱸ ᱫᱟᱲᱮᱭᱟᱜ ᱠᱟᱱᱟ᱾ ᱵᱤᱜᱽᱜᱟᱱ ᱩᱱ ᱨᱮᱜᱮ ᱯᱩᱨᱟᱹ ᱵᱤᱜᱽᱜᱟᱱᱤᱧ ᱯᱟᱹᱛᱭᱟᱹᱣ ᱠᱟᱜᱼᱟ, ᱡᱚᱠᱷᱚᱱ ᱡᱮ ᱦᱤᱞᱳᱜ ᱜᱮ ᱜᱚᱡ ᱠᱚ ᱵᱚᱱᱫᱚ ᱫᱟᱲᱮᱭᱟᱜᱼᱟ, ᱡᱮ ᱵᱟᱵᱚᱱ ᱜᱩᱡᱩᱜᱼᱟ᱾ ᱴᱷᱤᱠ᱾ ᱮᱱ ᱦᱤᱞᱳᱜ ᱤᱧ ᱢᱮᱱᱟ, ᱦᱮᱸ, ᱵᱤᱜᱽᱜᱟᱱ ᱜᱮᱠᱚ ᱥᱚᱨᱮᱥᱟ, ᱵᱚᱸᱜᱟ ᱫᱚ ᱵᱟᱠᱚ ᱥᱚᱨᱮᱥᱟ᱾ ᱵᱟᱥ᱾ ᱦᱮᱸ᱾ ᱟᱫᱚ ᱚᱱᱟᱛᱮ ᱴᱮᱱᱥᱮᱱ ᱟᱞᱚᱢ ᱦᱟᱛᱟᱣᱟ, ᱡᱟᱠ ᱟᱢᱮᱢ ᱯᱷᱳᱱ ᱠᱮᱫ ᱠᱷᱟᱡ ᱫᱚᱧ ᱱᱤᱛᱚᱜ ᱫᱚ ᱱᱚᱜᱼᱚᱭ ᱡᱮ ᱥᱟᱹᱨᱤ ᱫᱷᱚᱨᱚᱢ ᱛᱷᱟᱹᱨᱤ ᱟᱪᱪᱷᱟ, ᱵᱷᱟᱹᱭ ᱥᱟᱞᱟᱜ ᱠᱟᱹᱴᱤᱡ ᱨᱚᱯᱚᱲ ᱢᱮ᱾ ᱩᱱᱤ ᱢᱤᱫᱴᱟᱝ ᱮᱥᱤᱥᱴᱮᱱᱴ ᱠᱟᱱᱟᱭ, ᱜᱚᱴᱟᱭ ᱟᱹᱪᱩᱨ ᱵᱟᱹᱧ ᱪᱟᱞᱟᱜ ᱠᱟᱱᱟ᱾ ᱦᱮᱞᱳ᱾ ᱦᱮᱞᱳ᱾ ᱦᱮᱸ, ᱡᱚᱦᱟᱨ ᱜᱮ ᱜᱚᱢᱠᱮ, ᱞᱟᱹᱭ ᱵᱤᱱ᱾ ᱦᱮᱸ, ᱢᱟ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱮᱸ, ᱟᱫᱚ ᱨᱚᱵᱤᱱ ᱢᱟ ᱮᱠᱞᱟ ᱛᱮᱜᱮ ᱮᱸᱜᱟᱛᱟ ᱦᱟᱹᱱᱠᱩ ᱵᱤᱨ ᱨᱮᱱ ᱡᱤᱦᱩ ᱪᱮᱬᱮ ᱞᱮᱠᱟᱭ ᱞᱟᱯᱟ ᱞᱩᱯᱩ ᱞᱟᱹᱜᱤᱫᱚᱜ ᱠᱟᱱᱟ᱾ ᱵᱟᱝ, ᱚᱱᱟ ᱫᱚ ᱥᱟᱹᱨᱤ ᱫᱷᱚᱨᱚᱢ ᱨᱮ ᱦᱤᱡᱩᱜ ᱞᱟᱹᱜᱤᱫ ᱜᱮ ᱚᱱᱟ ᱫᱚᱭ ᱪᱷᱚᱴᱯᱚᱴᱟᱜ ᱠᱟᱱᱟ, ᱦᱮᱡ ᱟᱠᱟᱱᱟᱭ ᱮᱱ ᱦᱤᱞᱳᱜ ᱨᱮᱜᱮ᱾ ᱦᱟᱱᱮ ᱢᱟ ᱚᱱᱮ ᱚᱱᱠᱟ ᱯᱮᱲᱟ ᱨᱩᱯ ᱛᱮ ᱦᱚᱦᱚᱣᱟᱫ ᱞᱮᱭᱟ, ᱟᱨ ᱱᱚᱜᱼᱚ ᱱᱚᱝᱠᱟ ᱱᱤᱛᱚᱜ ᱫᱚ ᱟᱨᱚ ᱫᱤᱥᱚᱢ ᱦᱚᱲ ᱴᱷᱮᱱᱮ ᱵᱷᱟᱭᱨᱟᱞᱮᱫ ᱞᱮᱭᱟ, ᱵᱟᱝᱟ ᱪᱮᱫ ᱦᱚᱸ ᱵᱟᱠᱚ ᱫᱟᱲᱮᱭᱟᱫᱟ᱾ ᱟᱨ ᱛᱮᱦᱮᱧ ᱚᱱᱟ ᱠᱟᱛᱷᱟ ᱜᱮ ᱞᱟᱹᱭ ᱦᱩᱭᱩᱜ ᱠᱟᱱᱟ, ᱟᱞᱮ ᱞᱮ ᱫᱟᱲᱮᱭᱟᱜᱼᱟ ᱵᱟᱞᱮ ᱫᱟᱲᱮᱭᱟᱜᱼᱟ, ᱱᱩᱠᱤᱱ ᱠᱟᱹᱢᱤ ᱠᱤᱱ ᱫᱮᱠᱷᱟᱣᱟ ᱵᱟᱹᱠᱤᱱ ᱫᱮᱠᱷᱟᱣᱟ, ᱛᱮᱦᱮᱧ ᱮᱜᱽᱨᱤᱢᱮᱱᱴ ᱯᱮᱯᱟᱨ ᱨᱮ ᱥᱳᱭ ᱢᱮ, ᱯᱨᱚᱥᱟᱥᱚᱱ ᱦᱚᱦᱚ ᱟᱠᱚᱢ, ᱯᱨᱚᱥᱟᱥᱚᱱ ᱥᱟᱢᱟᱝ ᱨᱮ ᱯᱷᱟᱭᱤᱴ ᱦᱩᱭᱩᱜᱼᱟ, ᱚᱱᱛᱮ ᱫᱚᱭ ᱯᱟᱹᱪᱚᱜ ᱠᱟᱱᱟ᱾ ᱦᱮᱸ, ᱟᱫᱚ ᱩᱱᱤ ᱫᱚ ᱥᱟᱹᱨᱤ ᱫᱷᱚᱨᱚᱢ ᱦᱤᱡᱩᱜ ᱞᱟᱹᱜᱤᱫ ᱛᱮ ᱚᱱᱟ ᱫᱚ ᱢᱤᱫᱴᱮᱱ ᱥᱴᱮᱯ ᱵᱟᱭ ᱥᱴᱮᱯ ᱛᱮ ᱦᱤᱡᱩᱜ ᱠᱟᱱᱟ᱾ ᱮᱱᱦᱤᱞᱳᱜ ᱯᱮ ᱥᱟᱹᱨᱤ ᱫᱷᱚᱨᱚᱢ ᱨᱮᱱᱟᱜ ᱵᱚᱨᱱᱚ ᱯᱚᱨᱤᱪᱚᱭ ᱨᱮ ᱨᱚᱵᱤᱱ ᱵᱟᱹᱵᱩ ᱫᱚᱯᱮ ᱟᱹᱜᱩ ᱟᱠᱟᱫᱮᱭᱟ, ᱴᱮᱱᱥᱮᱱ ᱟᱞᱚᱯᱮ ᱦᱟᱛᱟᱣᱟ, ᱟᱯᱮᱭᱟᱜ ᱠᱟᱹᱢᱤ ᱫᱚ ᱟᱯᱮ ᱞᱮᱠᱟ ᱛᱟᱦᱮᱱ ᱯᱮ, ᱡᱚᱢ ᱯᱮ, ᱧᱩᱭ ᱯᱮ, ᱨᱩᱡᱤ ᱯᱮ, ᱨᱳᱡᱽᱜᱟᱨ ᱯᱮ, ᱟᱨ ᱟᱯᱮ ᱞᱮᱠᱟ ᱠᱟᱛᱮ᱾ ᱱᱩᱠᱤᱱ ᱟᱞᱮ ᱠᱚ ᱴᱟᱭᱤᱢ ᱮᱢᱟᱫ ᱞᱮ ᱛᱟᱦᱮᱱᱟ 10 ᱫᱤᱱ᱾ 10 ᱫᱤᱱ ᱞᱟᱹᱭᱫᱟ ᱮᱢᱟᱯᱮ ᱠᱟᱹᱱᱟᱹᱧ ᱥᱚᱢᱚᱭ, ᱤᱱᱟᱹ ᱢᱩᱫᱽᱨᱮ ᱟᱯᱮ ᱡᱟᱦᱟᱱᱟᱜ ᱜᱮ ᱢᱤᱫᱴᱟᱝ ᱫᱮᱠᱷᱟᱣᱟᱹᱧ ᱯᱮ᱾ ᱦᱮᱸ, ᱟᱫᱚ ᱚᱱᱟᱜᱮ ᱛᱟᱦᱮᱸ, ᱚᱱᱟᱜᱮ ᱦᱟᱸᱜ ᱦᱟᱹᱱᱤ ᱫᱤᱱᱮᱥ ᱥᱚᱨᱮ ᱞᱟᱹᱭᱫᱟ, 10 ᱫᱤᱱ ᱴᱟᱭᱤᱢ ᱮᱢ ᱠᱟᱜ ᱠᱤᱱᱟ, ᱵᱟᱹᱠᱤᱱ ᱫᱮᱠᱷᱟᱣ ᱫᱟᱲᱮ ᱠᱟᱜ, ᱛᱟᱦᱞᱮ ᱛᱮᱦᱮᱧ ᱟᱢ ᱛᱚ ᱩᱱᱠᱤᱱ ᱡᱮᱞ ᱦᱟᱡᱚᱛ ᱨᱮ ᱜᱚᱦᱚᱲ ᱨᱮᱱᱟᱜ ᱫᱟᱲᱮ ᱦᱮᱱᱟᱜ ᱛᱟᱢᱟ, ᱪᱮᱫᱟᱜ ᱵᱟᱢ ᱜᱚᱦᱚᱲᱮᱫ ᱠᱤᱱᱟ? ᱟᱫᱚ ᱨᱚᱵᱤᱱ ᱵᱟᱹᱵᱩ ᱫᱚ ᱪᱮᱫ, ᱩᱱᱤ ᱥᱚᱢᱚᱭ ᱮᱢᱚᱜ ᱫᱚ ᱚᱠᱚᱭ ᱠᱟᱱᱟ? ᱫᱷᱟᱹᱨᱛᱤ ᱨᱮᱱ ᱪᱟᱸᱫᱚ ᱵᱚᱸᱜᱟ ᱥᱚᱢᱚᱭ ᱮᱢ ᱠᱟᱜ ᱵᱮᱱᱟ, ᱟᱵᱮᱱ ᱟᱨᱟᱢ ᱥᱮ ᱡᱚᱢ ᱵᱮᱱ, ᱠᱤᱨᱛᱚᱱ ᱯᱮ ᱟᱯᱮ᱾ ᱟᱡ ᱦᱚᱸ ᱟᱫᱚ ᱟᱡ ᱴᱟᱭᱤᱢ ᱮᱢᱚᱜ ᱨᱮᱱ ᱫᱚ ᱚᱠᱚᱭ ᱠᱟᱱᱟᱭ? ᱦᱮᱸ, ᱟᱡ ᱦᱚᱸ ᱥᱟᱹᱨᱤ ᱫᱷᱚᱨᱚᱢᱮ ᱯᱟᱸᱡᱟ ᱦᱚᱪᱚ ᱟᱡ ᱞᱮᱠᱟ ᱠᱟᱛᱮ᱾ ᱚᱸᱰᱮ ᱥᱮᱱ ᱠᱟᱛᱮ ᱫᱚ ᱚᱠᱚᱭ ᱱᱤᱡᱮᱨᱟᱜ ᱡᱚᱢ ᱡᱚᱢ ᱛᱮᱫᱚ ᱥᱟᱹᱨᱤ ᱫᱷᱚᱨᱚᱢ ᱫᱚᱯᱮ ᱩᱫᱩᱜ ᱵᱟᱲᱟᱭᱟ? ᱯᱟᱸᱡᱟ ᱦᱚᱪᱚ᱾ ᱟᱨᱚ ᱠᱷᱚᱡᱚᱜ ᱠᱟᱱᱟ, ᱫᱮᱞᱟ ᱦᱤᱡᱩᱜ ᱯᱮ᱾ ᱟᱫᱚ ᱱᱩᱠᱤᱱᱤᱧ ᱢᱮᱛᱟ ᱠᱤᱱ ᱠᱟᱱᱟ, ᱟᱫᱚ ᱪᱟᱞᱟᱣ ᱵᱟᱭ ᱜᱟᱱᱚᱜᱼᱟ, ᱡᱟ ᱪᱟᱞᱟᱣ ᱦᱩᱭ ᱠᱟᱱᱟ, ᱟᱫᱚ ᱵᱟᱝᱟ᱾ ᱟᱫᱚ ᱚᱱᱮ ᱛᱚ ᱢᱚᱫᱚᱱ ᱫᱚᱧ ᱢᱮᱛᱟ ᱫᱮᱭᱟ, ᱢᱮᱱᱫᱟᱹᱧ, 100 ᱠᱩᱭᱤᱱᱴᱟᱞ ᱜᱟᱹᱭ ᱜᱚᱛᱚᱢ ᱡᱚᱜᱟᱲ ᱦᱚᱪᱚᱭᱮ ᱯᱮ ᱟᱨ 1 ᱠᱩᱭᱤᱱᱴᱟᱞ ᱫᱷᱩᱲᱟᱹ, ᱥᱟᱨᱡᱚᱢ ᱫᱷᱩᱲᱟᱹ, ᱟᱨ ᱚᱱᱟ ᱨᱟᱯᱟᱜᱽ ᱢᱟ ᱜᱩᱲ ᱟᱛᱮ ᱜᱚᱛᱚᱢ ᱟᱛᱮᱫ, ᱟᱨ ᱚᱱᱟ ᱨᱟᱯᱟᱜ ᱨᱟᱯᱟᱜ ᱛᱮ ᱟᱯᱮᱭ ᱯᱟᱸᱡᱟ ᱯᱮᱭᱟ᱾ ᱦᱮᱸ, ᱤᱱᱟᱹᱜᱤᱧ ᱞᱟᱹᱭ ᱟᱫᱮᱭᱟ, ᱟᱫᱚ ᱴᱮᱱᱥᱮᱱ ᱫᱚ ᱟᱞᱚᱯᱮ ᱦᱟᱛᱟᱣᱟ, ᱩᱱᱤ ᱦᱚᱸ ᱥᱟᱹᱨᱤᱭ ᱯᱟᱸᱡᱟᱭᱮᱫᱟ᱾ ᱟᱫᱚ ᱵᱟᱨ ᱵᱟᱨ ᱫᱚ ᱛᱤᱱᱟᱹᱜ ᱟᱫᱚ ᱱᱤᱡᱮᱨᱟᱜ ᱠᱷᱚᱨᱪᱟ ᱠᱟᱛᱮ ᱫᱚ ᱥᱟᱹᱨᱤ ᱫᱷᱚᱨᱚᱢᱮᱢ ᱩᱫᱩᱜ ᱦᱚᱴᱚ ᱟᱭᱟ᱾ ᱟᱡ ᱚᱸᱰᱮ ᱠᱷᱚᱱᱮ ᱯᱟᱸᱡᱟᱭ ᱢᱟ, ᱟᱨ ᱯᱟᱸᱡᱟᱭ ᱫᱷᱩᱨᱟᱹᱣ ᱠᱟᱱᱟ ᱛᱚ᱾ ᱩᱱᱤ ᱥᱟᱹᱨᱤᱭ ᱧᱟᱢᱮᱫ ᱜᱮᱭᱟ, ᱥᱟᱹᱨᱤ ᱫᱷᱚᱨᱚᱢ ᱨᱮ ᱦᱤᱡᱩᱜ ᱠᱟᱱ ᱜᱮᱭᱟᱭ᱾ ᱟᱫᱚ ᱱᱤᱛᱚᱜ ᱫᱚ ᱚᱱᱟ ᱫᱷᱩᱬᱟᱹ ᱠᱚ ᱵᱤᱱᱟᱹ ᱨᱟᱯᱟᱜ ᱛᱮᱫᱚ ᱟᱞᱚᱯᱮ ᱪᱟᱞᱟᱣ ᱵᱟᱲᱟᱜᱼᱟ᱾ ᱢᱟᱱᱮ ᱱᱚᱰᱮ ᱠᱷᱚᱱ ᱜᱮ ᱩᱱᱤᱭᱮ ᱧᱮᱞ ᱧᱟᱢ ᱯᱮᱭᱟ ᱦᱟᱸᱜ, ᱵᱩᱡᱽ ᱫᱟᱢ? ᱦᱮᱸ, ᱟᱫᱚ ᱡᱟᱠ, ᱟᱹᱰᱤ ᱠᱤᱪᱷᱩ ᱜᱮ ᱜᱟᱞᱢᱟᱨᱟᱣ ᱦᱩᱭᱱᱟ, ᱢᱚᱫᱚᱱ ᱫᱟᱫᱟ ᱛᱩᱞᱩᱡ ᱴᱮᱱᱥᱮᱱ ᱟᱞᱚᱯᱮ ᱦᱟᱛᱟᱣᱟ᱾ ᱟᱨ ᱤᱧ ᱦᱚᱧ ᱢᱮᱛᱟ ᱯᱮᱭᱟ, ᱠᱷᱚᱢᱟ ᱠᱟᱭ ᱯᱮ, ᱱᱤᱭᱟᱹᱜᱮ ᱦᱚᱭᱛᱳ ᱩᱱᱤ ᱵᱟᱝ ᱵᱩᱡᱽᱛᱮ, ᱦᱚᱲᱟᱜ ᱵᱤᱜᱽᱜᱟᱱ ᱨᱮᱱᱟᱜ ᱴᱟᱠᱟ ᱨᱮᱱᱟᱜ ᱫᱟᱲᱮ ᱛᱮ ᱦᱚᱭᱛᱳ ᱩᱱᱠᱩ ᱠᱚ ᱨᱤᱪᱟᱨᱡᱽ ᱠᱟᱱᱟ᱾ ᱟᱵᱚ ᱡᱮᱢᱚᱱ ᱢᱳᱵᱟᱭᱤᱞ ᱵᱟᱵᱚᱱ ᱨᱤᱪᱟᱨᱡᱽ ᱞᱮᱠᱷᱟᱱ ᱜᱟᱞᱢᱟᱨᱟᱣ ᱵᱟᱝ ᱜᱟᱱᱚᱜ ᱠᱟᱱᱟ, ᱦᱮᱸ ᱥᱮ? ᱦᱮᱸ, ᱟᱫᱚ ᱚᱱᱟᱛᱤᱧ ᱢᱮᱱᱫᱟ, ᱴᱷᱤᱠ ᱟᱪᱷᱮ, ᱡᱟᱦᱟᱸ ᱟᱯᱮ ᱥᱟᱹᱨᱤ ᱫᱷᱚᱨᱚᱢ ᱟᱠᱟᱫ ᱯᱮᱭᱟ, ᱟᱡ ᱦᱚᱸᱭ ᱥᱟᱹᱨᱤ ᱫᱷᱚᱨᱚᱢ ᱠᱟᱱᱟ, ᱟᱯᱮ ᱥᱟᱹᱨᱤ ᱫᱷᱚᱨᱚᱢ ᱠᱟᱱᱟ, ᱧᱮᱞ ᱯᱮ, ᱩᱱᱤ ᱫᱤᱠᱩ ᱠᱚᱨᱮ ᱫᱩᱨᱜᱟᱹ ᱵᱚᱸᱜᱟ ᱵᱚᱱ ᱧᱮᱞ ᱟᱠᱟᱫᱮ ᱜᱮᱭᱟ ᱥᱮ? ᱦᱮᱸ? ᱡᱟᱦᱟᱸ ᱴᱷᱮᱡ ᱫᱩᱨᱜᱟᱹ ᱠᱚ ᱢᱟᱱᱟᱣᱮᱭᱟ, ᱚᱸᱰᱮ ᱜᱮ ᱢᱚᱦᱤᱥᱟᱥᱩᱨ, ᱢᱟᱱᱮ, ᱛᱟᱵᱮ ᱠᱷᱮᱪᱟ ᱠᱟᱛᱮ ᱮ ᱩᱫᱩᱜ ᱠᱟᱭᱟ ᱠᱚ᱾ ᱦᱳᱭ ᱛᱚ᱾ ᱟᱫᱚ ᱟᱡ ᱡᱟᱦᱟᱸ ᱛᱤᱱ ᱢᱟᱨᱟᱝ ᱵᱤᱜᱽᱜᱟᱱᱤ ᱵᱮᱱᱟᱣ ᱦᱚᱪᱚᱜᱼᱟ ᱨᱚᱵᱤᱱ ᱵᱟᱹᱵᱩ, ᱟᱯᱮ ᱡᱮ ᱱᱚᱜᱼᱚᱭ ᱚᱸᱰᱮ ᱯᱮ ᱪᱟᱞᱟᱣ ᱮᱱᱟ, ᱟᱯᱮ ᱵᱮᱜᱚᱨ ᱵᱟᱭ ᱵᱤᱜᱽᱜᱟᱱᱤ ᱫᱟᱲᱮᱭᱟᱜᱼᱟ᱾ ᱠᱟᱨᱚᱱ ᱟᱯᱮ ᱡᱩᱫᱤ, ᱩᱱᱤ ᱡᱩᱫᱤ ᱢᱮᱱᱟ ᱠᱩᱥᱚᱝᱥᱠᱟᱨ, ᱵᱤᱜᱽᱜᱟᱱᱟᱜ ᱡᱚᱱᱢᱚ ᱜᱮ ᱦᱩᱭᱩᱜ ᱠᱟᱱᱟ, ᱥᱟᱭᱮᱱᱥ ᱨᱮᱱᱟᱜ ᱡᱚᱱᱢᱚ ᱜᱮ ᱦᱩᱭᱩᱜ ᱠᱟᱱᱟ ᱠᱩᱥᱚᱝᱥᱠᱟᱨ ᱛᱷᱮᱠᱮ᱾ ᱛᱮᱦᱮᱧ ᱟᱯᱮ ᱠᱩᱥᱚᱝᱥᱠᱟᱨ ᱧᱩᱛᱩᱢᱟᱱ ᱡᱩᱫᱤ ᱟᱯᱮ ᱯᱮ ᱵᱮᱱᱟᱣ ᱯᱮᱭᱟ, ᱛᱚᱵᱮ ᱛᱚ ᱟᱡ ᱫᱚ ᱥᱚᱝᱥᱠᱟᱨ ᱨᱮ ᱦᱩᱭᱩᱜ ᱠᱟᱱᱟ᱾ ᱛᱟᱦᱚᱞᱮ ᱚᱱᱟ ᱫᱩᱨᱜᱟᱹ ᱟᱨ ᱩᱱᱤ ᱢᱚᱦᱤᱥᱟᱥᱩᱨ ᱞᱮᱠᱟᱜᱮ ᱟᱯᱮ ᱫᱚᱯᱮ ᱡᱤᱭᱚᱱ ᱵᱷᱳᱨ ᱛᱮᱦᱮᱧ ᱵᱟᱱᱟ ᱦᱚᱲ ᱜᱮᱠᱚ ᱧᱮᱞ ᱯᱮᱭᱟ᱾ ᱟᱨ ᱧᱮᱞᱮᱫ ᱯᱮᱭᱟ ᱠᱚ, ᱧᱮᱞᱮᱫ ᱯᱮᱭᱟ ᱠᱚ ᱥᱮ? ᱦᱮᱸ? ᱚᱱᱟᱛᱮ ᱴᱮᱱᱥᱮᱱ ᱟᱞᱚᱯᱮ ᱦᱟᱛᱟᱣᱟ, ᱩᱱᱤ ᱫᱚ ᱟᱥᱤᱨᱵᱟᱫᱽ ᱮᱢᱟᱭ ᱯᱮ, ᱢᱟ ᱟᱨᱚ ᱥᱟᱹᱨᱤ ᱯᱟᱸᱡᱟ ᱨᱮ ᱥᱟᱱᱛᱟᱲ ᱡᱮᱢᱚᱱ ᱟᱨᱚᱭ ᱵᱚᱲᱦᱮ ᱠᱚᱜ ᱢᱟ᱾ ᱦᱮᱸ, ᱱᱚᱝᱠᱟ ᱜᱮ ᱥᱟᱹᱨᱤ ᱯᱟᱸᱡᱟᱭ ᱢᱟ, ᱟᱡ ᱛᱮᱜᱮ ᱥᱟᱹᱨᱤᱭ ᱧᱟᱢᱟ ᱦᱟᱸᱜ᱾ ᱵᱟᱹᱲᱤᱡ ᱱᱮᱥᱟ ᱫᱚ ᱟᱞᱚᱯᱮ ᱜᱤᱰᱤᱭᱮᱭᱟ᱾ ᱩᱱᱤ ᱴᱮᱠᱟᱣ ᱛᱟᱦᱮᱱᱟ ᱱᱚᱣᱟ ᱫᱷᱟᱹᱨᱛᱤ ᱨᱮ, ᱠᱟᱨᱚᱱ ᱛᱮᱦᱮᱧ ᱦᱚᱭᱛᱳ 35 ᱵᱚᱪᱷᱚᱨ ᱞᱟᱛᱟᱨ ᱵᱚᱭᱚᱥ ᱠᱟᱱ ᱛᱟᱭᱟ, ᱵᱩᱡᱽ ᱫᱟᱢ? ᱦᱮᱸ᱾ ᱟᱫᱚ ᱚᱱᱟ ᱵᱚᱭᱚᱥ ᱨᱮᱫᱚ ᱩᱱᱟᱹᱜ ᱛᱟᱲᱟᱛᱟᱲᱤ ᱫᱚ ᱥᱟᱹᱨᱤ ᱫᱚ ᱵᱟᱭ ᱧᱟᱢ ᱦᱚᱫᱟ᱾ ᱦᱮᱸ, ᱟᱫᱚ ᱤᱱᱟᱹᱜᱮ ᱢᱚᱱᱮ ᱫᱚᱧ ᱢᱮᱛᱟ ᱫᱮᱭᱟ, ᱴᱮᱱᱥᱮᱱ ᱟᱞᱚᱯᱮ ᱦᱟᱛᱟᱣᱟ, ᱟᱯᱮ ᱡᱟ ᱥᱟᱹᱨᱤ ᱫᱷᱚᱨᱚᱢ ᱨᱮᱯᱮ ᱟᱹᱜᱩ ᱠᱟᱫᱮᱭᱟ, ᱡᱤᱵᱚᱱ ᱠᱟᱨ ᱢᱚᱛᱚ ᱩᱱᱤ ᱮᱲᱮ ᱫᱷᱚᱨᱚᱢ ᱥᱮᱫ ᱫᱚ ᱵᱟᱭ ᱪᱟᱞᱟᱜᱼᱟ᱾ ᱮᱠᱫᱚᱢ ᱥᱟᱹᱨᱤ ᱫᱷᱚᱨᱚᱢ ᱥᱟᱨᱡᱚᱢ ᱫᱷᱩᱲᱟᱹ ᱨᱮ ᱦᱤᱡᱩᱜ ᱠᱟᱱ ᱜᱮᱭᱟᱭ᱾ ᱟᱨ ᱪᱟᱞᱟᱜ ᱨᱮᱱᱟᱜ ᱫᱚ ᱫᱚᱨᱠᱟᱨ ᱵᱟᱹᱱᱩᱜᱼᱟ᱾ ᱦᱮᱸ, ᱵᱟᱝ ᱪᱟᱞᱟᱣ ᱠᱟᱛᱮ ᱜᱮ ᱩᱱᱤ ᱥᱟᱹᱨᱤ ᱫᱷᱚᱨᱚᱢᱮ ᱧᱟᱢ ᱩᱛᱟᱹᱨ ᱠᱟᱫᱟ ᱮᱱ ᱦᱤᱞᱳᱜ ᱜᱮ᱾ ᱦᱮᱸ, ᱡᱟᱛᱮ ᱠᱚᱨᱮ ᱟᱨᱚ ᱩᱱᱠᱩ ᱡᱟᱦᱟᱸᱭ ᱵᱤᱜᱽᱜᱟᱱ ᱯᱨᱚᱡᱩᱠᱛᱤᱵᱟᱫᱤ ᱢᱮᱱᱟᱜ ᱠᱚᱣᱟ, ᱩᱱᱠᱩ ᱟᱛᱮ ᱟᱨᱚᱭ ᱫᱟᱬᱟ ᱦᱚᱪᱚᱜ, ᱫᱟᱬᱟ ᱨᱮᱱᱟᱜ ᱥᱩᱡᱳᱜᱽ ᱮ ᱧᱟᱢ ᱦᱚᱪᱚᱜ ᱥᱟᱹᱨᱤ ᱯᱟᱸᱡᱟ ᱨᱮ᱾ ᱦᱳᱭ ᱛᱚ᱾ ᱥᱮ ᱪᱮᱫ ᱞᱮᱠᱟ? ᱦᱳᱭ᱾ ᱠᱟᱨᱚᱱ ᱧᱮᱞ ᱢᱮ, ᱦᱚᱲ ᱠᱚ ᱵᱷᱩᱞ ᱜᱮᱭᱟ ᱠᱚ᱾ ᱟᱨ ᱦᱚᱲ ᱵᱷᱩᱞ ᱞᱮᱠᱷᱟᱡ ᱜᱮ ᱥᱮ, ᱢᱟᱱᱮ, ᱮᱲᱮ ᱥᱮᱫ ᱠᱚ ᱪᱟᱞᱟᱜᱼᱟ ᱯᱳᱭᱞᱳ, ᱛᱟᱨᱯᱚᱨᱮ ᱥᱟᱹᱨᱤ ᱥᱮᱫ ᱠᱚ ᱦᱤᱡᱩᱜᱼᱟ᱾ ᱦᱮᱸ, ᱟᱫᱚ ᱱᱩᱭ ᱦᱚᱸ ᱥᱟᱹᱨᱤᱭ ᱯᱟᱸᱡᱟᱭᱮᱫ ᱛᱟᱵᱚᱱᱟ, ᱴᱷᱤᱠ, ᱚᱱᱮ ᱟᱯᱮ ᱟᱛᱮᱫ ᱜᱮ ᱥᱟᱹᱨᱤ ᱫᱚᱭ ᱧᱟᱢ ᱟᱠᱟᱫᱟ᱾ ᱮᱱ ᱦᱤᱞᱳᱜ ᱨᱮᱜᱮ, ᱡᱮ ᱦᱤᱞᱳᱜ ᱯᱮ ᱪᱟᱞᱟᱣ ᱠᱟᱱᱟ, ᱤᱧ ᱢᱤᱫ ᱫᱤᱱ ᱤᱧ ᱧᱮᱞᱮᱫ ᱛᱟᱦᱮᱱ ᱛᱟᱯᱮᱭᱟ ᱟᱯᱮᱭᱟᱜ ᱵᱷᱤᱰᱤᱭᱳ ᱠᱚ᱾ ᱦᱮᱸ, ᱟᱫᱚ ᱡᱟᱦᱟᱸ ᱥᱟᱹᱨᱤ ᱫᱷᱚᱨᱚᱢ ᱨᱮᱯᱮ ᱟᱹᱜᱩ ᱦᱚᱴᱚ ᱠᱟᱫᱮᱭᱟ, ᱮᱱ ᱦᱤᱞᱳᱜ ᱨᱚᱵᱤᱱ ᱵᱟᱹᱵᱩ ᱛᱤᱥ ᱨᱮᱦᱚᱸ ᱮᱲᱮ ᱫᱷᱚᱨᱚᱢ ᱥᱮᱫ ᱵᱟᱭ ᱪᱟᱞᱟᱜᱼᱟ᱾ ᱛᱟᱛᱮ ᱠᱚᱢᱮᱱᱴ ᱛᱮ ᱦᱳᱠ, ᱵᱟᱹᱲᱤᱡ ᱢᱮᱱ ᱠᱟᱛᱮ ᱦᱳᱠ, ᱠᱩᱥᱚᱝᱥᱠᱟᱨ ᱢᱮᱱ ᱠᱟᱛᱮ, ᱱᱚᱜᱼᱚᱭ ᱡᱮ ᱵᱚᱸᱜᱟ ᱞᱮᱠᱟᱭ ᱧᱩᱢᱮᱫ ᱯᱮᱭᱟ ᱟᱯᱮ, ᱦᱮᱸ, ᱟᱯᱮ ᱵᱟᱭ ᱧᱩᱢ ᱞᱮᱯᱮ ᱠᱷᱟᱱ ᱩᱱᱤ ᱵᱤᱜᱽᱜᱟᱱ ᱜᱮ ᱵᱟᱭ ᱦᱩᱭ ᱫᱟᱲᱮᱭᱟᱜᱼᱟ᱾ ᱵᱩᱡᱽ ᱫᱟᱢ? ᱛᱮᱦᱮᱧ ᱟᱯᱮ ᱵᱟᱹᱲᱤᱡ ᱮ ᱠᱚᱢᱮᱱᱴ ᱟᱯᱮ ᱠᱟᱱᱟ, ᱚᱱᱟ ᱦᱚᱸᱛᱚ, ᱩᱱᱤ ᱛᱚ ᱟᱯᱮ ᱥᱚᱨᱚᱱᱮᱫ ᱯᱮᱭᱟ, ᱦᱮᱸ ᱥᱮ? ᱟᱫᱚ ᱵᱟᱹᱲᱤᱡ ᱛᱮ ᱦᱳᱠ, ᱵᱮᱥ, ᱫᱷᱟᱹᱨᱛᱤ ᱨᱮ ᱯᱚᱫᱽᱫᱷᱚᱛᱤ ᱫᱚ ᱵᱟᱨ ᱨᱚᱠᱚᱢ ᱢᱮᱱᱟᱜᱼᱟ, ᱢᱤᱫᱴᱤᱡ ᱵᱟᱹᱲᱤᱡ ᱯᱚᱫᱽᱫᱷᱚᱛᱤ, ᱢᱤᱫᱴᱤᱡ ᱵᱮᱥ ᱯᱚᱫᱽᱫᱷᱚᱛᱤ ᱛᱮ᱾ ᱵᱟᱹᱲᱤᱡ ᱯᱚᱫᱽᱫᱷᱚᱛᱤ ᱛᱮᱦᱚᱸ ᱠᱚ ᱩᱭᱦᱟᱹᱨ ᱢᱮᱭᱟ ᱟᱨ ᱵᱮᱥ ᱯᱚᱫᱽᱫᱷᱚᱛᱤ ᱛᱮᱦᱚᱸ ᱠᱚ ᱩᱭᱦᱟᱹᱨ ᱢᱮᱭᱟ᱾ ᱡᱮᱢᱚᱱ ᱩᱱᱤ ᱢᱚᱦᱤᱥᱟᱥᱩᱨ ᱵᱟᱹᱲᱤᱡ ᱠᱚ ᱢᱚᱱᱮ ᱞᱮᱫᱮᱭᱟ, ᱠᱷᱮᱸᱪᱟ ᱠᱮᱫᱮᱭᱟ ᱠᱚ, ᱠᱤᱱᱛᱩ ᱡᱟᱦᱟᱸ ᱴᱷᱮᱡ ᱜᱮ ᱫᱩᱨᱜᱟᱹ ᱟᱭᱳ ᱠᱚ ᱛᱤᱸᱜᱩᱭ ᱠᱟᱱᱟ ᱠᱚ, ᱵᱟᱝᱟ ᱱᱩᱭ ᱦᱚᱸᱠᱚ ᱚᱸᱰᱮ ᱠᱚ ᱠᱷᱮᱸᱪᱟ ᱠᱟᱛᱮ ᱠᱚ ᱫᱚᱦᱚ ᱠᱟᱭ ᱠᱟᱱᱟ, ᱵᱩᱡᱽ ᱫᱟᱢ? ᱦᱮᱸ᱾ ᱟᱫᱚ ᱟᱯᱮ ᱫᱚ ᱚᱱᱠᱟ ᱯᱮ ᱛᱮᱭᱟᱨᱮᱱᱟ᱾ ᱟᱫᱚ ᱨᱚᱵᱤᱱ ᱵᱟᱹᱵᱩ ᱟᱯᱮ ᱪᱷᱟᱲᱟ ᱵᱤᱜᱽᱜᱟᱱ ᱵᱟᱭ ᱵᱮᱱᱟᱣ ᱫᱟᱲᱮᱭᱟᱜᱼᱟ᱾ ᱮᱱᱦᱤᱞᱳᱜ ᱡᱟᱦᱟᱸ ᱥᱟᱹᱨᱤ ᱫᱷᱚᱨᱚᱢ ᱨᱮ ᱯᱮ ᱟᱹᱜᱩ ᱠᱟᱫᱮᱭᱟ, ᱩᱱᱤ ᱫᱚ ᱡᱤᱵᱚᱱ ᱠᱟᱨ ᱢᱚᱛᱚ ᱮᱲᱮ ᱫᱷᱚᱨᱚᱢ ᱠᱷᱚᱱ ᱥᱟᱹᱨᱤ ᱫᱷᱚᱨᱚᱢ ᱯᱮ ᱟᱹᱜᱩ ᱦᱚᱴᱚ ᱠᱟᱫᱮᱭᱟ᱾ ᱟᱫᱚ ᱦᱚᱲ ᱫᱚ ᱡᱟᱦᱟᱸ ᱜᱮᱠᱚ ᱢᱮᱱ ᱠᱮᱫ, ᱚᱱᱟᱛᱤᱧ ᱢᱮᱱᱟ, ᱩᱱᱤ ᱦᱚᱸ ᱫᱷᱟᱹᱨᱛᱤ ᱨᱮ ᱴᱮᱠᱟᱣ ᱛᱟᱦᱮᱸ ᱨᱮᱱᱟᱜ ᱫᱟᱲᱮ ᱫᱚ ᱟᱥᱤᱨᱵᱟᱫᱽ ᱮᱢᱟᱭ ᱯᱮ᱾ ᱟᱨᱚ ᱱᱚᱝᱠᱟ ᱜᱮ ᱯᱟᱸᱡᱟ ᱨᱮ ᱛᱟᱦᱮᱸ ᱦᱚᱪᱚᱜ, ᱥᱟᱹᱨᱤ ᱯᱟᱸᱡᱟ ᱨᱮ ᱥᱟᱱᱛᱟᱲ ᱠᱚ᱾ ᱴᱷᱤᱠ ᱟᱯᱮ ᱵᱮᱜᱚᱨ ᱠᱟᱛᱮ ᱫᱚ ᱵᱤᱜᱽᱜᱟᱱ ᱵᱟᱭ ᱦᱩᱭ ᱫᱟᱲᱮᱭᱟᱜᱼᱟ᱾ ᱚᱱᱟ ᱞᱟᱹᱜᱤᱫ ᱛᱮᱜᱮ ᱟᱯᱮ ᱚᱸᱰᱮ ᱥᱮᱴᱮᱨ ᱠᱟᱛᱮ ᱯᱮ ᱥᱟᱹᱨᱤ ᱫᱷᱚᱨᱚᱢ ᱟᱠᱟᱫᱮᱭᱟ᱾ ᱟᱨ ᱥᱟᱹᱨᱤ ᱫᱷᱚᱨᱚᱢ ᱨᱮ ᱨᱚᱵᱤᱱ ᱵᱟᱹᱵᱩᱭ ᱦᱮᱡ ᱩᱛᱟᱹᱨ ᱠᱟᱱᱟ᱾ ᱚᱱᱟᱛᱤᱧ ᱢᱮᱱᱟ ᱛᱚ, ᱚᱡᱳᱫᱽᱫᱷᱟ ᱨᱮ ᱟᱵᱚ ᱫᱚ ᱮᱱᱮ ᱢᱳᱫᱤ ᱥᱚᱨᱠᱟᱨ 11,000 ᱠᱳᱴᱤ ᱴᱟᱠᱟ ᱠᱟᱛᱮ ᱨᱟᱢ ᱢᱚᱱᱫᱤᱨᱮ ᱵᱮᱱᱟᱣ ᱟᱠᱟᱫᱼᱟ᱾ ᱚᱸᱰᱮᱱᱟᱜ ᱥᱟᱹᱨᱤ ᱫᱷᱚᱨᱚᱢ ᱫᱚ ᱩᱱᱤ ᱵᱟᱲᱟᱭᱟ, ᱚᱸᱰᱮᱱᱟᱜ ᱥᱟᱹᱨᱤ ᱫᱷᱚᱨᱚᱢ ᱫᱚ ᱵᱟᱹᱧ ᱯᱟᱥᱱᱟᱣ ᱫᱟᱲᱮᱭᱟᱜᱼᱟ᱾ ᱚᱱᱟᱛᱮ ᱟᱯᱮ ᱢᱟᱨᱯᱷᱚᱛ ᱛᱮ ᱥᱟᱹᱨᱤ ᱫᱷᱚᱨᱚᱢ ᱯᱟᱥᱱᱟᱣ ᱠᱟᱱᱟ, ᱴᱮᱱᱥᱮᱱ ᱵᱟᱹᱱᱩᱜᱼᱟ᱾ ᱦᱮᱸ, ᱟᱨ ᱥᱟᱹᱨᱤ ᱫᱷᱚᱨᱚᱢ ᱨᱮ ᱦᱤᱡᱩᱜ ᱜᱮᱭᱟᱭ᱾ ᱱᱤᱭᱟᱹ ᱜᱮ ᱤᱧ ᱦᱚᱸ ᱟᱯᱮᱧ ᱥᱟᱨᱦᱟᱣ ᱯᱮᱭᱟ, ᱟᱹᱰᱤ ᱟᱹᱰᱤ ᱥᱟᱨᱦᱟᱣ, ᱱᱚᱜᱼᱚᱭ ᱡᱮ ᱥᱟᱦᱚᱥ ᱠᱟᱛᱮ ᱯᱮ ᱪᱟᱞᱟᱣ ᱫᱟᱲᱮ ᱟᱠᱟᱫᱼᱟ᱾ ᱦᱳᱭ ᱫᱚ᱾ ᱠᱟᱛᱷᱟ ᱫᱚ ᱛᱟᱦᱮᱸ ᱠᱟᱱᱟ ᱟᱞᱮᱭᱟᱜ ᱫᱚ ᱨᱤᱜᱮᱞ ᱢᱚᱭᱫᱟᱱ᱾ ᱨᱤᱜᱮᱞ ᱢᱚᱭᱫᱟᱱ ᱠᱷᱚᱱᱮ ᱜᱚᱦᱚᱲ ᱠᱮᱫ ᱞᱮᱭᱟ ᱮᱠᱫᱚᱢ ᱰᱟᱭᱨᱮᱠᱴ ᱦᱟᱱᱟ ᱟᱭᱟᱜ ᱠᱟᱴᱟ ᱵᱮᱲᱟ ᱟᱛᱳ, ᱦᱟᱱᱟ ᱚᱲᱟᱜ ᱯᱷᱮᱰ᱾ ᱦᱮᱸ᱾ ᱴᱷᱤᱠ ᱜᱮᱭᱟ᱾ ᱚᱱᱟ ᱫᱚ ᱥᱟᱹᱨᱤ ᱫᱷᱚᱨᱚᱢ ᱥᱟᱹᱨᱤ ᱜᱮᱯᱮ ᱠᱟᱹᱢᱤ ᱠᱟᱫᱟ, ᱥᱟᱹᱨᱤ ᱫᱷᱚᱨᱚᱢ ᱥᱟᱹᱨᱤ ᱠᱟᱛᱷᱟ ᱨᱤᱧ ᱩᱪᱷᱟᱹᱱ ᱠᱟᱛᱟ ᱯᱮ ᱠᱟᱱᱟ᱾ ᱟᱨ ᱱᱚᱜᱼᱚᱭ ᱡᱮ ᱯᱟᱸᱡᱟᱭᱮᱫ ᱯᱮᱭᱟᱭ ᱱᱤᱛᱚᱜ, ᱫᱮᱞᱟ ᱟᱨᱚ ᱦᱤᱡᱩᱜ ᱯᱮ᱾ ᱟᱫᱚ ᱱᱤᱛᱚᱜ ᱫᱚ ᱚᱱᱮ ᱚᱱᱟ ᱠᱚ ᱡᱚᱜᱟᱲ ᱦᱚᱪᱚᱭᱮ ᱯᱮ ᱟᱨ ᱚᱱᱟ ᱨᱟᱯᱟᱜ ᱦᱚᱪᱚᱭᱮ ᱯᱮ᱾ ᱚᱱᱟ ᱨᱟᱯᱟᱜ ᱠᱟᱛᱮ ᱡᱚᱛᱚ ᱫᱤᱱ ᱵᱟᱝ ᱪᱟᱵᱟᱜ ᱠᱟᱱ, ᱛᱚᱛᱚ ᱫᱤᱱ ᱫᱚ ᱪᱟᱞᱟᱣ ᱜᱮ ᱟᱞᱚᱯᱮ ᱪᱟᱞᱟᱜᱼᱟ ᱥᱚᱭᱚᱝ ᱛᱮᱫᱚ᱾ ᱦᱮᱸ᱾ ᱴᱷᱤᱠ ᱜᱮᱭᱟ, ᱴᱮᱱᱥᱮᱱ ᱟᱞᱚᱯᱮ ᱦᱟᱛᱟᱣᱟ᱾ ᱦᱮᱸ, ᱦᱮᱸ, ᱦᱮᱸ᱾ ᱟᱯᱮᱭᱟᱜ ᱠᱟᱹᱢᱤ ᱟᱯᱮ ᱞᱮᱠᱟ ᱠᱟᱛᱮᱫ ᱠᱟᱹᱢᱤ ᱨᱮ ᱵᱚᱲᱦᱮ ᱛᱟᱦᱮᱱ ᱛᱟᱵᱚᱱ ᱯᱮ᱾ ᱱᱤᱭᱟᱹ ᱜᱮ ᱤᱧ, ᱢᱟᱱᱮ, ᱪᱮᱫ ᱤᱧ ᱢᱮᱱᱟ, ᱢᱟᱱᱮ, ᱥᱟᱹᱨᱤ ᱫᱷᱚᱨᱚᱢ ᱥᱟᱹᱨᱤ ᱠᱟᱛᱷᱟᱧ ᱞᱟᱹᱭ ᱟᱵᱚᱱ ᱠᱟᱱᱟ᱾ ᱴᱷᱤᱠ ᱜᱮᱭᱟ ᱛᱚᱵᱮ ᱜᱚᱢᱠᱮ, ᱦᱮᱸ? ᱦᱮᱸ, ᱦᱮᱸ, ᱴᱷᱤᱠ ᱜᱮᱭᱟ, ᱢᱟ᱾ ᱡᱚᱦᱟᱨ, ᱡᱚᱦᱟᱨ᱾ ᱦᱮᱸ, ᱥᱟᱹᱨᱤ ᱫᱷᱚᱨᱚᱢ ᱥᱟᱹᱨᱤ ᱢᱟᱱᱚᱛ, ᱡᱚᱦᱟᱨ ᱜᱮ᱾